हमको तो अपनों ने लूटा, गैरों में कहाँ दम था। अपनी किश्ती डूबी थी वहाँ जहाँ पानी कम था। ᱥᱟᱱᱟᱢ ᱠᱚ ᱡᱚᱦᱟᱨ᱾ ᱟᱨ ᱱᱚᱣᱟ ᱫᱤᱠᱩ ᱛᱮ ᱵᱟᱠᱷᱮᱬ ᱯᱟᱲᱟᱣᱟᱫ ᱞᱤᱧᱟ, ᱚᱱᱟ ᱵᱟᱠᱷᱨᱟ ᱤᱠᱟᱹ ᱞᱤᱧ ᱠᱷᱚᱡᱚᱜ ᱠᱟᱱᱟ, ᱦᱮᱸ ᱪᱮ᱾ ᱢᱤᱢᱤᱫ ᱫᱷᱟᱣ ᱫᱚ ᱱᱚᱝᱠᱟ ᱦᱩᱭ ᱜᱚᱫᱚᱜ ᱜᱮᱭᱟ, ᱟᱵᱚ ᱥᱟᱱᱛᱟᱲ ᱟᱲᱟᱝ ᱦᱚᱸ ᱡᱚᱛᱚ ᱡᱟᱭᱜᱟ ᱨᱮᱫᱚ ᱢᱮᱥᱟᱢᱤᱥᱤᱜ ᱠᱟᱱ ᱜᱮᱭᱟ, ᱦᱮᱸ ᱪᱮ᱾ ᱟᱫᱚ ᱱᱚᱣᱟ ᱪᱮᱫᱟᱜ ᱞᱤᱧ ᱢᱮᱱ ᱠᱮᱜᱼᱟ, अरे हमको तो अपनों ने लूटा, गैरों में कहाँ दम था, हमरी किश्ती डूबी थी वहाँ जहाँ पानी कम था। ᱛᱚ ᱤᱧ ᱢᱟ ᱱᱤᱡᱮᱨ ᱦᱚᱲ ᱜᱮᱠᱚ ᱨᱮᱡ ᱪᱟᱵᱟ ᱠᱤᱫᱤᱧᱟ, ᱟᱨ ᱮᱴᱟᱜ ᱦᱚᱲ ᱢᱟ ᱵᱟᱠᱚ ᱨᱮᱡ ᱫᱟᱲᱮᱭᱟᱹᱧ ᱠᱟᱱᱟ ᱡᱟᱦᱟᱱᱟᱜ᱾ ᱟᱨ ᱢᱮᱱᱮᱫ ᱟᱹᱧ, ᱤᱧᱟᱹᱜ ᱤᱭᱟᱹ ᱫᱚ, ᱚᱱᱟ ᱞᱟᱹᱣᱠᱟᱹ ᱫᱚ ᱚᱸᱰᱮ ᱩᱱᱩᱢ ᱮᱱᱟ ᱡᱟᱦᱟᱸ ᱨᱮ ᱫᱟᱜ ᱜᱮ ᱵᱟᱭ ᱛᱟᱦᱮᱸ ᱠᱟᱱᱟ᱾ ᱢᱟᱱᱮ ᱱᱚᱝᱠᱟᱭᱮᱱᱟ, ᱟᱹᱰᱤ ᱫᱷᱟᱣ ᱱᱚᱝᱠᱟ ᱦᱩᱭ ᱟᱠᱟᱱᱟ, ᱡᱟᱦᱟᱱᱟᱜ ᱜᱮ ᱜᱷᱚᱴᱚᱱᱟ ᱦᱩᱭᱩᱜᱼᱟ, ᱮᱱᱠᱷᱟᱱ ᱚᱱᱟ ᱯᱤᱪᱷᱮ ᱨᱮ ᱥᱤᱠᱷᱱᱟᱹᱛ ᱟᱹᱰᱤ ᱡᱳᱨ ᱧᱟᱢᱚᱜᱼᱟ᱾ ᱱᱤᱛᱚᱜ ᱡᱟᱦᱟᱸ ᱪᱟᱹᱞᱩ ᱟᱠᱟᱱᱟ, ᱱᱚᱣᱟ ᱛᱟᱵᱚ ᱢᱩᱥᱞᱟᱹ ᱟᱨ ᱥᱟᱱᱛᱟᱲᱟᱜ ᱠᱚᱱᱴᱨᱳᱵᱷᱟᱨᱥᱤ, ᱵᱟᱝᱠᱷᱟᱱ ᱡᱟᱦᱟᱱᱟᱜ ᱜᱮ ᱤᱭᱟᱹ ᱛᱟᱵᱚ, ᱮᱯᱮᱨ ᱦᱮᱸᱰᱮ ᱪᱟᱹᱞᱩ ᱟᱠᱟᱱᱟ᱾ ᱛᱚ ᱱᱚᱣᱟᱛᱮ ᱥᱤᱠᱷᱱᱟᱹᱛ ᱫᱚ ᱧᱟᱢᱚᱜ ᱜᱮᱭᱟ, ᱦᱮᱸ ᱪᱮ? ᱟᱨ ᱪᱮᱫ ᱞᱮᱠᱟᱨᱮ ᱧᱟᱢᱚᱜᱼᱟ? ᱯᱩᱞᱤᱥ ᱠᱚᱦᱚᱸ ᱥᱤᱠᱷᱱᱟᱹᱛ ᱠᱚ ᱧᱟᱢᱟ ᱡᱮ ᱱᱚᱜᱼᱚ ᱱᱚᱝᱠᱟ ᱵᱟᱝ ᱟᱸᱡᱚᱢ ᱠᱟᱛᱮᱫ ᱦᱟᱛ ᱩᱴᱷᱟᱹᱣ ᱦᱩᱭᱩᱜᱼᱟ, ᱡᱟᱦᱟᱱᱟᱜ ᱦᱩᱭᱩᱜ ᱠᱷᱟᱱ ᱱᱚᱜᱼᱚ ᱱᱚᱝᱠᱟ ᱟᱹᱰᱤ ᱯᱨᱚᱠᱟᱨ ᱢᱟᱱᱮ ᱮᱴᱠᱮᱴᱚᱬᱮ ᱦᱩᱭᱩᱜᱼᱟ᱾ ᱯᱩᱞᱤᱥ ᱦᱚᱸ ᱥᱤᱠᱷᱱᱟᱹᱛ ᱠᱚ ᱧᱟᱢ ᱜᱮᱭᱟ᱾ ᱟᱨ ᱟᱵᱚᱨᱮᱱ, ᱤᱧ ᱦᱚᱸ ᱥᱤᱠᱷᱱᱟᱹᱛ ᱫᱚᱧ ᱧᱟᱢᱮᱫ ᱜᱮᱭᱟ, ᱤᱧ ᱦᱚᱸᱧ ᱧᱟᱢ ᱜᱮᱭᱟ᱾ ᱟᱨ ᱟᱵᱚᱨᱮᱱ ᱡᱟᱦᱟᱸ ᱛᱤᱱᱟᱹᱜ ᱱᱚᱣᱟ ᱨᱮᱱ ᱠᱟᱹᱢᱤᱭᱟᱹ ᱠᱚ ᱛᱟᱵᱚ, ᱡᱟᱦᱟᱸᱭ ᱠᱚ ᱪᱷᱩᱴᱟᱹᱜ ᱠᱟᱱᱟ ᱠᱚ, ᱡᱟᱦᱟᱸᱭ ᱚᱣᱟᱨ ᱟᱨ ᱚᱯᱚᱣᱟᱨ ᱠᱟᱹᱢᱤ ᱨᱮ ᱡᱟᱦᱟᱸᱭ ᱠᱚ ᱛᱟᱵᱚ ᱥᱮᱞᱮᱫ ᱟᱠᱟᱱᱟ ᱠᱚ ᱱᱟᱦᱟᱜ, ᱱᱩᱠᱩ ᱢᱟᱨᱟᱝ ᱜᱟᱹᱠᱷᱩᱲ ᱜᱚᱢᱠᱮ ᱠᱚ, ᱱᱩᱠᱩ ᱦᱚᱸ ᱥᱤᱠᱷᱱᱟᱹᱛ ᱠᱚ ᱧᱟᱢ ᱜᱮᱭᱟ᱾ ᱟᱨ ᱡᱚᱛᱚ ᱜᱮ ᱟᱭᱳᱼᱵᱟᱵᱟ ᱚᱲᱟᱜ ᱨᱮ ᱚᱠᱟ ᱞᱮᱠᱟ, ᱢᱟᱱᱮ, ᱦᱚᱯᱚᱱ ᱮᱨᱟ ᱛᱤᱱᱟᱹᱜ ᱠᱷᱟᱛᱨᱟ ᱨᱮ ᱛᱟᱵᱚ ᱠᱚ ᱛᱟᱦᱮᱱ ᱠᱟᱱᱟ, ᱛᱤᱱᱟᱹᱜ ᱨᱤᱠᱥ ᱛᱟᱦᱮᱱ ᱠᱟᱱᱟ ᱩᱱᱠᱩᱣᱟᱜ, ᱚᱱᱟ ᱦᱚᱸ ᱥᱤᱠᱷᱱᱟᱹᱛ ᱵᱚ ᱧᱟᱢ ᱜᱮᱭᱟ᱾ ᱟᱫᱚ ᱱᱚᱣᱟ ᱤᱧ ᱢᱮᱱᱟ, अरे हमें तो अपनों ने लूटा, गैरों में कहाँ दम था, अपनी किश्ती थी डूबी वहाँ जहाँ पानी कम था। ᱱᱚᱣᱟ ᱨᱮᱱᱟᱜ ᱢᱟᱱᱮ ᱫᱚ ᱱᱚᱝᱠᱟ ᱠᱟᱱᱟ, ᱟᱞᱮ ᱢᱟ ᱨᱮᱸᱜᱮᱡ ᱦᱚᱲ ᱠᱟᱱᱟᱞᱮ, ᱢᱟᱱᱮ ᱱᱩᱱᱟᱹᱜ ᱞᱮ ᱨᱮᱸᱜᱮᱡᱟ, ᱟᱹᱞᱤᱧ ᱫᱚ ᱱᱚᱝᱠᱟ ᱵᱷᱚᱲᱚᱠ ᱜᱮᱞᱤᱧ ᱰᱨᱮᱥ ᱟᱠᱟᱱ ᱨᱮᱦᱚᱸ, ᱤᱧ ᱫᱚ ᱦᱟᱴ ᱯᱟᱛᱟ ᱠᱚᱨᱮ ᱪᱷᱳᱞᱟᱧ ᱟᱹᱠᱷᱨᱤᱧᱟ, ᱟᱨ ᱤᱧᱤᱡ ᱮᱨᱟ ᱟᱨ ᱦᱚᱯᱚᱱ ᱮᱨᱟ ᱩᱱᱠᱤᱱ ᱫᱚ ᱦᱟᱺᱰᱤ ᱠᱤᱱ ᱟᱹᱠᱷᱨᱤᱧᱟ, ᱟᱨ ᱩᱱᱠᱤᱱ ᱦᱟᱺᱰᱤ ᱠᱤᱱ ᱟᱹᱠᱷᱨᱤᱧᱟ, ᱟᱨ ᱢᱤᱥᱨᱟ ᱫᱚ ᱛᱤᱧ ᱠᱟᱹᱢᱤ ᱫᱤᱥᱚᱢ ᱠᱚ ᱪᱟᱞᱟᱣ ᱠᱟᱱᱟ, ᱦᱟᱱᱮ ᱪᱮᱱᱱᱟᱭ ᱥᱮᱫ᱾ ᱚᱱᱛᱮ ᱨᱮ ᱫᱤᱠᱩ ᱚᱲᱟᱜ ᱠᱚᱨᱮ ᱵᱟᱹᱴᱤ ᱠᱚᱠᱚ ᱜᱟᱥᱟᱣ ᱵᱟᱲᱟᱭᱟ, ᱞᱩᱜᱽᱲᱤ ᱠᱚᱠᱚ ᱥᱟᱯᱷᱟᱭᱟ, ᱵᱟᱹᱴᱤ ᱠᱚᱠᱚ ᱜᱟᱥᱟᱣᱟ᱾ ᱟᱞᱮᱭᱟᱜ ᱛᱟᱞᱮ ᱱᱚᱝᱠᱟ ᱯᱚᱨᱤᱥᱛᱷᱤᱛᱤ, ᱚᱲᱟᱜ ᱨᱮ ᱡᱚᱢ ᱛᱟᱞᱮ ᱵᱟᱹᱱᱩᱜ ᱟᱱᱟᱝ᱾ ᱚᱱᱟ ᱤᱫᱤ ᱛᱮ ᱤᱧ ᱫᱚ ᱩᱱᱟᱹᱜ ᱜᱚᱲᱚ ᱜᱚᱯᱚᱲᱚ ᱵᱟᱹᱧ ᱮᱢ ᱫᱟᱲᱮᱭᱟᱯᱮ ᱠᱟᱱᱟ᱾ ᱚᱱᱟ ᱨᱮᱱᱟᱜ ᱠᱟᱨᱚᱱ, ᱟᱨ ᱤᱧ ᱠᱟᱹᱡ ᱢᱚᱛᱞᱚᱵᱤ ᱟᱨ ᱥᱟᱨᱛᱷᱚ ᱫᱷᱟᱨᱟ ᱦᱚᱲ ᱠᱟᱹᱱᱟᱹᱧ᱾ ᱤᱧᱟᱹᱜ ᱡᱤᱵᱚᱱ ᱨᱮ ᱛᱤᱱᱟᱹᱜ ᱜᱟᱱ ᱜᱷᱚᱴᱚᱱ ᱠᱚ ᱱᱚᱝᱠᱟ ᱦᱩᱭ ᱟᱠᱟᱱᱟ, ᱚᱱᱟ ᱠᱚ ᱧᱮᱞ ᱟᱛᱮ ᱤᱧ ᱵᱚᱦᱚᱜ ᱛᱤᱧ ᱵᱟᱭ ᱠᱟᱹᱢᱤᱭᱟ᱾ ᱪᱤᱠᱟᱹᱛᱮ ᱟᱞᱮ ᱮᱨᱟ ᱦᱚᱯᱚᱱ ᱮᱨᱟ ᱤᱫᱤ ᱟᱛᱮ ᱛᱤᱱ ᱡᱚᱦᱚᱜ ᱤᱧ ᱪᱷᱳᱞᱟᱧ ᱟᱹᱠᱷᱨᱤᱧ ᱪᱟᱞᱟᱜᱼᱟ ᱟᱨ ᱦᱟᱺᱰᱤ ᱟᱹᱠᱷᱨᱤᱧ ᱞᱮ, ᱟᱹᱠᱤᱱ ᱠᱤᱱ ᱟᱹᱠᱷᱨᱤᱧᱟ, ᱠᱷᱟᱱ ᱟᱵᱚ ᱥᱟᱱᱛᱟᱲ ᱦᱚᱲ ᱦᱮᱡ ᱟᱛᱮ ᱜᱮ, ᱥᱟᱱᱛᱟᱲ ᱦᱚᱲ ᱜᱮ ᱱᱟᱦᱟᱜ ᱛᱟᱵᱚ, ᱢᱟᱱᱮ ᱟᱞᱮ ᱥᱩᱨ ᱥᱩᱨ ᱞᱮ ᱛᱟᱦᱮᱱᱟ, ᱢᱟᱱᱮ ᱯᱚᱨᱤᱵᱟᱨ, ᱮᱨᱟ, ᱦᱚᱯᱚᱱ ᱮᱨᱟ, ᱮᱢᱟᱱ ᱛᱮᱢᱟᱱ ᱟᱹᱰᱤ ᱯᱨᱚᱠᱟᱨ ᱦᱚᱲ ᱠᱚ ᱦᱤᱡᱩᱜᱼᱟ᱾ ᱮᱱᱠᱷᱟᱱ ᱫᱚ ᱚᱸᱰᱮ ᱟᱵᱚ ᱥᱟᱱᱛᱟᱲ ᱦᱚᱲ ᱠᱚ ᱦᱤᱡᱩᱜᱼᱟ᱾ ᱥᱟᱱᱛᱟᱲ ᱦᱚᱲ ᱦᱮᱡ ᱠᱟᱛᱮ ᱚᱸᱰᱮ ᱞᱟᱡᱟᱣ ᱯᱟᱲᱟ ᱥᱚᱵ ᱟᱹᱰᱤ ᱰᱷᱮᱨ ᱦᱚᱲ ᱟᱱᱟᱯ ᱥᱟᱱᱟᱯ ᱠᱚ ᱨᱚᱲᱟ᱾ ᱟᱫᱚ ᱚᱸᱰᱮ ᱵᱟᱞᱮ ᱢᱮᱛᱟ ᱠᱚᱣᱟ, ᱢᱮᱛᱟ ᱠᱚᱣᱟᱞᱮ ᱡᱩᱫᱤ ᱱᱩᱱᱟᱹᱜ ᱟᱞᱚᱯᱮ ᱨᱚᱲᱟ, ᱮᱱᱠᱷᱟᱱ ᱞᱮ ᱫᱟᱞ ᱛᱚᱞ ᱞᱮᱭᱟ ᱟᱵᱚ ᱥᱟᱱᱛᱟᱲ ᱦᱚᱲ ᱜᱮ᱾ ᱟᱨ ᱡᱩᱫᱤ ᱢᱟᱱᱟ ᱠᱚᱣᱟᱞᱮ, ᱮᱱᱠᱷᱟᱱ ᱱᱚᱜᱼᱚ ᱱᱚᱝᱠᱟ ᱠᱚ ᱫᱟᱞ ᱛᱚᱞ ᱞᱮᱭᱟ᱾ ᱟᱨ ᱡᱩᱫᱤ ᱵᱟᱞᱮ ᱢᱟᱱᱟ ᱠᱚᱣᱟ, ᱮᱱᱠᱷᱟᱱ ᱢᱮᱫ ᱛᱤᱨᱩᱵ ᱟᱛᱮ, ᱢᱮᱫᱦᱟ ᱛᱤᱨᱩᱵ ᱟᱛᱮ ᱟᱸᱡᱚᱢ ᱯᱟᱲᱟᱣ ᱟᱞᱮᱭᱟ, ᱪᱮᱫᱟᱜ ᱟᱞᱮ ᱞᱮ ᱨᱮᱸᱜᱮᱡ ᱜᱮᱭᱟ ᱪᱮ᱾ ᱟᱨ ᱧᱮᱞ ᱟᱠᱟᱫᱟᱹᱧ ᱟᱵᱚ ᱡᱟᱦᱟᱸ ᱱᱚᱣᱟ ᱛᱟᱵᱚ ᱥᱯᱳᱨᱴᱥ ᱠᱚ ᱦᱩᱭᱩᱜ ᱠᱟᱱᱟ, ᱛᱟᱨᱟ ᱡᱟᱭᱜᱟ ᱠᱚᱨᱮ ᱢᱟᱠᱚ ᱢᱮᱱᱟ ᱱᱚᱣᱟ ᱵᱚᱱᱫ ᱞᱟᱹᱠᱛᱤᱜ ᱠᱟᱱᱟ᱾ ᱪᱤᱠᱟᱹᱛᱮ ᱱᱚᱣᱟ ᱡᱟᱦᱟᱸ ᱥᱳᱥᱤᱭᱟᱞ ᱯᱨᱳᱜᱨᱟᱢ ᱢᱮᱱᱛᱮ ᱵᱚ ᱢᱮᱛᱟᱜ ᱠᱟᱱᱟ, ᱱᱚᱣᱟ ᱫᱚ, ᱱᱚᱣᱟ ᱨᱮ ᱥᱳᱥᱤᱭᱟᱞᱤᱴᱤ ᱡᱟᱦᱟᱸ ᱵᱟᱭ ᱛᱟᱦᱮᱱ ᱠᱟᱱᱟ, ᱥᱟᱢᱟᱡᱤᱠᱛᱟ ᱪᱮᱫ ᱦᱚᱸ ᱵᱟᱭ ᱛᱟᱦᱮᱱ ᱠᱟᱱᱟ᱾ ᱱᱚᱰᱮ ᱢᱤᱫᱴᱤᱡ ᱠᱩᱲᱤ ᱦᱚᱯᱚᱱ ᱛᱟᱵᱚ, ᱢᱟᱱᱮ ᱧᱮᱧᱮᱞ ᱦᱚᱸᱢ ᱪᱟᱞᱟᱣ ᱠᱚᱜᱼᱟ ᱪᱮ, ᱟᱡ ᱵᱟᱵᱟᱢ ᱛᱟᱦᱮᱱ ᱪᱮ ᱟᱡ ᱟᱭᱳᱢ ᱛᱟᱦᱮᱱ, ᱢᱟᱱᱮ ᱵᱟᱞᱚᱜ ᱥᱮᱛᱟ ᱞᱮᱠᱟ ᱪᱷᱚ ᱥᱟᱛᱴᱤ ᱠᱚᱲᱟ ᱟᱛᱮ ᱠᱚ ᱠᱩᱫᱟᱹᱣ ᱟᱹᱪᱩᱨᱮᱭᱟ ᱟᱨ ᱟᱹᱰᱤ ᱯᱨᱚᱠᱟᱨ ᱠᱚᱢᱮᱱᱴ ᱢᱮᱱᱴ, ᱞᱟᱡᱟᱣ ᱯᱟᱲᱟ ᱮᱢᱟᱱ ᱛᱮᱢᱟᱱ ᱠᱚ ᱨᱚᱲᱟ᱾ ᱠᱷᱟᱥ ᱠᱚᱨᱮ ᱮᱴᱟᱜ ᱡᱟᱹᱛᱤ ᱫᱚ ᱵᱟᱠᱚ ᱠᱩᱫᱟᱹᱣᱮᱭᱟ, ᱟᱵᱚ ᱥᱟᱱᱛᱟᱲ ᱠᱚ ᱜᱮᱠᱚ ᱠᱩᱫᱟᱹᱣᱟ᱾ ᱟᱨ ᱞᱟᱡᱟᱣ ᱯᱟᱲᱟ ᱦᱚᱸ ᱩᱱᱠᱩ ᱜᱮᱠᱚ ᱨᱚᱲᱟ, ᱟᱨ ᱦᱩᱭ ᱫᱟᱲᱮᱭᱟᱜᱼᱟ ᱪᱷᱤᱛᱤ ᱵᱤᱛᱤ ᱦᱚᱸ ᱩᱱᱠᱩ ᱜᱮᱠᱚ ᱪᱷᱤᱛᱤ ᱵᱤᱛᱤ ᱫᱟᱲᱮᱭᱟᱜᱼᱟ, ᱦᱮᱸ ᱥᱮ? ᱚᱱᱠᱟ ᱦᱩᱭᱩᱜᱼᱟ᱾ ᱠᱷᱟᱱ ᱱᱚᱣᱟ ᱴᱟᱭᱤᱢ ᱨᱮ ᱱᱚᱣᱟ ᱨᱮᱱᱟᱜ ᱥᱚᱢᱟᱫᱷᱟᱱ ᱚᱠᱟᱨᱮ ᱦᱩᱭᱩᱜᱼᱟ? ᱥᱟᱱᱟᱢ ᱥᱚᱢᱟᱡᱽ ᱥᱩᱥᱟᱹᱨᱤᱭᱟᱹ ᱠᱚᱴᱷᱮᱱ ᱦᱚᱸ ᱱᱮᱦᱚᱨ ᱵᱟᱲᱟ ᱦᱩᱭ ᱟᱠᱟᱱ ᱜᱮᱭᱟ, ᱦᱮᱸ ᱥᱮ? ᱟᱨ ᱡᱟᱦᱟᱸ ᱛᱤᱱᱟᱹᱜ ᱛᱟᱵᱚ ᱢᱮᱱᱟᱜ ᱠᱚᱣᱟ, ᱯᱚᱛᱨᱚᱠᱟᱨ ᱠᱚᱦᱚᱸ ᱵᱚ ᱢᱮᱱ ᱟᱠᱟᱫ ᱠᱚᱜᱮᱭᱟ, ᱱᱤᱭᱩᱡᱽ ᱵᱟᱞᱟ ᱦᱚᱸᱵᱚ ᱢᱮᱱ ᱟᱠᱟᱫ ᱠᱚᱣᱟ, ᱥᱚᱢᱟᱡᱽ ᱥᱩᱥᱟᱹᱨᱤᱭᱟᱹ ᱦᱚᱸᱵᱚ ᱢᱮᱱ ᱟᱠᱟᱫ ᱠᱚᱣᱟ, ᱚᱱᱟ ᱨᱮᱱᱟᱜ ᱠᱳᱭ ᱨᱮᱡᱟᱞᱴ ᱨᱮᱥᱯᱚᱱᱰ ᱵᱟᱹᱱᱩᱜ ᱟᱱᱟᱝ ᱦᱮᱸ ᱪᱮ᱾ ᱚᱱᱟ ᱯᱚᱨᱮ ᱟᱞᱮᱨᱮᱱ ᱢᱤᱥᱨᱟ ᱠᱚᱢᱟ ᱦᱟᱱᱮ ᱵᱟᱹᱴᱤ ᱠᱚ ᱜᱟᱥᱟᱣᱟ ᱵᱟᱦᱨᱮ ᱨᱮ, ᱞᱩᱜᱽᱲᱤ ᱠᱚ ᱥᱟᱯᱷᱟ, ᱦᱟᱱᱮ ᱪᱮᱱᱱᱟᱭ ᱠᱚᱨᱮ ᱮᱢᱟᱱ ᱠᱚᱨᱮ ᱜᱩᱛᱤ ᱠᱟᱹᱲᱢᱤ ᱠᱚᱛᱮ ᱞᱮ ᱦᱟᱨᱟ ᱟᱠᱟᱱᱟ᱾ ᱮᱱᱠᱷᱟᱱ ᱩᱱᱠᱩᱣᱟᱜ ᱦᱚᱲᱢᱚ ᱨᱮ ᱛᱤᱱᱟᱹᱜ ᱟᱦᱟᱛ ᱠᱚ ᱜᱷᱟᱞᱟᱣᱮᱫᱼᱟ ᱦᱚᱲ, ᱛᱤᱱᱟᱹᱜ ᱠᱚ ᱪᱷᱤᱛᱤ ᱵᱤᱛᱤᱭᱮᱫ ᱠᱚᱣᱟ, ᱚᱱᱟ ᱵᱤᱥᱚᱭ ᱛᱮ ᱚᱠᱟᱨᱮᱢ ᱠᱚᱢᱯᱞᱮᱱ ᱫᱟᱲᱮᱭᱟᱜᱼᱟ ᱟᱯᱱᱟᱨ ᱨᱮᱸᱜᱮᱡ ᱦᱚᱲ? ᱟᱹᱰᱤ ᱢᱩᱥᱠᱤᱞ ᱜᱮᱭᱟ᱾ ᱟᱨ ᱡᱟᱦᱳ ᱠᱚᱯᱟᱲᱟᱱ ᱦᱚᱲ ᱟᱨ ᱡᱟᱦᱟᱸ ᱞᱮᱠᱟ ᱠᱚ ᱢᱮᱱᱟ, ᱠᱚᱯᱟᱲᱟᱱ ᱦᱚᱲ ᱟᱨ ᱱᱚᱝᱠᱟ ᱢᱟᱹᱱᱟᱱ ᱦᱚᱲ, ᱱᱩᱠᱩᱣᱟᱜ ᱫᱚ ᱜᱚᱲᱚ ᱥᱚᱯᱚᱦᱚᱫ ᱦᱚᱸ ᱧᱟᱢᱚᱜ ᱜᱮᱭᱟ, ᱰᱷᱮᱨ ᱜᱮᱭᱟ ᱪᱮ᱾ ᱟᱨ ᱟᱯᱱᱟᱨᱟᱜ ᱫᱚ ᱪᱮᱫ ᱦᱚᱸ ᱵᱟᱹᱱᱩᱜ ᱟᱱᱟᱝ᱾ ᱡᱟᱦᱟᱸᱭ ᱨᱮᱸᱜᱮᱡ ᱦᱚᱲ, ᱩᱱᱤᱭᱟᱜ ᱫᱚ ᱤᱡᱽᱡᱚᱛ ᱢᱚᱛ ᱛᱟᱭ ᱵᱟᱹᱱᱩᱜ ᱟᱱᱟᱝ ᱢᱮᱱᱛᱮ ᱱᱚᱝᱠᱟ ᱟᱵᱚ ᱥᱟᱱᱛᱟᱲ ᱥᱚᱢᱟᱡᱽ ᱨᱤᱧ ᱪᱮᱫ ᱟᱠᱟᱣᱱᱟ, ᱦᱮᱸ ᱪᱮ᱾ ᱪᱤᱠᱟᱹᱛᱮ ᱱᱚᱣᱟ ᱠᱚᱧ ᱧᱮᱞ ᱟᱠᱟᱫᱼᱟ, ᱢᱚᱱᱮ ᱠᱚᱨᱚ ᱟᱰᱟᱱᱤ ᱟᱢᱵᱟᱱᱤ ᱦᱚᱯᱚᱱ ᱮᱨᱟ ᱠᱚ ᱡᱩᱫᱤ ᱩᱱᱠᱩ ᱠᱚᱣᱟᱜ ᱵᱚᱱ ᱧᱮᱞᱟ, ᱮᱱᱠᱷᱟᱱ ᱩᱱᱠᱩ ᱫᱚ ᱱᱚᱝᱠᱟ ᱯᱚᱞᱟ ᱛᱮᱫᱚ ᱵᱟᱢ ᱧᱮᱞ ᱧᱟᱢᱮᱭᱟ, ᱧᱮᱞ ᱧᱟᱢ ᱦᱚᱸ᱾ ᱡᱩᱫᱤ ᱦᱚᱸ ᱤᱭᱩᱴᱩᱵᱽ ᱠᱚᱨᱮᱢ ᱧᱮᱞ ᱧᱟᱢᱮᱭᱟ, ᱮᱱᱦᱚᱸ ᱨᱤᱪᱟᱨᱡᱽ ᱟᱢ, ᱯᱩᱭᱥᱟᱹᱢ ᱮᱢᱟ, ᱮᱱᱟᱝ ᱮᱢ ᱧᱮᱞ ᱧᱟᱢᱮᱭᱟ, ᱩᱱᱤ ᱧᱮᱞ ᱧᱟᱢᱮᱭᱟᱢ ᱤᱭᱩᱴᱩᱵᱽ ᱨᱮ, ᱦᱮᱸ ᱪᱮ᱾ ᱟᱨ ᱯᱚᱞᱟ ᱛᱮᱫᱚ ᱧᱮᱞ ᱧᱟᱢ ᱦᱚᱸ ᱵᱟᱵᱚ ᱧᱮᱞ ᱧᱟᱢ ᱠᱚᱣᱟ᱾ ᱟᱨ ᱩᱱᱤ ᱡᱚᱴᱮᱫ ᱠᱟᱛᱮᱢ ᱪᱷᱤᱛᱤ ᱵᱤᱛᱤᱭᱮᱭᱟ, ᱚᱱᱟ ᱨᱮᱱᱟᱜ ᱯᱟᱣᱟᱨ ᱫᱚ ᱵᱟᱹᱱᱩᱜ ᱫᱷᱟᱨᱟ, ᱦᱮᱸ ᱪᱮ᱾ ᱪᱤᱠᱟᱹᱛᱮ ᱱᱚᱣᱟ ᱠᱚᱨᱮᱱᱟᱜ ᱡᱟᱦᱟᱸ ᱯᱨᱚᱵᱞᱮᱢ ᱠᱚ ᱦᱩᱭᱩᱜ ᱠᱟᱱᱟ ᱫᱚ ᱟᱵᱚ ᱨᱮᱸᱜᱮᱡ ᱦᱚᱲ ᱩᱯᱨᱮ ᱵᱤᱥᱮᱥ ᱦᱩᱭᱩᱜᱼᱟ᱾ ᱪᱤᱠᱟᱹᱛᱮ ᱟᱵᱚ ᱨᱮᱸᱜᱮᱡ ᱦᱚᱲ ᱟᱹᱰᱤ ᱯᱨᱚᱠᱟᱨ ᱛᱮᱵᱚ ᱟᱹᱥᱩᱞᱚᱜᱼᱟ, ᱱᱟᱪᱟᱨ ᱜᱮᱭᱟ ᱵᱚ, ᱮᱢᱟᱱ ᱜᱮᱭᱟ ᱵᱚ, ᱪᱮ ᱟᱵᱚ ᱠᱟᱹᱢᱤ ᱫᱷᱟᱹᱢᱤ ᱨᱮᱵᱚ ᱛᱟᱦᱮᱱᱟ, ᱠᱩᱲᱤ ᱜᱤᱫᱽᱨᱟᱹ ᱦᱚᱸ ᱵᱟᱵᱚ ᱩᱱᱟᱹᱜ ᱚᱠᱚᱭ ᱯᱟᱸᱡᱟ ᱟᱹᱪᱩᱨᱮᱭᱟ, ᱚᱠᱟ ᱥᱮᱫ ᱮ ᱪᱟᱞᱟᱜ ᱠᱟᱱᱟ, ᱪᱮᱫ ᱠᱟᱹᱢᱤ, ᱚᱠᱟ ᱞᱮᱠᱟ, ᱮᱢᱟᱱ ᱛᱮᱢᱟᱱ, ᱦᱮᱸ ᱪᱮ, ᱵᱟᱵᱚ ᱯᱟᱸᱡᱟ ᱫᱟᱲᱮᱭᱟᱠᱚᱣᱟ᱾ ᱮᱱᱠᱷᱟᱱ ᱟᱵᱚ ᱨᱮᱸᱜᱮᱡ ᱦᱚᱲ ᱩᱯᱨᱮ ᱱᱚᱣᱟ ᱪᱷᱤᱛᱤ ᱵᱤᱛᱤ ᱱᱟᱦᱟᱪᱟᱨ ᱦᱩᱭᱩᱜᱼᱟ᱾ ᱟᱨ ᱯᱩᱭᱥᱟᱹ ᱵᱟᱹᱱᱩᱜ ᱦᱚᱲ ᱫᱚ ᱱᱚᱜᱼᱚ ᱱᱚᱝᱠᱟ ᱜᱮ ᱨᱮᱲᱦᱟᱢ ᱫᱩᱲᱩᱵ ᱵᱟᱲᱟᱜᱼᱟ᱾ ᱢᱟᱱᱮ, ᱦᱟᱱᱮ ᱥᱮᱫᱟᱭ ᱢᱤᱫ ᱦᱚᱲᱮ ᱢᱮᱛᱟᱫᱤᱧ ᱛᱟᱦᱮᱱᱟ, ᱢᱤᱛᱟᱹᱧ ᱠᱟᱱᱟ, "ᱪᱮᱫ ᱟᱯᱮ ᱨᱮᱲᱦᱟ ᱯᱮ ᱫᱩᱲᱩᱵ ᱠᱟᱱᱟ?" ᱢᱤᱛᱟᱹᱧ ᱠᱟᱱᱟ, "ᱦᱟᱱᱮ ᱵᱟᱝᱨᱤ ᱯᱩᱥᱤ ᱜᱟᱹᱲᱤ ᱦᱟᱹᱬᱩ ᱞᱮᱠᱟ ᱯᱮ ᱫᱩᱲᱩᱵ ᱠᱚᱜ ᱠᱟᱱᱟ, ᱟᱨ ᱫᱟᱭᱟᱛᱮ ᱡᱩᱫᱤ ᱠᱚ ᱟᱸᱡᱚᱢ ᱠᱮᱜᱼᱟ ᱛᱟᱯᱮ ᱠᱟᱛᱷᱟ, ᱮᱱᱠᱷᱟᱱ ᱫᱚᱯᱮ ᱢᱮᱱᱟ ᱡᱤᱛᱠᱟᱹᱨ ᱮᱱᱟᱞᱮ, ᱟᱹᱰᱤ ᱢᱟᱨᱟᱝ ᱡᱤᱛᱠᱟᱹᱨ ᱢᱟᱦᱟ ᱠᱟᱱᱟ, ᱦᱮᱸ ᱪᱮ, ᱡᱤᱛᱠᱟᱹᱨ ᱮᱱᱟᱞᱮ᱾" ᱡᱟᱦᱟᱸ ᱞᱮᱠᱟ ᱛᱟᱵᱚ ᱥᱟᱞᱠᱷᱟᱱ ᱢᱩᱨᱢᱩ ᱢᱮᱱᱟ, ᱦᱟᱥᱟ ᱡᱤᱛᱠᱟᱹᱨ, ᱵᱷᱟᱥᱟ ᱡᱤᱛᱠᱟᱹᱨ, ᱡᱚᱛᱚᱣᱟᱜ ᱜᱮ ᱡᱤᱛᱠᱟᱹᱨ ᱜᱮ ᱞᱟᱹᱭᱚᱜᱼᱟ᱾ ᱟᱫᱚ ᱱᱚᱜᱼᱚ ᱱᱚᱝᱠᱟ ᱨᱮᱦᱚᱸ ᱵᱟᱲᱟ ᱟᱛᱮ, ᱨᱮᱲᱦᱟ ᱫᱩᱲᱩᱵ ᱟᱛᱮ ᱡᱟᱦᱟᱸ ᱵᱚ ᱧᱟᱢᱟ, ᱤᱱᱟᱹᱜᱮ ᱵᱷᱟᱜᱽ ᱛᱟᱵᱚ᱾ ᱡᱟᱦᱟᱸ ᱞᱮᱠᱟ ᱦᱟᱱᱮ ᱵᱟᱝᱨᱤ ᱯᱩᱥᱤ ᱜᱟᱹᱲᱤ ᱦᱟᱹᱬᱩ ᱠᱚ ᱞᱮᱠᱟ ᱠᱮᱞᱟ ᱠᱚ ᱪᱟᱯᱟᱫ ᱟᱵᱚᱱ ᱠᱷᱟᱱ ᱵᱚ ᱡᱚᱢᱟ ᱜᱟᱹᱰᱤ ᱠᱚᱨᱮ ᱠᱷᱚᱱ, ᱟᱨ ᱵᱟᱠᱚ ᱪᱟᱯᱟᱫ ᱟᱵᱚᱱ ᱠᱷᱟᱱ ᱵᱟᱝᱟ, ᱦᱮᱸ ᱪᱮ᱾ ᱟᱨ ᱡᱚᱦᱚᱨ ᱴᱷᱤᱠ ᱫᱚ ᱵᱩᱡᱷᱟᱹᱜ ᱠᱟᱱ ᱜᱮᱭᱟ, ᱜᱚᱲᱚ ᱞᱟᱹᱠᱛᱤᱜ ᱠᱟᱱᱟ᱾ ᱤᱧ ᱵᱟᱹᱧ ᱜᱚᱲᱚ ᱫᱟᱲᱮᱭᱟᱭ ᱠᱟᱱᱟ, ᱚᱱᱟ ᱨᱮᱱᱟᱜ ᱠᱟᱨᱚᱱᱤᱧ ᱞᱟᱹᱭᱟ ᱪᱮ᱾ ᱜᱚᱲᱚ ᱞᱟᱹᱠᱛᱤᱜ ᱠᱟᱱ ᱜᱮᱭᱟ, ᱪᱤᱠᱟᱹᱛᱮ ᱧᱮᱞᱮᱫ ᱠᱚᱣᱟᱹᱧ ᱰᱟᱺᱜᱩᱣᱟᱹ ᱠᱚᱲᱟ ᱠᱚᱠᱚᱧ ᱠᱟᱛᱷᱟᱜ ᱠᱟᱱᱟ ᱠᱚ, ᱢᱮᱱᱟ ᱚᱸᱰᱮᱢ ᱪᱟᱞᱟᱣ ᱞᱮᱱᱠᱷᱟᱱ ᱟᱹᱰᱤ ᱯᱨᱚᱠᱟᱨ, ᱱᱟᱱᱟ ᱯᱨᱚᱠᱟᱨ ᱠᱩᱲᱤ ᱦᱚᱯᱚᱱ ᱪᱮᱦᱨᱟᱢ ᱧᱮᱞᱟ, ᱵᱟᱹᱦᱩ ᱠᱚᱦᱚᱸᱢ ᱧᱟᱢ ᱫᱟᱲᱮᱭᱟᱠᱚᱣᱟ᱾ ᱟᱨ ᱛᱟᱨᱟ ᱠᱚᱲᱟ ᱠᱚᱧ ᱧᱮᱞᱮᱫ ᱠᱚᱣᱟ, ᱮᱭᱟ, ᱚᱱᱟ ᱠᱚᱨᱮ ᱟᱢ ᱡᱩᱫᱤ MLA, MP ᱠᱚᱨᱮ ᱛᱤᱸᱜᱩᱱ ᱥᱟᱱᱟᱭᱮᱫ ᱢᱮᱭᱟ, ᱚᱱᱟ ᱠᱚᱨᱮ ᱵᱷᱟᱥᱚᱱ ᱢᱮ, ᱥᱚᱸᱜᱮᱢ ᱧᱟᱢᱟ, ᱦᱚᱲ ᱦᱚᱸᱠᱚ ᱴᱷᱤᱠᱟᱹ ᱢᱮᱭᱟ᱾ ᱟᱨ ᱠᱩᱲᱤ ᱦᱚᱸ ᱪᱤᱱᱦᱟᱹᱯ ᱫᱟᱲᱮᱭᱟᱜ ᱟᱢ ᱟᱹᱰᱤ ᱦᱚᱲ ᱥᱟᱞᱟᱜ, ᱚᱱᱟ ᱦᱚᱸ ᱢᱮᱱᱟᱜ ᱜᱮᱭᱟ᱾ ᱟᱨ ᱱᱚᱣᱟ ᱚᱣᱟᱨ ᱠᱟᱹᱢᱤ ᱦᱚᱸ, ᱚᱯᱚᱣᱟᱨ ᱠᱟᱹᱢᱤ ᱦᱚᱸ ᱢᱮᱱᱟᱜ ᱜᱮᱭᱟ᱾ ᱟᱫᱚ ᱟᱹᱰᱤ ᱵᱷᱟᱹᱜᱤ ᱠᱚᱯᱟᱲᱟᱱ ᱦᱚᱲ ᱠᱟᱱᱟᱭ ᱛᱟᱵᱚᱱ ᱩᱱᱤ ᱠᱩᱲᱤ ᱜᱤᱫᱽᱨᱟᱹ ᱦᱚᱸ᱾ ᱱᱩᱱᱟᱹᱜ ᱜᱚᱲᱚ ᱥᱚᱯᱚᱦᱚᱫ ᱵᱚ ᱮᱢ ᱫᱟᱲᱮ ᱟᱠᱟᱣᱟᱫᱮᱭᱟ, ᱤᱧ ᱵᱟᱝ ᱨᱮᱦᱚᱸ ᱥᱟᱱᱟᱢ ᱠᱚᱜᱮ᱾ ᱟᱨ ᱥᱟᱱᱟᱢ ᱛᱮᱵᱚ ᱢᱤᱥᱨᱟ ᱦᱚᱯᱚᱱ ᱮᱨᱟ ᱟᱠᱟᱫᱮᱭᱟ᱾ ᱪᱮᱠᱟᱛᱮ ᱤᱧ ᱨᱮᱱ ᱢᱤᱥᱨᱟ ᱦᱚᱯᱚᱱ ᱮᱨᱟ ᱢᱟ ᱚᱠᱚᱭ ᱨᱮᱱ ᱢᱤᱥᱨᱟ ᱦᱚᱯᱚᱱ ᱮᱨᱟ ᱠᱟᱱᱟ ᱠᱚ ᱢᱮᱱᱛᱮ ᱤᱧ ᱵᱟᱹᱧ ᱢᱮᱦᱥᱩᱥ ᱟᱠᱟᱫᱼᱟ, ᱢᱟᱱᱮ ᱚᱱᱟ ᱟᱹᱭᱠᱟᱹᱣ ᱛᱤᱧ ᱵᱟᱹᱱᱩᱜ ᱟᱱᱟ᱾ ᱪᱮᱠᱟᱛᱮ ᱟᱠᱚᱣᱟᱜ ᱚᱥᱩᱵᱤᱫᱷᱟ ᱵᱤᱫᱟᱹᱞ ᱠᱚᱨᱮᱧ ᱨᱟᱜ ᱟᱹᱪᱩᱨ ᱵᱟᱲᱟ ᱟᱠᱟᱱᱟ᱾ ᱥᱠᱩᱞ ᱠᱚᱨᱮ ᱠᱷᱚᱱ ᱮᱦᱚᱵ ᱠᱟᱛᱮ ᱡᱟᱦᱟᱱᱟᱜ ᱠᱚᱨᱮ ᱠᱷᱚᱱ ᱜᱮ᱾ ᱱᱩᱠᱩ ᱚᱱᱟ ᱥᱮᱫᱟᱭ ᱫᱚ ᱵᱟᱹᱨᱭᱟᱹᱲ ᱵᱟᱹᱵᱩ ᱥᱟᱞᱟᱜ ᱞᱤᱧ ᱪᱤᱱᱦᱟᱹᱯ ᱛᱟᱦᱮᱸᱫ, ᱩᱱᱤ ᱴᱷᱮᱱᱤᱧ ᱨᱟᱜ ᱵᱟᱲᱟᱭ ᱛᱟᱦᱮᱸᱫ᱾ ᱟᱨ ᱩᱱᱤ ᱵᱟᱭ ᱠᱷᱟᱹᱛᱤᱨᱟ, ᱚᱠᱚᱭ ᱦᱚᱸ ᱵᱟᱠᱚ ᱠᱷᱟᱹᱛᱤᱨᱟ᱾ ᱢᱤᱫ ᱫᱷᱟᱣ ᱢᱟ ᱱᱚᱝᱠᱟ ᱜᱷᱚᱴᱚᱱ ᱦᱩᱭ ᱞᱮᱱᱟ, ᱵᱟᱹᱨᱭᱟᱹᱲ ᱵᱟᱹᱦᱩ ᱟᱨ ᱟᱡ ᱟᱭᱳ, ᱢᱟᱱᱮ ᱵᱟᱹᱨᱭᱟᱹᱲ ᱵᱟᱹᱦᱩ ᱵᱤᱧ ᱠᱚ ᱜᱮᱨ ᱞᱮᱫᱮᱭᱟ, ᱪᱤᱛᱤ ᱵᱤᱧ᱾ ᱟᱨ ᱟᱡ ᱟᱭᱳ ᱦᱚᱸ ᱚᱱᱟ ᱨᱮᱱᱟᱜ ᱚᱨᱥᱚᱝ ᱵᱟᱡᱟᱣ ᱟᱫᱮ ᱛᱟᱦᱮᱸᱫ, ᱥᱩᱨ ᱨᱮ ᱜᱤᱛᱤᱡ ᱞᱮᱱᱟᱭ ᱛᱚ᱾ ᱠᱷᱟᱱ ᱱᱩᱠᱤᱱ ᱟᱹᱰᱤ ᱥᱤᱨᱤᱭᱟᱥ ᱠᱚᱱᱰᱤᱥᱚᱱ ᱨᱮ ᱦᱚᱥᱯᱤᱴᱟᱞ ᱨᱮᱠᱚ ᱨᱤᱡᱮᱠᱴ ᱠᱮᱫ ᱠᱤᱱᱟ᱾ ᱢᱮᱫ ᱠᱚ ᱦᱟᱹᱨᱩᱵ ᱮᱱᱟ ᱛᱟᱹᱠᱤᱱ, ᱢᱚᱪᱟ ᱠᱚ ᱜᱮᱨ ᱩᱨᱤᱡ ᱮᱱᱟ᱾ ᱟᱫᱚ ᱤᱧ ᱢᱟᱧ ᱨᱟᱱ ᱵᱟᱲᱟ ᱠᱚᱣᱟ ᱛᱚ, ᱠᱷᱟᱸᱰᱤᱭᱟᱹ ᱠᱷᱟᱸᱰᱤᱭᱟᱹ ᱫᱷᱟᱨᱟᱧ ᱰᱟᱠᱛᱚᱨ ᱫᱷᱟᱨᱟᱜᱼᱟ᱾ ᱟᱫᱚ ᱢᱩᱪᱟᱹᱫ ᱵᱮᱲᱟ ᱨᱮ ᱜᱚᱡ ᱢᱟᱲᱟᱝ ᱞᱮᱠᱟ ᱤᱧᱟᱹᱜ ᱚᱲᱟᱜ ᱠᱤᱱ ᱠᱚ ᱟᱹᱜᱩ ᱞᱮᱫ ᱠᱤᱱᱟ᱾ ᱛᱟᱨᱯᱚᱨᱮ ᱚᱱᱟ ᱴᱟᱭᱤᱢ ᱨᱮ ᱪᱮᱫ ᱤᱧ ᱪᱤᱠᱟᱹᱭᱟ, ᱪᱮᱫ ᱫᱚ ᱵᱟᱝ, ᱪᱤᱛᱤ ᱵᱤᱧ ᱧᱤᱫᱟᱹ 10ᱴᱟ ᱨᱮ ᱜᱮᱨ ᱟᱠᱟᱫᱮᱭᱟ, ᱥᱮᱛᱟᱜ 10ᱴᱟ ᱨᱮ ᱤᱧᱟᱹᱜ ᱚᱲᱟᱜ ᱨᱮ ᱢᱟᱲᱟᱝ ᱞᱮᱠᱟ ᱦᱤᱡᱩᱜ ᱠᱟᱱᱟ, 12 ᱜᱷᱚᱱᱴᱟ ᱯᱚᱨᱮ᱾ ᱟᱫᱚ ᱤᱧᱟᱹᱜ ᱦᱤᱥᱟᱹᱵ ᱛᱮᱫᱚ ᱟᱭᱟᱝ ᱵᱤᱧᱟᱜ ᱵᱤᱥ ᱤᱧ ᱥᱯᱤᱨᱤᱴ ᱟᱠᱟᱨ ᱛᱮ ᱯᱟᱛᱞᱟ ᱢᱮᱱᱟᱜᱼᱟ, ᱢᱚᱪᱟᱨᱤᱧ ᱯᱚᱪᱚᱨᱟᱫ ᱠᱤᱱᱟ᱾ ᱚᱱᱟ ᱯᱚᱨᱮ ᱠᱤᱪᱷᱩ ᱢᱮᱫ ᱫᱟᱜ, ᱢᱮᱫ ᱦᱟᱣ ᱠᱚ ᱛᱟᱹᱠᱤᱱ ᱩᱫᱽᱜᱟᱹᱨ ᱵᱟᱲᱟᱭᱮᱱᱟ, ᱨᱤᱯᱤ ᱨᱤᱯᱤ ᱮᱦᱚᱵ ᱪᱟᱹᱞᱩᱜ ᱞᱮᱠᱟ᱾ ᱮᱱᱠᱷᱟᱱ ᱛᱟᱭᱚᱢ ᱫᱚ ᱚᱱᱟ ᱥᱟᱶᱛᱮ ᱥᱚᱨᱯᱚᱴ ᱵᱟᱲᱟ ᱠᱮᱫ ᱟᱹᱧ ᱵᱤᱥ᱾ ᱱᱚᱣᱟ ᱥᱚᱨᱯᱚᱴ ᱱᱩᱱᱟᱹᱜ ᱠᱚᱥᱴᱚ ᱜᱮᱭᱟ, ᱡᱩᱫᱤ ᱵᱤᱥᱮᱢ ᱥᱚᱨᱯᱚᱫᱟ, ᱱᱤᱡᱮ ᱥᱮᱫ ᱵᱟᱢ ᱦᱚᱡᱚᱢ ᱫᱟᱲᱮᱭᱟᱜᱼᱟ, ᱵᱟᱢ ᱩᱞᱟᱹ ᱫᱟᱲᱮᱭᱟᱜᱼᱟ, ᱮᱱᱠᱷᱟᱱ ᱱᱤᱡᱮ ᱦᱚᱸᱢ ᱜᱩᱡᱩᱜᱼᱟ, ᱮᱱᱠᱷᱟᱱ ᱵᱟᱱᱟ ᱦᱚᱲ ᱦᱚᱸᱵᱤᱱ ᱜᱩᱡᱩᱜᱼᱟ᱾ ᱱᱚᱣᱟ ᱠᱷᱮᱞ ᱠᱟᱛᱷᱟ ᱫᱚ ᱵᱟᱝ ᱠᱟᱱᱟ, ᱡᱤᱵᱚᱱ ᱟᱞᱟᱭᱟᱛᱮ ᱨᱤᱠᱥ ᱨᱮ ᱮᱢᱟᱛᱮ ᱢᱤᱫ ᱦᱚᱲᱟᱜ ᱡᱤᱵᱚᱱ ᱮᱢ ᱵᱟᱧᱪᱟᱣᱮᱭᱟ᱾ ᱡᱟᱦᱳ, ᱵᱟᱱᱟ ᱦᱚᱲ ᱠᱤᱱ ᱵᱟᱧᱪᱟᱣ ᱮᱱᱟ᱾ 15 ᱫᱤᱱ ᱜᱟᱱ ᱤᱧ ᱴᱷᱮᱱ ᱠᱚ ᱛᱟᱦᱮᱸ ᱠᱟᱱᱟ᱾ ᱤᱱᱟᱹ ᱵᱷᱤᱛᱟᱹᱨ ᱨᱮ ᱯᱩᱭᱥᱟᱹ ᱴᱟᱠᱟ ᱵᱟᱹᱨᱭᱟᱹᱲᱟᱜ ᱵᱟᱭ ᱛᱟᱦᱮᱸ ᱠᱟᱱᱟ᱾ ᱟᱫᱚ ᱨᱟᱱ ᱠᱚ ᱩᱫᱷᱟᱹᱨ ᱠᱚᱛᱮ ᱵᱚ ᱟᱹᱜᱩ ᱵᱟᱲᱟ ᱞᱟᱜᱼᱟ᱾ ᱟᱨ ᱚᱱᱟ ᱠᱚᱨᱮᱱᱟᱜ ᱯᱩᱭᱥᱟᱹ ᱠᱚᱫᱚ ᱨᱟᱱ ᱨᱮᱱᱟᱜ ᱠᱚ ᱮᱢ ᱞᱟᱜᱼᱟ᱾ ᱤᱧᱟᱹᱜ ᱢᱮᱦᱱᱚᱛ ᱠᱚᱨᱮᱱᱟᱜ, ᱮᱢᱟᱱ ᱠᱚᱨᱮᱱᱟᱜ, ᱟᱞᱮ ᱱᱚᱰᱮ ᱤᱡ ᱯᱚᱴᱚᱢ ᱮᱱᱟᱭ, ᱫᱟᱜ ᱯᱚᱴᱚᱢ ᱮᱱᱟᱭ, ᱟᱡ ᱵᱟᱹᱦᱩ ᱡᱚᱢ ᱠᱮᱜᱼᱟ ᱠᱚ, ᱧᱩ ᱠᱮᱜᱼᱟ ᱠᱚ, ᱱᱚᱣᱟ ᱠᱚᱨᱮᱱᱟᱜ ᱫᱚ ᱪᱮᱫ ᱦᱚᱸ ᱵᱟᱠᱚ ᱮᱢᱟᱫ ᱞᱮᱭᱟ᱾ ᱢᱮᱱ ᱞᱮᱠᱷᱟᱱ ᱫᱚ ᱚᱱᱠᱟ ᱫᱚ ᱢᱟᱱᱮ 10-15 ᱦᱟᱡᱟᱨ ᱜᱟᱱ ᱫᱚ ᱟᱡ ᱴᱷᱮᱱ ᱞᱮ ᱧᱟᱢᱟ᱾ ᱚᱱᱟ ᱯᱚᱨᱮ 1-2 ᱢᱟᱥ ᱯᱚᱨᱮ ᱟᱡ ᱮ ᱜᱩᱡᱩᱜ ᱠᱟᱱ ᱛᱟᱦᱮᱸᱫ, ᱠᱤᱰᱱᱤ ᱠᱚ ᱪᱮᱫ ᱠᱚ ᱛᱟᱭ ᱰᱤᱥᱴᱟᱵᱚᱜ ᱠᱟᱱᱟ, ᱦᱟᱱᱮ ᱞᱤᱵᱷᱟᱨ ᱠᱚ, ᱦᱟᱨᱴ ᱠᱚ, ᱞᱟᱝᱥ ᱠᱚ᱾ ᱩᱱ ᱡᱚᱦᱚᱜ ᱦᱚᱸ ᱫᱚᱦᱲᱟ ᱟᱡ ᱦᱚᱸ ᱚᱱᱟ 35-40 ᱦᱟᱡᱟᱨ ᱜᱟᱱ ᱨᱮᱱᱟᱜ ᱨᱟᱱ ᱵᱚ ᱠᱷᱟᱣᱟᱣ ᱞᱮᱫᱟ, ᱯᱩᱭᱥᱟᱹ ᱛᱟᱭ ᱵᱟᱭ ᱛᱟᱦᱮᱸ ᱠᱟᱱᱟ, ᱩᱫᱷᱟᱹᱨ ᱛᱮᱵᱚ ᱟᱹᱜᱩᱣᱟᱫ ᱛᱟᱦᱮᱸᱫ᱾ ᱟᱫᱚ ᱚᱱᱠᱟᱛᱮ ᱱᱩᱭ ᱵᱟᱹᱨᱭᱟᱹᱲ ᱦᱮᱢᱵᱨᱚᱢ ᱱᱟᱜ ᱱᱤᱭᱩᱡᱽ ᱵᱟᱞᱟ ᱛᱟᱵᱚ ᱪᱮ, ᱱᱩᱭ ᱵᱚ ᱚᱣᱟᱨ ᱞᱮᱫᱮᱭᱟ᱾ ᱚᱣᱟᱨ ᱞᱮᱫᱮᱭᱟ ᱵᱚ, ᱮᱱᱠᱷᱟᱱ ᱱᱩᱠᱩ ᱥᱟᱞᱟᱜ ᱟᱞᱮᱭᱟᱜ ᱦᱤᱡᱩᱜ ᱥᱮᱱᱚᱜ ᱛᱟᱦᱮᱸ ᱠᱟᱱᱟ, ᱟᱞᱮ ᱚᱲᱟᱜ ᱨᱮᱦᱚᱸ ᱠᱚ ᱦᱤᱡᱩᱜ ᱛᱟᱦᱮᱸᱫ, ᱛᱟᱦᱮᱱ ᱛᱟᱦᱮᱸᱫ ᱠᱚ, ᱵᱟᱥᱟᱜ ᱛᱟᱦᱮᱸᱫ ᱠᱚ, ᱟᱞᱮ ᱦᱚᱸᱞᱮ ᱚᱱᱠᱟ ᱞᱮ ᱪᱟᱞᱟᱣ ᱵᱟᱲᱟᱜ ᱛᱟᱦᱮᱸᱫ᱾ ᱛᱟᱯᱚᱨᱮ ᱵᱟᱹᱨᱭᱟᱹᱲ ᱛᱟᱵᱚ ᱵᱟᱦᱨᱮ ᱨᱮ ᱫᱟᱬᱟᱱ ᱛᱟᱦᱮᱱᱟᱭ, ᱵᱟᱦᱨᱮ ᱨᱮ ᱛᱟᱦᱮᱱᱟᱭ, ᱱᱟᱱᱟ ᱨᱚᱠᱚᱢ ᱯᱟᱞᱛᱚ 50ᱴᱤ ᱜᱟᱱ ᱵᱟᱹᱦᱩ ᱛᱟᱭ ᱢᱮᱱᱟᱜ ᱠᱚᱣᱟ ᱵᱟᱦᱨᱮ ᱨᱮ᱾ ᱟᱨ ᱟᱡ ᱵᱟᱹᱦᱩ ᱫᱚ ᱱᱚᱰᱮ ᱮᱠᱞᱟᱭ ᱵᱟᱹᱜᱤᱭᱟᱭᱟ ᱢᱟᱥᱮ ᱢᱟᱥᱮ ᱫᱷᱚᱨᱮ ᱪᱮ᱾ ᱟᱫᱚ ᱟᱵᱚ ᱱᱚᱣᱟ ᱢᱟ ᱢᱟᱱᱮ ᱠᱩᱲᱤ ᱠᱚᱲᱟ ᱵᱚ ᱨᱮᱯᱮᱫ ᱠᱚᱣᱟ᱾ ᱟᱪᱪᱷᱟ, ᱱᱤᱛᱚᱜ ᱨᱮᱯ ᱪᱮᱯᱴᱟᱨ ᱨᱮᱦᱚᱸ, ᱢᱟᱱᱮ ᱨᱮᱯ ᱫᱚ ᱚᱠᱟ ᱞᱮᱠᱟᱱ ᱡᱤᱱᱤᱥ ᱠᱟᱱᱟ? ᱛᱤᱥ ᱨᱮ ᱠᱩᱲᱤ ᱠᱚᱲᱟ ᱠᱚ ᱨᱮᱯᱮᱫ ᱠᱚᱣᱟ ᱪᱮ ᱠᱚᱲᱟ ᱠᱩᱲᱤ ᱠᱚ ᱨᱮᱯᱮᱫ ᱠᱚᱣᱟ, ᱱᱚᱣᱟ ᱨᱮᱯ ᱚᱠᱟ ᱠᱟᱱᱟ? ᱨᱮᱯ ᱫᱚ ᱚᱠᱟ ᱛᱤᱱ ᱡᱚᱦᱚᱜ ᱵᱚ ᱢᱮᱛᱟᱜ ᱠᱟᱱᱟ? ᱱᱚᱣᱟ ᱫᱷᱟᱹᱨᱛᱤ ᱨᱮ ᱥᱨᱤᱥᱴᱤ ᱡᱟᱦᱟᱸᱭ ᱢᱮᱱᱮᱜᱼᱟ, ᱠᱚᱲᱟ ᱠᱩᱲᱤ ᱵᱟᱱᱟ ᱦᱚᱲᱟᱜ ᱜᱮ ᱛᱟᱵᱚ ᱥᱮᱠᱥᱩᱣᱟᱞ ᱤᱱᱴᱮᱱᱥᱤᱴᱤ ᱟᱨ ᱮᱯᱮᱴᱟᱭᱤᱴ ᱫᱚ ᱢᱮᱱᱟᱜ ᱜᱮᱭᱟ ᱥᱮ᱾ ᱛᱚ ᱠᱚᱲᱟ ᱦᱚᱸ ᱥᱮᱠᱥ ᱥᱟᱱᱟ ᱵᱚᱱ ᱜᱮᱭᱟ, ᱚᱱᱟ ᱨᱮᱱᱟᱜ ᱪᱟᱨ ᱜᱩᱬ ᱠᱩᱲᱤ ᱵᱮᱥᱤ ᱥᱮᱠᱥ ᱥᱟᱱᱟ ᱠᱚᱣᱟ᱾ ᱱᱚᱣᱟ ᱨᱤᱭᱮᱞ ᱠᱟᱛᱷᱟ ᱠᱟᱱᱟ, ᱱᱚᱣᱟ ᱨᱤᱭᱮᱞ ᱯᱷᱮᱠᱴ ᱩᱯᱚᱨᱮᱧ ᱤᱭᱟᱹᱭᱟ᱾ ᱱᱚᱣᱟ ᱫᱤᱠᱩ ᱠᱚ ᱪᱟᱬᱚᱠᱠᱚ ᱢᱚᱦᱟᱯᱚᱱᱰᱤᱛ ᱠᱚ ᱟᱹᱰᱤ ᱯᱨᱚᱠᱟᱨ ᱠᱚ ᱚᱞ ᱠᱟᱜᱼᱟ, ᱠᱩᱲᱤᱭᱟᱜ ᱫᱚ ᱠᱚᱲᱟ ᱠᱷᱚᱱ ᱫᱚ ᱡᱚᱢ ᱟᱸᱥ ᱫᱚ ᱰᱚᱵᱚᱞᱟ, ᱥᱮᱠᱥᱩᱣᱟᱞ ᱮᱯᱮᱴᱟᱭᱤᱴ ᱫᱚ ᱛᱟᱠᱚ ᱪᱟᱨ ᱜᱩᱬ ᱢᱮᱱᱟᱜᱼᱟ ᱵᱮᱥᱤ ᱠᱩᱲᱤ ᱠᱚᱣᱟᱜ᱾ ᱚᱱᱟ ᱤᱫᱤᱛᱮ ᱱᱩᱠᱩᱣᱟᱜ ᱠᱟᱹᱭ ᱵᱟᱹᱲᱤᱡ ᱞᱟᱡᱟᱣ ᱢᱚᱦᱚᱛ ᱟᱵᱚ ᱵᱷᱟᱨᱚᱛ ᱫᱤᱥᱚᱢ ᱨᱮ ᱢᱮᱱᱟᱜ ᱤᱫᱤᱛᱮ, ᱡᱚᱛᱚ ᱠᱩᱲᱤ ᱦᱚᱯᱚᱱᱟᱜ ᱵᱟᱹᱧ ᱢᱮᱱᱮᱫ ᱨᱮᱦᱚᱸ, ᱢᱟᱱᱮ ᱵᱟᱹᱲᱤᱡ ᱠᱚ ᱠᱟᱹᱢᱤ ᱞᱮᱠᱷᱟᱱ ᱟᱴ ᱜᱩᱬ ᱠᱚ ᱮᱲᱮᱭᱟ᱾ ᱡᱮᱦᱮᱛᱩ ᱟᱴ ᱜᱩᱬ ᱛᱟᱵᱚ ᱟᱵᱚ ᱠᱷᱚᱱ ᱵᱮᱥᱤ ᱠᱚ ᱵᱚᱛᱚᱨᱚᱜᱼᱟ᱾ ᱩᱭᱦᱟᱹᱨ ᱫᱚᱦᱚ ᱠᱟᱜ ᱯᱮ, ᱡᱚᱢ ᱨᱮᱱᱟᱜ ᱟᱸᱥ ᱡᱩᱢᱵᱽᱲᱤ ᱟᱵᱚ ᱠᱷᱚᱱ ᱰᱚᱵᱚᱞ ᱜᱮᱭᱟ ᱛᱟᱠᱚ, ᱟᱨ ᱥᱮᱠᱥᱩᱣᱟᱞ ᱮᱯᱮᱴᱟᱭᱤᱴ ᱛᱟᱠᱚ ᱟᱵᱚ ᱠᱷᱚᱱ ᱪᱟᱨ ᱜᱩᱬᱟ, ᱟᱨ ᱚᱱᱟ ᱯᱚᱨᱮ ᱵᱚᱛᱚᱨ ᱛᱟᱵᱚ ᱟᱵᱚ ᱠᱷᱚᱱ ᱟᱴ ᱜᱩᱬᱟ, ᱡᱮᱦᱮᱛᱩ ᱵᱚᱛᱚᱨ ᱟᱴ ᱜᱩᱬᱟ, ᱮᱲᱮ ᱦᱚᱸ ᱟᱴ ᱜᱩᱬ ᱠᱚ ᱨᱚᱲᱟ ᱟᱵᱚ ᱠᱷᱚᱱ ᱵᱟᱹᱲᱛᱤ᱾ ᱮᱱᱠᱷᱟᱱ ᱚᱱᱟ ᱛᱩᱞᱩᱡ ᱛᱮ ᱡᱩᱫᱤ ᱟᱵᱚ ᱠᱷᱚᱱ ᱛᱟᱠᱚ ᱥᱮᱠᱥᱩᱣᱟᱞ ᱮᱯᱮᱴᱟᱭᱤᱴ ᱛᱟᱠᱚ ᱪᱟᱨ ᱜᱩᱬ ᱵᱮᱥᱤ ᱢᱮᱱᱟᱜᱼᱟ, ᱮᱱᱠᱷᱟᱱ ᱱᱩᱠᱩ ᱪᱮᱫ ᱞᱮᱠᱟᱨᱮ ᱟᱵᱚ ᱵᱚ ᱨᱮᱯᱮᱫ ᱠᱚᱣᱟ, ᱟᱠᱚ ᱫᱚ ᱵᱟᱠᱚ ᱨᱮᱯᱮᱫ ᱵᱚᱱᱟ? ᱱᱚᱣᱟ ᱦᱩᱭᱩᱜ ᱠᱟᱱᱟ, ᱡᱮᱦᱮᱛᱩ ᱟᱵᱚᱣᱟᱜ ᱦᱚᱨᱢᱚᱱ ᱟᱠᱚ ᱢᱟᱲᱟᱝ ᱨᱮ ᱮᱠᱥᱟᱭᱤᱴᱢᱮᱱᱴᱚᱜᱼᱟ, ᱥᱮᱠᱥᱩᱣᱟᱞ ᱦᱚᱨᱢᱚᱱ ᱛᱟᱵᱚ ᱟᱵᱚ ᱟᱠᱚ ᱢᱟᱲᱟᱝ ᱨᱮᱵᱚ ᱮᱴᱨᱟᱠᱴᱚᱜᱼᱟ ᱮᱠ ᱨᱮ᱾ ᱟᱨ ᱛᱟᱨᱯᱚᱨᱮ ᱦᱩᱭᱱᱟ ᱥᱚᱱᱫᱚᱨᱡᱚ ᱩᱯᱨᱮ ᱠᱚᱲᱟ ᱦᱚᱲ ᱠᱚ ᱡᱮᱦᱮᱛᱩ ᱠᱚ ᱯᱨᱚᱞᱳᱵᱷᱤᱛᱚᱜᱼᱟ, ᱢᱟᱱᱮ ᱟᱸᱥᱚᱜᱼᱟ ᱠᱚ, ᱚᱱᱟ ᱨᱮᱠᱚ ᱨᱤᱡᱷᱟᱹᱜᱼᱟ, ᱮᱱᱠᱷᱟᱱ ᱟᱵᱚ ᱢᱟᱲᱟᱝ ᱟᱠᱚ ᱵᱚ ᱯᱨᱚᱯᱳᱡᱽ ᱠᱚᱣᱟ, ᱦᱮᱸ ᱪᱮ? ᱮᱱᱠᱷᱟᱱ ᱠᱩᱲᱤ ᱦᱚᱯᱚᱱ ᱡᱩᱫᱤ ᱢᱤᱫᱴᱤᱡ ᱦᱚᱲᱮ ᱯᱨᱚᱯᱳᱡᱽ ᱠᱟᱱᱟ, ᱮᱱᱠᱷᱟᱱ ᱚᱱᱟ ᱛᱤᱱ ᱡᱚᱦᱚᱜ ᱥᱟᱠᱥᱮᱥᱚᱜ ᱠᱟᱱᱟ? ᱛᱤᱱ ᱡᱚᱦᱚᱜ ᱩᱱᱤ ᱚᱱᱟᱨᱮ ᱠᱚᱯᱟᱨᱮᱴᱟᱭ, ᱮᱱᱠᱷᱟᱱ ᱫᱚ ᱚᱱᱟ ᱥᱟᱠᱥᱮᱥᱚᱜᱼᱟ ᱟᱨ ᱚᱱᱟ ᱫᱚ ᱱᱟᱯᱟᱭ ᱦᱚᱨ ᱛᱮ ᱪᱟᱞᱟᱜᱼᱟ᱾ ᱟᱨ ᱡᱩᱫᱤ ᱵᱟᱭ ᱠᱚᱯᱟᱨᱮᱴ ᱞᱟᱜᱼᱟ, ᱚᱱᱟᱨᱮ ᱚᱯᱳᱡᱽ ᱠᱮᱜᱼᱟᱭ, ᱮᱱᱠᱷᱟᱱ ᱚᱱᱟ ᱨᱮᱫᱚ ᱵᱟᱹᱲᱤᱡ ᱩᱯᱚᱦᱟᱨ ᱦᱤᱡᱩᱜᱼᱟ᱾ ᱟᱫᱚ ᱦᱚᱸ ᱠᱩᱢᱟᱹᱝ, ᱟᱨ ᱪᱷᱩᱴᱤᱭᱮᱱᱟ ᱯᱮ? ᱦᱳᱭ, ᱦᱳᱭ᱾ ᱟᱫᱚ ᱱᱚᱣᱟ ᱦᱩᱱᱟᱹᱝ ᱵᱟᱞᱟᱛᱠᱟᱨ, ᱨᱮᱯ, ᱱᱚᱣᱟ ᱫᱚ ᱚᱠᱟ ᱞᱮᱠᱟᱱᱟᱜ ᱠᱟᱱᱟ? ᱢᱤᱫ ᱦᱚᱲ ᱥᱮᱠᱥᱩᱣᱟᱞᱤ ᱤᱱᱰᱟᱞᱡᱮᱱᱥ ᱦᱚᱲ, ᱵᱟᱝᱠᱷᱟᱱ ᱚᱠᱟ ᱥᱮᱠᱥᱩᱣᱟᱞ ᱰᱮᱵᱷᱞᱚᱯ ᱮᱯᱮᱴᱟᱭᱤᱴ, ᱩᱱᱤ ᱡᱩᱫᱤ ᱟᱨ ᱢᱤᱫ ᱦᱚᱲ ᱥᱟᱞᱟᱜ ᱥᱮᱠᱥ ᱥᱟᱱᱟᱭᱟ, ᱟᱫᱚ ᱠᱩᱲᱤ ᱫᱚ ᱟᱹᱰᱤ ᱡᱳᱨ ᱠᱚ ᱵᱟᱪᱷᱟᱣ ᱫᱷᱟᱨᱟ᱾ ᱪᱮᱫ ᱞᱮᱠᱟ ᱨᱮᱠᱚ ᱵᱟᱪᱷᱟᱣᱟ? ᱠᱚᱲᱟ ᱡᱮᱦᱮᱛᱩ ᱮᱜᱨᱮᱥᱤᱵᱷ ᱜᱮᱭᱟ ᱟᱵᱚ ᱠᱩᱲᱤ ᱯᱨᱚᱛᱤ, ᱮᱱᱠᱷᱟᱱ ᱠᱩᱲᱤ ᱫᱚ ᱟᱹᱰᱤ ᱯᱨᱚᱠᱟᱨ ᱠᱚᱲᱟ ᱠᱚ ᱯᱟᱸᱡᱟ ᱟᱹᱪᱩᱨ ᱠᱚᱣᱟ, ᱦᱟᱱᱮ ᱯᱟᱛᱟ ᱠᱚᱨᱮ ᱠᱷᱚᱱ ᱦᱚᱸ, ᱮᱢᱟᱱ ᱠᱚᱨᱮ ᱠᱷᱚᱱ ᱦᱚᱸ ᱵᱟᱲᱟᱭᱟ᱾ ᱮᱱᱠᱷᱟᱱ ᱠᱩᱲᱤ ᱫᱚ ᱦᱟᱡᱟᱨ ᱜᱚᱴᱟᱝ ᱟᱭᱴᱮᱢᱮ ᱧᱟᱢᱟ, ᱟᱨ ᱡᱟᱦᱟᱸ ᱨᱮ ᱵᱷᱤᱸᱫᱟᱹᱲᱚᱜᱼᱟᱭ ᱚᱸᱰᱮ ᱜᱮ ᱥᱤᱠᱲᱤᱡ ᱠᱚ ᱜᱮᱨᱮᱭᱟ᱾ ᱚᱱᱟ ᱤᱫᱤᱛᱮ ᱠᱩᱲᱤ ᱫᱚ ᱟᱹᱰᱤ ᱵᱟᱪᱷᱟᱣ ᱟᱛᱮ ᱠᱚ ᱜᱚᱨᱚᱡᱚᱜᱼᱟ᱾ ᱚᱠᱚᱭ ᱜᱚᱨᱚᱡᱟᱭᱟ, ᱩᱱᱤ ᱥᱟᱞᱟᱜ ᱟᱡ ᱮ ᱠᱚᱯᱟᱨᱮᱴᱟ, ᱩᱱᱤ ᱥᱟᱞᱟᱜ ᱮ ᱢᱤᱠᱥᱤᱝᱚᱜᱼᱟ, ᱩᱱᱤ ᱥᱟᱞᱟᱜ ᱮ ᱠᱚᱯᱟᱨᱮᱴᱟ, ᱩᱱᱤ ᱥᱟᱞᱟᱜ ᱮ ᱮᱱᱡᱚᱭᱟ, ᱩᱱᱤ ᱥᱟᱞᱟᱜ ᱮ ᱨᱚᱢᱚᱡᱟ᱾ ᱟᱨ ᱡᱟᱦᱟᱸᱭ ᱛᱟᱵᱚ ᱵᱟᱭ ᱠᱩᱥᱤᱭᱟᱭᱟ, ᱩᱱᱤ ᱫᱚ ᱢᱤᱥ ᱠᱚᱯᱟᱨᱮᱴᱟᱭ᱾ ᱟᱪᱪᱷᱟ, ᱢᱤᱥ ᱠᱚᱯᱟᱨᱮᱴ ᱞᱮᱱᱠᱷᱟᱱ ᱠᱚᱱᱯᱷᱞᱤᱠᱴ ᱮᱦᱚᱵᱚᱜᱼᱟ, ᱱᱮᱭᱟᱣ ᱛᱟᱯᱟᱢ, ᱦᱮᱸ ᱪᱮ? ᱟᱨ ᱠᱚᱱᱯᱷᱞᱤᱠᱴ ᱮᱦᱚᱵᱚᱜᱼᱟ ᱢᱤᱥ ᱠᱚᱯᱟᱨᱮᱴ ᱞᱮᱱᱠᱷᱟᱱ᱾ ᱮᱱᱠᱷᱟᱱ ᱱᱚᱣᱟ ᱢᱤᱥᱠᱚᱢᱯᱨᱤᱴ ᱨᱮ ᱡᱟᱦᱟᱸ ᱠᱚᱱᱯᱷᱞᱤᱠᱴ ᱦᱩᱭᱩᱜᱼᱟ, ᱱᱮᱭᱟᱣ ᱛᱟᱯᱟᱢ ᱦᱩᱭᱩᱜᱼᱟ, ᱚᱱᱟᱜᱮ ᱵᱟᱥᱛᱚᱵᱤᱠ ᱫᱚ ᱵᱟᱞᱟᱛᱠᱟᱨ ᱠᱚ ᱢᱮᱛᱟᱜ ᱠᱟᱱᱟ᱾ ᱠᱩᱲᱤ ᱫᱚ ᱱᱟᱱᱟ ᱵᱤᱫᱷᱤ, ᱱᱟᱱᱟ ᱟᱭᱴᱮᱢ ᱠᱚ ᱧᱟᱢ ᱤᱫᱤ ᱛᱮ, ᱢᱟᱱᱮ, ᱠᱚᱲᱟ ᱩᱱᱟᱹᱜ ᱵᱟᱠᱚ ᱮᱠᱥᱮᱯᱴ ᱠᱚᱣᱟ ᱪᱮ᱾ ᱵᱟᱝᱠᱷᱟᱱ ᱠᱩᱲᱤ ᱦᱚᱸ, ᱢᱟᱱᱮ, ᱟᱠᱚᱣᱟᱜ ᱦᱚᱸ ᱥᱮᱠᱥᱩᱣᱟᱞ ᱛᱟᱵᱚ ᱟᱵᱚ ᱠᱷᱚᱱ ᱪᱟᱨ ᱜᱩᱬ ᱵᱮᱥᱤ ᱜᱮᱭᱟ᱾ ᱚᱱᱠᱟᱜᱮ ᱡᱮᱦᱮᱛᱩ ᱵᱟᱹᱨᱭᱟᱹᱲ ᱛᱟᱵᱚ ᱵᱟᱦᱨᱮ ᱨᱮ ᱛᱟᱦᱮᱱ ᱛᱟᱦᱮᱱᱟ, ᱠᱷᱟᱱ ᱟᱡ ᱵᱟᱹᱦᱩᱣᱟᱜ ᱫᱚ ᱥᱮᱠᱥᱩᱣᱟᱞ ᱮᱯᱮᱴᱟᱭᱤᱴ ᱟᱨ ᱥᱮᱠᱥᱩᱣᱟᱞ ᱱᱤᱰ, ᱥᱤᱠ, ᱣᱟᱱᱴᱥ ᱛᱟᱭ ᱟᱹᱰᱤ ᱦᱟᱭᱟᱨ ᱛᱟᱦᱮᱸ ᱠᱟᱱᱟ᱾ ᱮᱱᱠᱷᱟᱱ ᱩᱱᱤ ᱡᱮᱦᱮᱛᱩ ᱤᱧ ᱢᱟ ᱯᱩᱭᱥᱟᱹ ᱠᱚ, ᱢᱮᱦᱱᱚᱛ ᱠᱚᱨᱮᱱᱟᱜ, ᱢᱚᱡᱽᱫᱩᱨᱤ ᱠᱚᱨᱮᱱᱟᱜ ᱵᱟᱹᱧ ᱧᱟᱢ ᱞᱟᱜᱼᱟ, ᱮᱱᱠᱷᱟᱱ ᱠᱚᱲᱟ ᱢᱟ ᱯᱷᱳᱱ ᱵᱟᱭ ᱨᱟᱠᱟᱵᱟ, ᱚᱠᱚᱭᱮᱢ ᱠᱚᱭᱟ ᱯᱩᱭᱥᱟᱹ? ᱡᱩᱫᱤ ᱟᱠᱚ ᱚᱲᱟᱜ ᱮᱢ ᱪᱟᱞᱟᱜᱼᱟ, ᱮᱱᱠᱷᱟᱱ ᱪᱮᱫ ᱪᱚ ᱦᱟᱱᱟ ᱱᱚᱣᱟ ᱠᱚ ᱢᱮᱛᱟᱢᱟ᱾ ᱮᱱᱠᱷᱟᱱ ᱤᱧ ᱫᱚ ᱩᱱᱤ ᱵᱟᱹᱨᱭᱟᱹᱲ ᱵᱟᱹᱦᱩ ᱨᱮᱯ ᱤᱧ ᱛᱟᱦᱮᱱᱟ, ᱪᱮᱥᱴᱟᱭᱟ ᱨᱮᱯ ᱵᱟᱠᱷᱨᱟ᱾ ᱟᱫᱚ ᱨᱮᱯ ᱢᱮ ᱠᱷᱟᱱᱮ ᱟᱯᱱᱟᱨ ᱢᱟ ᱫᱟᱲᱮ ᱦᱚᱲ ᱠᱟᱱᱟ ᱵᱚ ᱪᱮ, ᱮᱱᱠᱷᱟᱱ ᱵᱟᱭ ᱥᱟᱠᱥᱮᱥ ᱫᱟᱲᱮᱭᱟᱜᱼᱟ᱾ ᱡᱮᱦᱮᱛᱩ ᱦᱚᱴᱟᱛ ᱞᱩᱜᱽᱲᱤ ᱚᱨ ᱛᱩᱫ ᱨᱮᱱᱟᱜ ᱮ ᱪᱮᱥᱴᱟᱭᱟ, ᱵᱟᱝᱠᱷᱟᱱ ᱡᱷᱟᱢᱯᱟᱜ ᱨᱮᱱᱟᱜ ᱮ ᱪᱮᱥᱴᱟᱭᱟ, ᱮᱱᱠᱷᱟᱱ ᱟᱵᱚ ᱥᱟᱞᱟᱜ ᱩᱱᱤ ᱯᱷᱤᱡᱤᱠᱮᱞᱤ ᱵᱟᱭ ᱫᱟᱲᱮᱭᱟᱜᱼᱟ᱾ ᱱᱚᱰᱮ ᱯᱮᱱᱴ ᱛᱟᱢ ᱪᱮ ᱯᱟᱛᱞᱩᱝ ᱛᱟᱢ ᱚᱪᱚᱜ ᱨᱮᱱᱟᱜ ᱮ ᱪᱮᱥᱴᱟᱭᱟ, ᱪᱮ ᱵᱟᱝᱠᱷᱟᱱ ᱡᱟᱦᱟᱱᱟᱜ ᱜᱮ ᱯᱷᱤᱡᱤᱠᱮᱞᱤ ᱵᱟᱭ ᱫᱟᱲᱮᱭᱟᱜᱼᱟ, ᱵᱟᱭ ᱫᱟᱲᱮᱭᱟᱜᱼᱟ᱾ ᱛᱟᱨᱯᱚᱨᱮ ᱟᱡ ᱵᱟᱭ ᱥᱟᱠᱥᱮᱥ ᱫᱟᱲᱮᱭᱟᱜ ᱛᱟᱦᱮᱱ᱾ ᱥᱮᱵᱷᱨᱟᱞ ᱴᱟᱭᱤᱢᱥ, ᱟᱹᱰᱤ ᱰᱷᱮᱨ ᱴᱟᱭᱤᱢᱥ ᱱᱚᱣᱟ ᱠᱚᱨᱮᱱᱟᱜ ᱱᱚᱝᱠᱟ ᱢᱤᱫ ᱦᱚᱲ ᱵᱚᱫᱱᱟᱢ ᱵᱟᱠᱷᱨᱟ ᱫᱚ ᱵᱟᱹᱧ ᱢᱮᱱᱮᱫᱼᱟ, ᱡᱮᱦᱮᱛᱩ ᱤᱧ ᱴᱷᱮᱱ ᱡᱚᱛᱚ ᱨᱮᱠᱚᱨᱰᱤᱝᱥ ᱠᱚᱦᱚᱸ ᱛᱤᱧ ᱛᱟᱦᱮᱱ ᱛᱟᱦᱮᱱ, ᱩᱱᱤ ᱪᱮᱫ ᱞᱮᱠᱟᱱ ᱪᱮᱫ ᱞᱮᱠᱟᱱ ᱢᱮᱥᱮᱡᱽ ᱟᱹᱧᱟᱭ, ᱪᱮᱫ ᱞᱮᱠᱟᱱ ᱪᱮᱫ ᱞᱮᱠᱟᱱ ᱯᱷᱳᱱ ᱟᱹᱧᱟᱭ, ᱡᱚᱛᱚ ᱨᱮᱠᱚᱨᱰᱤᱝᱥ ᱛᱟᱦᱮᱸ ᱠᱟᱱᱟ᱾ ᱡᱟᱵᱠᱤ ᱵᱟᱨ ᱵᱟᱨ ᱤᱧ ᱴᱷᱮᱱᱮ ᱟᱴᱮᱢᱯᱴ ᱠᱮᱜᱼᱟ, ᱵᱟᱭ ᱫᱟᱲᱮᱭᱟᱫᱟ᱾ ᱛᱟᱭᱱᱚᱢ ᱱᱚᱰᱮ ᱱᱟᱱᱟ ᱯᱨᱚᱠᱟᱨ ᱟᱞᱮ ᱴᱷᱮᱱᱮ ᱦᱳᱣᱟᱴᱥᱮᱯ ᱛᱟᱦᱮᱱ ᱟᱨ ᱯᱷᱳᱱ ᱛᱟᱦᱮᱱ᱾ ᱵᱟᱹᱨᱭᱟᱹᱲ ᱦᱚᱸ ᱵᱟᱦᱨᱮ ᱨᱮ ᱟᱹᱰᱤ ᱜᱟᱱ ᱮᱨᱟ ᱠᱷᱟᱱ ᱫᱚ ᱩᱱᱤ ᱚᱱᱛᱮ ᱨᱮ ᱪᱷᱩᱴᱟᱹᱣ ᱠᱚᱜᱼᱟᱭ, ᱱᱩᱭ ᱱᱚᱛᱮ ᱨᱮ ᱪᱷᱩᱴᱟᱹᱣ ᱠᱚᱜᱼᱟᱭ᱾ ᱢᱟᱱᱮ ᱱᱩᱠᱤᱱ ᱥᱮᱠᱥ ᱨᱮᱠᱮᱴ ᱞᱮᱠᱟ ᱠᱤᱱ ᱯᱷᱮᱞᱟᱣ ᱠᱮᱜᱼᱟ᱾ ᱚᱱᱟ ᱵᱤᱪ ᱨᱮ ᱛᱟᱞᱟ ᱴᱟᱭᱤᱢ ᱨᱮ ᱟᱞᱮ ᱠᱚᱞᱮ ᱱᱚᱣᱟ ᱠᱚᱞᱮ ᱟᱹᱰᱤ ᱰᱷᱮᱨ ᱞᱮ ᱥᱴᱟᱰᱤ ᱠᱮᱜᱼᱟ, ᱡᱮᱦᱮᱛᱩ ᱟᱡ ᱵᱟᱹᱦᱩ ᱞᱮ ᱮᱜᱮᱨ ᱵᱟᱲᱟ ᱠᱮᱫᱮᱭᱟ᱾ ᱟᱡ ᱵᱟᱹᱦᱩ ᱞᱮ ᱮᱜᱮᱨ ᱵᱟᱲᱟ ᱠᱮᱫᱮᱭᱟ᱾ ᱢᱤᱫ ᱫᱷᱟᱣ ᱚᱱᱠᱟ ᱜᱤᱧ ᱪᱟᱞᱟᱜ ᱠᱟᱱ ᱛᱟᱦᱮᱱ, ᱟᱠᱚᱣᱟᱜ ᱢᱟ ᱨᱳᱰ ᱛᱟᱠᱚ ᱛᱟᱞᱟᱨᱮ ᱢᱮᱱᱟᱜᱼᱟ ᱟᱨ ᱡᱚᱡᱚᱢ ᱯᱟᱥᱴᱟ ᱨᱮ ᱫᱚᱠᱟᱱ ᱛᱟᱠᱚ, ᱞᱮᱸᱜᱟ ᱯᱟᱥᱴᱟ ᱨᱮ ᱚᱲᱟᱜ᱾ ᱤᱧ ᱢᱮᱛᱟᱭ ᱠᱟᱱᱟ, "ᱢᱟᱹᱭ, ᱱᱚᱣᱟ ᱵᱟᱢ ᱪᱮᱨᱦᱟᱭᱮᱜᱼᱟ, ᱟᱨ ᱩᱱᱟᱹᱜ ᱜᱮᱢ ᱟᱹᱠᱩᱛᱚᱜ ᱠᱟᱱᱟ, ᱮᱱᱠᱷᱟᱱ ᱱᱚᱣᱟ ᱡᱟᱶᱟᱭ ᱚᱲᱟᱜ ᱪᱚᱴ ᱠᱷᱚᱱ ᱪᱮᱫᱟᱜ ᱮᱢ ᱱᱚᱝᱠᱟᱜ ᱠᱟᱱᱟ? ᱟᱢ ᱵᱚᱨᱚᱱ ᱡᱟᱶᱟᱭ ᱩᱪᱟᱹᱲᱚᱜ ᱢᱮ, ᱚᱠᱟ ᱨᱮ ᱛᱟᱢ ᱢᱟᱨᱛᱚᱠᱚᱜ ᱠᱟᱱᱟ ᱛᱮᱛᱟᱝ, ᱚᱸᱰᱮ ᱡᱟᱶᱟᱭᱚᱜ ᱢᱮ᱾ ᱟᱨ ᱱᱚᱰᱮ ᱡᱟᱶᱟᱭ ᱚᱲᱟᱜ ᱠᱷᱚᱱᱮᱢ ᱱᱚᱝᱠᱟᱢ ᱠᱟᱹᱢᱤ ᱠᱟᱱᱟ, ᱟᱨ ᱟᱢ ᱡᱟᱶᱟᱭ ᱦᱚᱸ ᱜᱚᱴᱟ ᱫᱩᱱᱤᱭᱟᱹ ᱱᱚᱝᱠᱟᱭ ᱠᱟᱹᱢᱤ ᱠᱟᱱᱟ, ᱟᱨ ᱥᱚᱢᱟᱡᱽ ᱥᱩᱥᱟᱹᱨᱤᱭᱟᱹ ᱢᱮᱱᱛᱮ ᱞᱟᱹᱭᱚᱜ ᱠᱟᱱᱟᱭ, ᱮᱴᱟᱜ ᱦᱚᱲ ᱨᱮᱱ ᱦᱚᱯᱚᱱ ᱮᱨᱟᱭ ᱚᱣᱟᱨᱮᱫ ᱠᱚᱣᱟ, ᱮᱴᱟᱜ ᱨᱮ ᱚᱠᱟᱨᱮ ᱪᱮᱫ ᱪᱚᱝ ᱫᱷᱟᱨᱢᱤᱠ ᱠᱟᱹᱢᱤ ᱠᱟᱹᱢᱤ ᱠᱟᱱᱟᱭ, ᱦᱮᱸ ᱪᱮ? ᱱᱮᱭᱟᱭᱮ ᱫᱮᱠᱷᱟᱣᱮᱫᱼᱟ, ᱡᱟᱥᱴᱤᱥ ᱮ ᱮᱢᱟ ᱠᱚ ᱠᱟᱱᱟ, ᱟᱨ ᱟᱡ ᱦᱚᱸ ᱡᱟᱥᱴᱤᱥ ᱮ ᱠᱚᱠᱚᱭ ᱠᱟᱱ ᱛᱟᱦᱮᱸᱫ ᱠᱤᱪᱷᱩ ᱫᱤᱱ ᱢᱟᱲᱟᱝ ᱨᱮ᱾ ᱟᱨ ᱟᱢ ᱱᱤᱛᱚᱜ ᱱᱚᱝᱠᱟᱜ ᱠᱟᱱᱟᱢ, ᱟᱢ ᱫᱚ ᱱᱚᱰᱮ ᱫᱚ ᱵᱟᱢ ᱛᱟᱦᱮᱱ ᱛᱟᱦᱮᱸ ᱠᱟᱱᱟ, ᱤᱨᱤᱞ ᱠᱚᱲᱟ ᱠᱚ ᱢᱟᱢ ᱯᱟᱞᱛᱚᱢ ᱡᱚᱛᱚᱢ ᱦᱟᱛᱟᱣ ᱯᱩᱨᱟᱹᱣ ᱟᱠᱟᱫ ᱠᱚᱣᱟ, ᱟᱨ ᱮᱱᱦᱚᱸ ᱵᱟᱢ ᱥᱟᱴᱟᱜ ᱠᱟᱱᱟ, ᱮᱱᱠᱷᱟᱱ ᱫᱚ ᱪᱮᱫ ᱵᱚ ᱪᱤᱠᱟᱹᱭᱟ? ᱟᱢ ᱚᱠᱟ ᱪᱮᱫ ᱮᱢ ᱪᱤᱠᱟᱹᱭᱟ? ᱫᱟᱬᱟᱱ ᱢᱮ ᱪᱮ ᱡᱟᱶᱟᱭ ᱩᱪᱟᱹᱲᱚᱜ ᱢᱮ ᱚᱠᱟ ᱞᱮᱠᱟᱱ ᱥᱟᱸᱰ ᱠᱚᱲᱟ ᱴᱷᱮᱱ᱾ ᱚᱱᱟ ᱡᱟᱵᱠᱤ ᱟᱡ ᱵᱟᱹᱦᱩ ᱢᱤᱫ ᱫᱷᱟᱣ ᱤᱧ ᱢᱮᱛᱟᱫ ᱫᱮᱭᱟ ᱦᱚᱲ ᱥᱟᱢᱱᱟ ᱨᱮ, ᱮᱱᱠᱷᱟᱱ ᱚᱸᱰᱮ ᱠᱷᱚᱱᱮ ᱫᱟᱹᱲ ᱯᱩᱪᱩᱡ ᱟᱛᱮ ᱮᱴᱟᱜ ᱥᱮᱫ ᱮ ᱪᱟᱞᱟᱣ ᱮᱱᱟ᱾ ᱛᱟᱨᱯᱚᱨᱮ ᱠᱚ ᱟᱡ ᱨᱮᱱ ᱦᱤᱨᱳ ᱠᱚ ᱠᱚᱲᱟ ᱠᱚ, ᱦᱤᱨᱳ ᱠᱚᱲᱟ ᱠᱚ ᱛᱟᱦᱮᱱᱟ, ᱦᱤᱨᱳ ᱠᱚ ᱡᱟᱦᱟᱸᱭ ᱠᱚ ᱵᱷᱮᱡᱟ ᱠᱮᱫ ᱠᱚᱣᱟ ᱟᱨ ᱤᱧᱮ ᱫᱟᱞ ᱛᱚᱞ ᱦᱚᱪᱚ ᱠᱤᱫᱤᱧᱟ᱾ ᱟᱨ ᱚᱱᱟ ᱯᱚᱨᱮ ᱵᱟᱹᱨᱤᱭᱟᱹᱲᱟ ᱯᱩᱞᱤᱥᱮ ᱦᱚᱦᱚᱣᱟᱫ ᱠᱚᱣᱟ, ᱯᱩᱞᱤᱥ ᱛᱷᱟᱱᱟ ᱠᱚ ᱤᱫᱤ ᱠᱤᱫᱤᱧᱟ᱾ ᱟᱨ ᱚᱸᱰᱮ ᱫᱚᱥᱟᱨ ᱦᱤᱞᱳᱜ, ᱤᱱᱟᱹ ᱦᱤᱞᱳᱜ ᱢᱟ ᱵᱟᱞᱮ ᱪᱤᱠᱟᱹ, ᱫᱚᱥᱟᱨ ᱦᱤᱞᱳᱜ ᱤᱧ ᱵᱟᱹᱦᱩᱭ ᱚᱞ ᱠᱮᱜᱼᱟ ᱡᱮ ᱵᱟᱹᱨᱤᱭᱟᱹᱲ ᱵᱩᱲᱦᱤ ᱱᱚᱝᱠᱟᱭ ᱫᱟᱞ ᱛᱚᱞ ᱦᱚᱪᱚᱭᱮ ᱠᱟᱱᱟ᱾ ᱩᱱᱤ ᱫᱚ ᱤᱧ ᱥᱟᱞᱟᱜ ᱥᱮᱠᱥᱩᱣᱟᱞ ᱨᱤᱞᱮᱥᱚᱱ ᱵᱟᱭ ᱫᱚᱦᱚ ᱫᱟᱲᱮᱭᱟᱜ ᱠᱟᱱ ᱠᱷᱟᱹᱛᱤᱨ ᱛᱮ, ᱟᱨ ᱮᱴᱟᱜ ᱨᱮ ᱫᱚᱦᱚ ᱦᱚᱸ ᱤᱧᱤᱧ ᱰᱤᱠᱞᱮᱭᱟᱨ ᱮ ᱠᱟᱱ ᱛᱟᱦᱮᱸᱫ ᱚᱱᱟ ᱴᱟᱭᱤᱢ, ᱱᱚᱝᱠᱟ ᱟᱞᱚᱢ ᱠᱟᱹᱢᱤᱭᱟ, ᱦᱟᱱᱠᱟ ᱟᱞᱚᱢ ᱠᱟᱹᱢᱤᱭᱟ, ᱟᱹᱰᱤ ᱯᱨᱚᱠᱟᱨ ᱩᱱᱤ ᱯᱩᱨᱟᱹ, ᱢᱟᱱᱮ, ᱟᱞᱮ ᱢᱟ ᱯᱮᱲᱟ ᱫᱷᱟᱨᱟ ᱨᱮᱞᱮ ᱛᱟᱦᱮᱸ ᱠᱟᱱᱟ ᱛᱚ, ᱯᱨᱚᱛᱤᱵᱚᱱᱫᱷ ᱤᱧ ᱞᱟᱜᱟᱣᱮᱫ ᱛᱟᱦᱮᱸᱫ ᱠᱷᱟᱹᱛᱤᱨ ᱛᱮ ᱟᱡ ᱵᱟᱹᱦᱩ ᱛᱟᱭᱱᱚᱢ ᱟᱹᱰᱤ ᱮᱴᱠᱮᱴᱚᱬᱮ ᱨᱮ ᱛᱟᱦᱮᱸᱭᱮᱱᱟ᱾ ᱛᱟᱭᱱᱚᱢ ᱪᱮᱫ ᱪᱤᱠᱟᱹᱭᱮᱱᱟ, ᱟᱞᱮ, ᱤᱧ ᱵᱟᱹᱦᱩ ᱟᱡ ᱵᱟᱹᱦᱩ ᱩᱯᱨᱮ ᱠᱮᱥ ᱮ ᱤᱭᱟᱹ ᱠᱮᱫᱟ ᱡᱮ ᱡᱷᱚᱨᱟᱰᱤ ᱛᱷᱟᱱᱟ ᱨᱮ, ᱡᱮ ᱤᱧ ᱡᱟᱶᱟᱭ ᱠᱚ ᱫᱟᱞ ᱛᱚᱞᱮ ᱠᱟᱱᱟ᱾ ᱛᱟᱭᱱᱚᱢ ᱯᱷᱚᱞᱚᱥᱚᱨᱩᱯ 15 ᱫᱤᱱ ᱜᱟᱱ ᱫᱚ ᱵᱟᱠᱚ ᱥᱚᱫᱚᱨ ᱞᱮᱱᱟ, ᱚᱠᱟ ᱥᱮᱫ ᱠᱚᱨᱮ ᱠᱚ ᱛᱟᱦᱮᱸ ᱠᱟᱱᱟ᱾ ᱛᱟᱯᱚᱨᱮ ᱢᱤᱫ ᱫᱤᱱ ᱴᱟᱴᱠᱟ ᱠᱚ ᱦᱮᱡ ᱮᱱᱟ, ᱟᱞᱮ ᱠᱚ ᱰᱟᱠᱟᱣ ᱠᱮᱫ ᱞᱮ᱾ ᱟᱡ ᱵᱟᱹᱦᱩ ᱚᱸᱰᱮ ᱢᱮᱛᱟ ᱠᱚ ᱠᱟᱱᱟ, "ᱱᱩᱭ ᱛᱮᱧᱟᱝ ᱤᱧᱮ ᱨᱮᱯ ᱠᱤᱫᱤᱧᱟ", ᱚᱱᱠᱟ ᱟᱠᱚ ᱠᱟᱱᱟᱭ᱾ ᱨᱚᱰ ᱪᱚᱴ ᱨᱮ ᱤᱧᱤᱧ ᱛᱟᱦᱮᱸ ᱠᱟᱱᱟ, ᱢᱟᱱᱮ ᱪᱮᱫ ᱠᱚᱪᱚᱝ ᱢᱤᱛᱟᱹᱧ ᱠᱟᱱᱟ, ᱦᱟᱱᱟ ᱱᱟᱣᱟᱭ ᱠᱷᱚᱡᱚᱜ ᱠᱟᱱᱟ᱾ ᱟᱨ ᱫᱟᱹᱲ ᱥᱟᱦᱟᱭᱮᱱᱟᱹᱧ ᱚᱸᱰᱮ ᱠᱷᱚᱱ, ᱚᱲᱟᱜ ᱨᱤᱧ ᱥᱤᱧ ᱯᱮᱴᱮᱫ ᱮᱱᱟ, ᱟᱹᱠᱤᱱᱟᱜ ᱨᱩᱢ ᱫᱚ ᱢᱮᱲᱦᱮᱫ ᱥᱤᱞᱯᱤᱧ ᱠᱟᱱᱟ᱾ ᱠᱟᱨᱦᱟᱲ ᱠᱮᱜᱼᱟᱭ ᱢᱮᱱᱟᱭ ᱵᱷᱤᱛᱟᱹᱨ ᱥᱮᱫ ᱠᱷᱚᱱ, ᱟᱨ ᱥᱤᱧ ᱯᱮᱴᱮᱫ ᱮᱱᱟ, ᱟᱨ ᱤᱧ ᱫᱚ ᱪᱮᱫ ᱞᱮᱱᱟᱹᱧ ᱛᱷᱟᱹᱭᱟᱹ ᱡᱷᱤᱡ ᱠᱮᱜᱼᱟ, ᱟᱨ ᱠᱟᱨᱦᱟᱲ ᱠᱟᱛᱮᱫ ᱚᱸᱰᱮ ᱥᱟᱠᱥᱮᱥᱯᱷᱩᱞᱤ ᱥᱮᱠᱥ ᱠᱮᱫᱮᱭᱟᱹᱧ᱾ ᱟᱫᱚ ᱛᱤᱱ ᱡᱚᱦᱚᱜ ᱞᱟᱸᱜᱟ ᱧᱚᱜ ᱮᱱ ᱠᱷᱟᱱᱤᱧ ᱛᱷᱟᱹᱭᱟᱹ ᱠᱤᱫᱤᱧᱟᱭ, ᱟᱡᱟᱜ ᱢᱮᱱ ᱱᱟᱦᱟᱜ, ᱟᱡᱟᱜ ᱢᱮᱱ ᱦᱤᱥᱟᱹᱵ ᱛᱷᱤᱭᱟᱹ ᱠᱤᱫᱤᱧᱟ ᱴᱮᱥᱴᱤᱠ ᱨᱮ᱾ ᱟᱨ ᱤᱧᱤᱧ ᱚᱵᱚᱨ ᱩᱛᱟᱹᱨ ᱮᱱᱟ ᱚᱸᱰᱮ᱾ ᱩᱱ ᱡᱚᱠᱷᱚᱱ ᱫᱟᱹᱲ ᱵᱮᱨᱮᱫ ᱟᱛᱮ ᱛᱟᱭᱱᱚᱢ ᱫᱚ ᱡᱷᱤᱡ ᱠᱮᱜᱼᱟᱭ, ᱡᱷᱤᱡ ᱟᱛᱮ ᱟᱡ ᱢᱟᱨᱟᱢᱵᱟ ᱛᱟᱠᱚ ᱚᱲᱟᱜ ᱮ ᱫᱟᱹᱲ ᱠᱮᱜᱼᱟ᱾ ᱤᱧ ᱫᱚ ᱤᱱᱟᱹᱜ ᱛᱮ ᱠᱤᱪᱷᱩ ᱰᱮᱨᱤ ᱯᱚᱨᱮ ᱦᱚᱥᱤᱧ ᱦᱮᱡ ᱮᱱᱟ᱾ ᱦᱚᱥᱤᱧ ᱦᱮᱡ ᱮᱱ ᱠᱷᱟᱱ ᱫᱚ ᱱᱟᱦᱟᱜ ᱨᱳᱰ ᱪᱚᱴ ᱨᱮ ᱱᱟᱦᱟᱜ ᱢᱮᱱᱟᱜᱼᱟ ᱜᱟᱹᱰᱤ ᱛᱤᱧ, ᱚᱸᱰᱮᱧ ᱫᱩᱲᱩᱵ ᱞᱮᱱᱟ᱾ ᱟᱫᱚ ᱤᱱᱟᱹᱜ ᱛᱮᱜᱮ ᱟᱡ ᱵᱟᱹᱦᱩ ᱱᱟᱦᱟᱜ ᱟᱡ ᱨᱮᱱ ᱦᱤᱨᱳ ᱠᱚ ᱥᱟᱱᱟᱢᱮ ᱦᱚᱦᱚᱣᱟᱫ ᱠᱚᱣᱟ ᱟᱨ ᱩᱱᱠᱩ ᱠᱚ ᱜᱷᱮᱨᱟᱣ ᱠᱤᱫᱤᱧᱟ᱾ ᱟᱨ ᱛᱷᱟᱱᱟ ᱯᱩᱞᱤᱥ ᱠᱚᱦᱚᱸ ᱵᱟᱨᱭᱟ ᱦᱚᱦᱚ ᱟᱠᱟᱫ ᱠᱚᱣᱟ, ᱩᱱᱠᱩ ᱦᱚᱸ ᱪᱮᱫ ᱠᱚᱛᱮ ᱠᱚ ᱩᱱᱟᱹᱜ ᱠᱚ ᱯᱮᱲᱟ ᱟᱠᱟᱱᱟ ᱤᱧ ᱢᱟ ᱵᱟᱹᱧ ᱵᱟᱲᱟᱭᱟ᱾ ᱚᱲᱟᱜ ᱦᱚᱲ ᱞᱮᱠᱟ, ᱚᱲᱟᱜ ᱨᱮᱱ ᱞᱮᱠᱟᱭ ᱤᱭᱩᱡᱮᱫ ᱠᱚᱣᱟ᱾ ᱚᱸᱰᱮ ᱠᱚ ᱛᱤᱸᱜᱩ ᱟᱠᱟᱱᱟ, ᱜᱷᱮᱨᱟᱣ ᱟᱠᱟᱫᱤᱧᱟ ᱠᱚ᱾ ᱟᱵᱚ ᱥᱟᱱᱛᱟᱲ ᱦᱚᱲ ᱡᱟᱦᱟᱸᱭ ᱠᱚ ᱵᱟᱹᱧ ᱴᱷᱤᱠᱟᱹ ᱟᱠᱟᱫ ᱠᱚᱣᱟ, ᱡᱟᱦᱟᱸᱭ ᱥᱟᱞᱟᱜ ᱪᱮᱫ ᱦᱚᱸ ᱛᱟᱞᱮ ᱞᱤᱝᱠ ᱵᱟᱹᱱᱩᱜ ᱟᱱᱟᱝ, ᱩᱱᱠᱩ ᱠᱚ ᱫᱟᱞᱤᱧ ᱠᱟᱱ ᱛᱟᱦᱮᱸᱫ, ᱦᱮᱸ ᱥᱮ, ᱫᱟᱞ ᱜᱚᱡ ᱠᱤᱫᱤᱧ ᱪᱚ ᱠᱚ ᱦᱩᱱᱟᱹᱝ, ᱦᱮᱸ ᱥᱮ᱾ ᱛᱟᱨᱯᱚᱨᱮ ᱯᱩᱞᱤᱥ ᱴᱷᱮᱱᱤᱧ ᱢᱮᱛᱟ ᱠᱚ ᱠᱟᱱᱟ, ᱤᱧ ᱜᱩᱡᱩᱜ ᱠᱷᱟᱱᱤᱧ ᱟᱯᱮ ᱱᱟᱜ ᱫᱟᱭᱤ᱾ ᱚᱱᱠᱟᱛᱮ ᱵᱚᱠᱥᱤᱝ ᱵᱟᱲᱟ ᱠᱤᱫᱤᱧ ᱜᱮᱭᱟ ᱠᱚ, ᱦᱮᱸ ᱥᱮ᱾ ᱟᱫᱚ ᱯᱩᱞᱤᱥ ᱛᱟᱹᱠᱤᱱ ᱥᱟᱞᱟᱜ ᱜᱮ ᱛᱟᱭᱱᱚᱢ ᱤᱧ ᱦᱮᱡ ᱮᱱᱟ ᱡᱷᱚᱨᱟᱰᱤ ᱛᱷᱟᱱᱟ᱾ ᱚᱸᱰᱮ ᱠᱷᱚᱱ ᱤᱧ ᱵᱟᱹᱦᱩ ᱠᱚ ᱦᱚᱦᱚᱣᱟᱫ ᱫᱮᱭᱟ᱾ ᱛᱟᱨᱯᱚᱨᱮ ᱤᱧ ᱵᱟᱹᱦᱩᱭ ᱪᱟᱞᱟᱣ ᱮᱱᱟ, ᱤᱧᱮ ᱩᱫᱷᱟᱹᱨ ᱠᱤᱫᱤᱧᱟ᱾ ᱛᱟᱨᱯᱚᱨᱮ ᱫᱚᱥᱟᱨ ᱦᱤᱞᱳᱜ ᱞᱤᱧ ᱪᱟᱞᱟᱣ ᱮᱱᱟ, ᱫᱟᱞᱤᱧ ᱠᱟᱱᱟ ᱠᱚ ᱱᱚᱝᱠᱟ ᱦᱟᱱᱠᱟ ᱟᱹᱰᱤ ᱯᱨᱚᱠᱟᱨ᱾ ᱛᱟᱨᱯᱚᱨᱮ ᱟᱡ ᱵᱟᱹᱦᱩᱭ ᱢᱮᱱᱟ ᱤᱧ ᱡᱮᱦᱮᱛᱩ ᱥᱟᱠᱥᱮᱥᱯᱷᱩᱞᱤᱧ ᱨᱮᱯ ᱠᱮᱫᱮᱭᱟ᱾ ᱟᱫᱚ ᱤᱧ ᱯᱩᱞᱤᱥᱤᱧ ᱢᱮᱛᱟ ᱠᱚ ᱠᱟᱱ ᱛᱟᱦᱮᱸᱫ, ᱤᱧ ᱫᱚ ᱫᱮᱞᱟ ᱤᱫᱤᱧ ᱯᱮ ᱠᱳᱨᱴ, ᱟᱨ ᱚᱸᱰᱮ ᱵᱤᱪᱟᱹᱨ ᱦᱩᱭᱩᱜ ᱢᱟ, ᱛᱤᱱᱟᱹᱜ ᱤᱧ ᱨᱮᱯ ᱟᱠᱟᱫᱮᱭᱟ, ᱛᱤᱱᱟᱹᱜ ᱫᱚ ᱵᱟᱝᱟ, ᱡᱮᱞ ᱫᱚᱸᱰᱚ ᱡᱟᱦᱟᱸ ᱵᱷᱚᱜᱟᱣ ᱨᱮᱱᱟᱜ ᱠᱟᱛᱷᱟ ᱵᱷᱚᱜᱟᱣ ᱤᱧ᱾ ᱟᱫᱚ ᱚᱱᱟ ᱫᱚ ᱱᱩᱠᱤᱱ ᱫᱚ ᱵᱟᱹᱠᱤᱱ ᱨᱮᱵᱮᱱ ᱠᱟᱱᱟ, ᱚᱱᱟ ᱫᱚ ᱠᱚᱢᱯᱨᱳᱢᱟᱭᱤᱡᱽ ᱥᱟᱱᱟ ᱠᱮᱫ ᱠᱤᱱᱟ᱾ ᱮᱱᱠᱷᱟᱱ ᱜᱚᱴᱟ ᱫᱤᱱ ᱴᱮᱲᱦᱟ ᱢᱮᱲᱟ ᱦᱩᱭᱩᱜ ᱠᱟᱱᱟ, ᱤᱧ ᱠᱚᱢᱯᱨᱳᱢᱟᱭᱤᱡᱽ ᱵᱟᱹᱧ ᱨᱮᱵᱮᱱ ᱠᱟᱱᱟ, ᱟᱹᱠᱤᱱ ᱠᱚᱢᱯᱨᱳᱢᱟᱭᱤᱡᱽ, ᱚᱱᱠᱟ ᱚᱱᱠᱟᱛᱮ ᱡᱚᱵᱚᱨᱫᱚᱥᱛᱤ ᱠᱚᱢᱯᱨᱳᱢᱟᱭᱤᱡᱽ ᱦᱚᱪᱚ ᱠᱤᱫᱤᱧᱟ ᱠᱚ, ᱦᱮᱸ ᱥᱮ᱾ ᱚᱱᱟ ᱛᱩᱞᱩᱡ ᱛᱮ ᱟᱹᱞᱤᱧ ᱩᱱᱤ ᱥᱟᱞᱟᱜ ᱱᱤᱛᱚᱜ ᱫᱚᱞᱤᱧ ᱵᱤᱵᱟᱫ ᱮᱱᱟ᱾ ᱵᱤᱵᱟᱫ ᱠᱟᱛᱮᱫ ᱟᱡ ᱫᱚ ᱥᱚᱢᱟᱡᱽ ᱥᱩᱥᱟᱹᱨᱤᱭᱟᱹ ᱢᱮᱱᱛᱮ ᱜᱷᱳᱥᱤᱛᱚᱜ ᱠᱟᱱ ᱜᱮᱭᱟᱭ᱾ ᱱᱤᱭᱟᱹ ᱵᱟᱨᱥᱤᱧ ᱢᱟ ᱵᱟᱭ ᱚᱰᱚᱠᱚᱜ ᱠᱟᱱᱟ ᱤᱭᱩᱴᱤᱭᱩᱵᱽ ᱨᱮᱦᱚᱸ, ᱥᱟᱨᱱᱟ ᱢᱤᱰᱤᱭᱟ ᱦᱚᱸ ᱪᱮᱠᱟ ᱠᱮᱜᱼᱟᱭ, ᱰᱩᱵᱟᱹᱣ ᱠᱮᱜᱼᱟᱭ ᱪᱮ ᱪᱮᱠᱟ ᱠᱮᱜᱼᱟᱭ᱾ ᱟᱨ ᱚᱱᱟ ᱯᱚᱨᱮ ᱱᱚᱜᱼᱚᱭ ᱫᱟᱨᱮ ᱴᱟᱺᱰᱤ ᱥᱯᱚᱴ ᱨᱮ ᱟᱞᱮ ᱢᱟ ᱨᱮᱸᱜᱮᱡ ᱦᱚᱲ, ᱵᱮᱯᱟᱨᱤᱭᱟᱹ ᱦᱚᱲ, ᱪᱟᱞᱟᱣ ᱞᱮᱱ ᱡᱚᱦᱚᱜ ᱞᱮ ᱤᱧᱟᱹᱜ ᱜᱟᱹᱰᱤ ᱵᱟᱹᱨᱭᱟᱹᱲ ᱟᱨ ᱢᱤᱫᱴᱤᱡ ᱢᱟᱦᱞᱮ ᱠᱚᱲᱟ ᱛᱟᱭ ᱡᱚᱴᱟᱣ, ᱩᱱᱤ ᱚᱸᱰᱮ ᱠᱤᱱ ᱮᱥᱮᱫ ᱟᱛᱮ ᱠᱤᱱ ᱢᱮᱱᱟ ᱫᱟᱞ ᱨᱟᱹᱯᱩᱫ ᱟᱹᱞᱤᱧ, ᱱᱚᱣᱟ ᱠᱚᱞᱤᱧ ᱛᱟᱣᱟᱜ ᱜᱤᱰᱤ ᱠᱟᱜᱼᱟ, ᱮᱢᱟᱱ ᱠᱟᱜᱼᱟ ᱞᱤᱧ᱾ ᱟᱫᱚ ᱤᱱᱟᱹ ᱦᱤᱞᱳᱜ ᱟᱞᱮ ᱫᱚ ᱚᱫᱷᱟ ᱥᱟᱱᱟ ᱞᱮᱫ ᱞᱮᱭᱟ, ᱟᱫᱚ ᱵᱟᱞᱮ ᱚᱫᱷᱟ ᱞᱮᱫᱮᱭᱟ, ᱦᱮᱸ ᱪᱮ᱾ ᱟᱨ ᱚᱱᱠᱟ ᱛᱮᱜᱮ ᱠᱤᱪᱷᱩ ᱰᱮᱨᱤ ᱯᱚᱨᱮ ᱚᱠᱚᱭ ᱠᱚᱪᱚ ᱠᱚ ᱵᱩᱡᱷᱟᱹᱣ ᱠᱮᱫ ᱠᱤᱱᱟ, ᱦᱟᱱᱛᱮ ᱠᱤᱱ ᱪᱟᱞᱟᱣ ᱮᱱᱟ ᱟᱨ ᱵᱟᱹᱠᱤᱱ ᱞᱟᱜᱟᱣ ᱵᱟᱲᱟᱜ ᱠᱟᱱᱟ, ᱦᱮᱸ ᱪᱮ᱾ ᱛᱟᱭᱱᱚᱢ ᱫᱚ ᱤᱧᱤᱧ ᱦᱮᱡ ᱮᱱᱟ᱾ ᱢᱟᱱᱮ ᱠᱤᱪᱷᱩ ᱫᱮᱨᱤ ᱯᱚᱨᱮ ᱱᱚᱝᱠᱟ ᱢᱮᱱ ᱵᱟᱲᱟ ᱠᱟᱛᱮ ᱛᱟᱭᱱᱚᱢ ᱫᱚ ᱦᱳᱭ ᱚᱱᱛᱮ ᱚᱠᱚᱭ ᱠᱚᱫᱚ ᱠᱚ ᱵᱩᱡᱷᱟᱹᱣ ᱵᱟᱲᱟ ᱠᱮᱫ ᱠᱤᱱᱟ, ᱪᱟᱞᱟᱣ ᱮᱱᱟ ᱠᱤᱱ᱾ ᱮᱱᱠᱷᱟᱱ ᱱᱚᱣᱟ ᱥᱚᱢᱚᱥᱥᱟ ᱤᱧᱟᱹᱜ ᱦᱩᱭᱩᱜ ᱠᱟᱱᱟ, ᱤᱧ ᱟᱡ ᱵᱟᱹᱦᱩ ᱤᱧ ᱵᱟᱞᱟᱛᱠᱟᱨᱮ ᱤᱧ ᱮᱴᱮᱢᱯᱴ ᱮᱫᱼᱟ ᱤᱧ ᱥᱮᱠᱥ ᱵᱟᱠᱷᱨᱟ ᱩᱱ ᱡᱚᱦᱚᱜ ᱩᱱᱟᱹᱜ ᱫᱷᱟᱣ, ᱟᱨ ᱵᱟᱹᱧ ᱥᱮᱠᱥ ᱠᱮᱫᱮ ᱠᱷᱟᱱ ᱤᱧᱤᱧ ᱨᱮᱯ ᱠᱮᱫᱮᱭᱟ ᱢᱮᱱᱛᱮ ᱦᱚᱲ ᱴᱷᱮᱱ ᱞᱟᱹᱭ ᱠᱟᱜ ᱠᱟᱱᱟᱭ ᱥᱮ, ᱟᱨ ᱫᱟᱞ ᱛᱚᱞ ᱦᱚᱪᱚᱧ ᱠᱟᱱᱟᱭ, ᱟᱹᱰᱤ ᱯᱨᱚᱠᱟᱨ ᱠᱟᱛᱷᱟ᱾ ᱮᱱᱠᱷᱟᱱ ᱱᱚᱣᱟ ᱨᱮᱱᱟᱜ ᱵᱤᱪᱟᱹᱨ ᱤᱧ ᱚᱠᱟᱨᱤᱧ ᱫᱚᱦᱚᱭᱟ? ᱚᱠᱚᱭᱤᱧ ᱦᱚᱦᱚ ᱟᱠᱚᱣᱟ? ᱤᱧ ᱢᱟ ᱨᱮᱸᱜᱮᱡ ᱦᱚᱲ ᱠᱟᱹᱱᱟᱹᱧ, ᱟᱞᱮᱭᱟᱜ ᱢᱟ ᱤᱡᱽᱡᱚᱛ ᱢᱚᱦᱚᱛ ᱵᱟᱹᱱᱩᱜᱼᱟ, ᱟᱞᱮ ᱢᱟ ᱦᱟᱺᱰᱤ ᱟᱹᱠᱷᱨᱤᱧ ᱠᱚ ᱠᱟᱱᱟᱞᱮ᱾ ᱟᱨ ᱤᱧ ᱢᱤᱥᱨᱟ ᱢᱟ ᱚᱱᱮ ᱮᱴᱟᱜ ᱦᱚᱲᱟᱜ ᱵᱟᱹᱴᱤ ᱠᱚ ᱜᱟᱥᱟᱣᱟ ᱪᱮ, ᱚᱱᱟ ᱠᱚᱨᱮ ᱠᱚ ᱦᱟᱛᱟᱣᱮᱫ ᱠᱚᱣᱟ, ᱪᱷᱟᱹᱛᱤᱠ ᱦᱚᱸ ᱡᱚᱛᱚᱣᱟᱜ ᱜᱮ ᱯᱟᱞᱛᱚ ᱠᱚ ᱪᱤᱠᱟᱹᱭᱮᱫ ᱠᱚᱜᱮᱭᱟ᱾ ᱟᱨ ᱟᱞᱮ ᱥᱟᱦᱟᱣ ᱟᱛᱮ ᱢᱮᱱᱟᱜ ᱞᱮᱭᱟ, ᱚᱠᱚᱭ ᱴᱷᱮᱱ ᱞᱮ ᱞᱟᱹᱭᱟ? ᱟᱫᱚ ᱤᱧᱟᱹᱜ ᱱᱚᱣᱟ ᱠᱮᱥ, ᱤᱧ ᱢᱟ ᱠᱚᱲᱟ ᱟᱛᱮ ᱠᱚ ᱨᱮᱯᱤᱧ ᱠᱟᱱᱟ, ᱪᱮ ᱤᱧᱤᱧ ᱨᱮᱯᱮᱫ ᱠᱚᱣᱟ, ᱵᱤᱱᱟᱹ ᱡᱚᱴᱮᱫ ᱟᱛᱮ ᱡᱷᱟᱹᱞ ᱠᱷᱚᱱ ᱪᱮᱫ ᱞᱮᱠᱟ ᱞᱮ ᱨᱮᱯᱮᱫ ᱠᱟᱱᱟ, ᱚᱱᱟ ᱫᱚ ᱤᱧᱟᱹᱜ ᱨᱚᱲ ᱠᱟᱱᱟ᱾ ᱟᱡᱟᱜ ᱨᱚᱲ ᱫᱚ ᱱᱟᱦᱟᱜ ᱤᱧ ᱨᱮᱯ ᱠᱮᱫᱮᱭᱟ᱾ ᱦᱮᱸ ᱪᱮ, ᱚᱱᱟ ᱥᱤᱞᱯᱤᱧ ᱛᱟᱠᱚ ᱢᱮᱬᱦᱮᱫ ᱨᱮᱱᱟᱜ ᱤᱧ ᱛᱷᱟᱹᱭᱟᱹᱨ ᱡᱷᱤᱡ ᱠᱮᱜᱼᱟ, ᱟᱨ ᱚᱱᱟ ᱯᱚᱨᱮᱧ ᱨᱮᱯ ᱤᱧ ᱥᱟᱠᱥᱮᱥ ᱮᱱᱟ, ᱦᱮᱸ ᱪᱮ᱾ ᱟᱨ ᱟᱡ ᱮ ᱴᱮᱥᱴᱤᱠ ᱨᱮ ᱛᱷᱟᱹᱭᱟᱹ ᱠᱤᱫᱤᱧᱟ, ᱦᱮᱸ ᱪᱮ᱾ ᱛᱟᱨᱯᱚᱨᱮ ᱵᱟᱦᱨᱮᱧ ᱚᱰᱚᱠ ᱮᱱᱟ, ᱟᱡ ᱮ ᱫᱟᱹᱲ ᱠᱮᱜᱼᱟ ᱦᱟᱱᱛᱮ, ᱦᱚᱲᱮ ᱦᱚᱦᱚᱣᱟᱫ ᱠᱚᱣᱟ ᱟᱨ ᱠᱚ ᱫᱟᱞ ᱠᱤᱫᱤᱧᱟ, ᱦᱮᱸ ᱪᱮ᱾ ᱟᱨ ᱩᱱᱠᱩ ᱦᱚᱲ ᱦᱚᱸ ᱵᱟᱹᱧ ᱴᱷᱤᱠᱟᱹ ᱟᱠᱟᱫ ᱠᱚᱣᱟ, ᱩᱱᱠᱩ ᱡᱚᱛᱚ ᱮᱠᱷᱮᱱ ᱵᱩᱞ ᱢᱟᱛᱟᱲ ᱠᱚ ᱥᱮᱠᱨᱮᱡ ᱟᱠᱟᱫ ᱠᱚᱣᱟ᱾ ᱱᱚᱝᱠᱟᱛᱮ ᱛᱷᱟᱱᱟ ᱯᱩᱞᱤᱥ ᱠᱚᱨᱮ ᱢᱮᱱᱮᱫᱼᱟ ᱨᱮᱯᱤᱧ ᱠᱟᱱᱟᱭ, ᱮᱱᱠᱷᱟᱱ ᱯᱨᱩᱯᱷ ᱫᱚ ᱵᱟᱭ ᱫᱮᱠᱷᱟᱣ ᱫᱟᱲᱮᱭᱟᱜ ᱠᱟᱱᱟ ᱪᱮᱫ ᱦᱚᱸ᱾ ᱡᱚᱴᱮᱫ ᱦᱚᱸ ᱵᱟᱹᱱᱩᱜ ᱟᱱᱟᱝ, ᱡᱚᱴᱮᱫ ᱦᱚᱸ ᱵᱟᱹᱧ ᱡᱚᱴᱮᱫ ᱠᱟᱫᱟ, ᱯᱷᱤᱝᱜᱟᱨ ᱯᱨᱤᱱᱴᱥ ᱦᱚᱸ ᱵᱟᱹᱱᱩᱜ ᱟᱱᱟᱝ, ᱪᱮᱫ ᱦᱚᱸ ᱵᱟᱹᱱᱩᱜ ᱟᱱᱟᱝ᱾ ᱟᱨ ᱱᱚᱣᱟ ᱠᱚᱨᱮᱱᱟᱜ ᱥᱟᱱᱟᱢ ᱡᱟᱦᱟᱸ ᱛᱤᱱᱟᱹᱜ ᱨᱮᱠᱚᱨᱰᱥ ᱢᱮᱱᱟᱜᱼᱟ, ᱟᱡ ᱵᱟᱹᱦᱩ ᱪᱮᱫ ᱮ ᱵᱷᱮᱡᱟᱭ ᱛᱟᱦᱮᱱ ᱤᱧ ᱴᱷᱮᱱ, ᱪᱮᱫ ᱞᱮᱠᱟᱭ ᱨᱚᱲ ᱛᱟᱦᱮᱱ ᱤᱧ ᱥᱟᱞᱟᱜ, ᱚᱱᱟ ᱠᱚᱨᱮᱱᱟᱜ ᱡᱚᱛᱚ ᱰᱤᱴᱮᱞᱥ ᱤᱧᱟᱹᱜ ᱯᱷᱳᱱ ᱛᱤᱧ ᱢᱤᱫᱴᱤᱡ ᱤᱧ ᱠᱤᱨᱤᱧ ᱟᱠᱟᱫᱼᱟ 45,000 ᱛᱮ, ᱚᱸᱰᱮ ᱡᱚᱛᱚ CDR ᱢᱮᱱᱟᱜᱼᱟ, ᱠᱚᱞ ᱰᱤᱴᱮᱞ ᱨᱮᱠᱚᱨᱰ ᱢᱮᱱᱟᱜᱼᱟ᱾ ᱠᱷᱟᱱ ᱱᱚᱣᱟ ᱨᱮᱱᱟᱜ ᱤᱧ ᱚᱠᱟᱨᱤᱧ ᱨᱟᱜᱟ, ᱚᱠᱟᱨᱤᱧ ᱪᱤᱠᱟᱹᱭᱟ, ᱤᱧ ᱢᱟ ᱵᱟᱹᱧ ᱵᱩᱡᱷᱟᱹᱣ ᱫᱟᱲᱮᱭᱟᱫᱟ, ᱦᱮᱸ ᱪᱮ᱾ ᱟᱫᱚ ᱚᱱᱠᱟ ᱛᱮᱜᱮ ᱢᱤᱫᱴᱤᱡ ᱛᱟᱵᱚ ᱥᱚᱢᱟᱡᱽ ᱥᱩᱥᱟᱹᱨᱤᱭᱟᱹ ᱞᱮᱠᱟᱭ ᱵᱷᱟᱥᱚᱱ ᱵᱟᱲᱟᱭ ᱛᱟᱦᱮᱱ ᱵᱷᱚᱵᱮᱱᱫᱨᱚ ᱢᱟᱨᱰᱤ ᱢᱮᱱᱛᱮ, ᱵᱟᱱᱟ ᱜᱟᱡᱟᱲ ᱨᱤᱱᱤᱡ, ᱩᱱᱤᱧ ᱱᱮᱦᱚᱨ ᱵᱟᱲᱟ ᱧᱚᱜ ᱞᱮᱫᱮᱧ, ᱢᱮᱛᱟᱭ ᱠᱟᱱᱟ, "ᱟᱹᱵᱤᱱ ᱫᱚ ᱵᱚᱦᱚᱜ ᱟᱱ ᱦᱚᱲ ᱠᱟᱱᱟ ᱵᱤᱱ, ᱱᱚᱣᱟ ᱟᱵᱚ ᱥᱟᱱᱛᱟᱲ ᱨᱮ ᱱᱚᱝᱠᱟ ᱦᱩᱭᱩᱜ ᱠᱟᱱᱟ, ᱤᱧ ᱚᱠᱚᱭ ᱴᱷᱮᱱᱤᱧ ᱨᱟᱜᱟ, ᱪᱮᱫ ᱤᱧ ᱪᱤᱠᱟᱹᱭᱟ?" ᱦᱮᱸ ᱪᱮ᱾ ᱟᱫᱚ ᱩᱱᱤ ᱢᱮᱱᱟ, "ᱟᱢᱟᱜ ᱫᱚ ᱵᱟᱞᱮ ᱵᱤᱪᱟᱹᱨ ᱫᱟᱲᱮᱭᱟᱜᱼᱟ᱾" ᱛᱟᱨᱯᱚᱨᱮ ᱚᱱᱟ ᱢᱩᱫᱽᱨᱮ ᱟᱨ ᱢᱤᱫᱴᱤᱡ ᱮ ᱦᱮᱡ ᱞᱮᱱᱟ, ᱱᱤᱞᱟᱢᱵᱚᱨ ᱢᱩᱨᱢᱩ, ᱟᱹᱞᱤᱧ ᱴᱷᱮᱱ, ᱥᱩᱠᱫᱟ ᱠᱚ ᱢᱮᱛᱟᱭᱟ, ᱩᱱᱤ ᱫᱚ ᱦᱟᱴ ᱯᱟᱛᱲᱟ ᱟᱥᱯᱟᱥ ᱨᱮ, ᱩᱱᱤ ᱟᱹᱰᱤ ᱢᱟᱨᱟᱝ ᱜᱟᱹᱠᱷᱩᱲ ᱜᱚᱢᱠᱮ ᱠᱟᱱᱟᱭ, ᱥᱚᱢᱟᱡᱽ ᱥᱩᱥᱟᱹᱨᱤᱭᱟᱹ, ᱵᱚᱸᱜᱟ ᱵᱩᱨᱩ, ᱫᱩᱱᱤᱭᱟᱹ ᱯᱟᱴᱷᱚ, ᱮᱠᱫᱚᱢ ᱫᱷᱟᱨᱢᱤᱠ ᱨᱤᱱᱤᱡ ᱮᱠ ᱱᱚᱢᱵᱚᱨ ᱦᱚᱲ ᱠᱟᱱᱟᱭ᱾ ᱩᱱᱤᱧ ᱢᱮᱱᱟ, ᱱᱩᱭ ᱫᱚ ᱨᱟᱜ ᱟᱭ ᱠᱷᱟᱱ ᱱᱩᱭ ᱜᱟᱱᱚᱜᱼᱟ, ᱩᱱᱤ ᱴᱷᱮᱱᱤᱧ ᱨᱟᱜ ᱠᱮᱜᱼᱟ, ᱩᱱᱤ ᱦᱚᱸᱭ ᱢᱮᱱᱮᱜᱼᱟ, ᱤᱧ ᱫᱚ ᱢᱮᱱᱮᱜᱼᱟ, ᱱᱚᱣᱟ ᱠᱚᱫᱚ ᱟᱞᱚᱢ ᱞᱟᱹᱭᱟᱹᱧᱟ, ᱢᱤᱛᱟᱹᱧ ᱠᱟᱱᱟ, ᱟᱨ ᱤᱧ ᱫᱚ ᱱᱚᱣᱟ ᱠᱚᱫᱚ ᱵᱟᱹᱧ ᱥᱚᱢᱟᱫᱷᱟᱱ ᱫᱟᱲᱮᱭᱟᱜᱼᱟ᱾ ᱟᱫᱚ ᱚᱱᱠᱟᱜᱮ ᱟᱨ ᱮᱴᱟᱜ ᱛᱟᱵᱚ ᱡᱟᱦᱟᱸ ᱛᱤᱱᱟᱹᱜ ᱢᱮᱱᱟᱜ ᱠᱚᱣᱟ, ᱢᱟᱥᱟ ᱟᱥᱟ ᱠᱚ ᱪᱮ ᱪᱤᱞᱤ ᱠᱚ, ᱢᱟᱥᱟ ᱠᱚᱨᱮᱱᱟᱜ ᱱᱚᱢᱵᱚᱨ ᱠᱚᱦᱚᱸ ᱵᱟᱹᱧ ᱵᱟᱲᱟᱭᱟ᱾ ᱟᱨ ᱤᱧ ᱦᱚᱸ ᱢᱤᱫᱴᱤᱡ ᱥᱴᱩᱰᱮᱱᱴ ᱠᱟᱱ ᱜᱤᱭᱟᱹᱧ, ᱦᱮᱸ ᱪᱮ, ᱤᱧ ᱦᱚᱸᱧ ᱯᱟᱲᱦᱟᱜ ᱠᱟᱱ ᱜᱮᱭᱟ ᱚᱠᱟ ᱚᱠᱟ ᱠᱚᱨᱮ ᱪᱚᱝ, ᱦᱮᱸ ᱪᱮ᱾ ᱤᱧ ᱦᱚᱸᱧ ᱢᱚᱭᱩᱨᱵᱷᱚᱸᱡᱽ ᱨᱤᱱᱤᱡ ᱠᱟᱱ ᱜᱮᱭᱟ᱾ ᱟᱫᱚ ᱤᱧ ᱢᱟᱥᱟ ᱠᱚᱣᱟᱜ ᱱᱚᱢᱵᱚᱨ ᱦᱚᱸ ᱵᱟᱹᱧ ᱧᱟᱢᱮᱜᱼᱟ᱾ ᱢᱤᱫ ᱫᱷᱟᱣ ᱱᱚᱝᱠᱟ ᱜᱤᱧ ᱢᱮᱛᱟᱭ ᱠᱟᱱ ᱛᱟᱦᱮᱸᱫ, ᱦᱟᱹᱱᱤ ᱤᱭᱟᱹ ᱠᱚᱲᱤᱝᱜᱚ ᱴᱤᱵᱷᱤ, ᱢᱮᱛᱟᱭ ᱠᱟᱹᱱᱟᱹᱧ, ᱚᱸᱰᱮ ᱨᱚᱧᱡᱤᱛ ᱥᱚᱨᱮᱱ ᱡᱟᱦᱟᱸᱭ ᱢᱮᱱᱟᱭᱟ ᱠᱚᱲᱤᱝᱜᱚ ᱴᱤᱵᱷᱤ ᱨᱤᱱᱤᱡ, ᱩᱱᱤᱧ ᱢᱮᱛᱟᱭ ᱠᱟᱱᱟ, ᱢᱟᱱᱮ ᱯᱩᱛᱨᱟᱹ, ᱤᱧ ᱨᱮᱯᱮᱫ ᱠᱚᱣᱟ ᱪᱮ ᱤᱧ ᱠᱚ ᱨᱮᱯᱤᱧ ᱠᱟᱱᱟ, ᱚᱱᱟ ᱫᱟᱞ ᱛᱚᱞ ᱡᱟᱦᱟᱸ ᱦᱩᱭᱩᱜ ᱠᱟᱱᱟ, ᱚᱱᱟ ᱨᱮᱱᱟᱜ ᱱᱤᱭᱩᱡᱽ ᱛᱟᱞᱟᱝ ᱟᱢ ᱨᱟᱠᱟᱵ ᱢᱮ᱾ ᱩᱱᱤ ᱚᱱᱟ ᱨᱮᱱᱟᱜ ᱵᱟᱭ, ᱯᱮ ᱯᱩᱱ ᱫᱷᱟᱣ ᱤᱧ ᱱᱮᱦᱚᱨ ᱵᱟᱲᱟ ᱠᱮᱫᱟ, ᱵᱟᱭ ᱨᱟᱠᱟᱵ ᱞᱮᱫᱟ᱾ ᱟᱪᱪᱷᱟ, ᱫᱚᱥᱨᱟ ᱨᱮ ᱪᱷᱚᱴᱨᱟᱭ ᱢᱩᱨᱢᱩ ᱢᱮᱱᱟᱭᱟ ᱱᱚᱛᱮ ᱤᱭᱟᱹ ᱥᱮᱫ ᱨᱮ, ᱩᱱᱤ ᱦᱚᱸᱧ ᱢᱮᱛᱟᱭ ᱠᱟᱱ ᱛᱟᱦᱮᱸᱫ, "ᱨᱟᱠᱟᱵ ᱢᱮ ᱛᱟᱞᱟᱝ, ᱨᱟᱠᱟᱵ ᱢᱮ", ᱩᱱᱤ ᱤᱧᱟᱹᱜ ᱠᱟᱛᱷᱟ ᱵᱟᱭ ᱥᱚᱢᱟᱫᱷᱟᱱ ᱞᱮᱫᱼᱟ, ᱵᱟᱭ ᱪᱤᱱᱛᱟᱹ ᱞᱮᱫᱼᱟ᱾ ᱟᱨᱦᱚᱸ ᱩᱞᱴᱟᱹᱭ ᱢᱤᱛᱟᱹᱧ ᱠᱟᱱᱟ, "ᱵᱟᱹᱨᱭᱟᱹᱲ ᱟᱡ ᱵᱟᱵᱟᱣᱟᱜ ᱱᱚᱢᱵᱚᱨ ᱮᱢᱚᱜ ᱢᱮ᱾" ᱟᱫᱚᱧ ᱢᱮᱛᱟᱭ ᱠᱟᱱᱟ, "ᱪᱮᱫᱟᱜ ᱤᱧ ᱮᱢᱟᱢᱟ?" "ᱦᱮᱸ, ᱤᱢᱟᱹᱧ ᱢᱮ", ᱢᱤᱛᱟᱹᱧ ᱠᱟᱱᱟ, "ᱤᱧ ᱞᱟᱹᱠᱛᱤᱭᱟᱹ ᱠᱟᱱᱟ᱾" ᱢᱟᱱᱮ ᱤᱧ ᱦᱚᱸ ᱟᱡ ᱥᱟᱞᱟᱜ ᱯᱮᱲᱟᱜ ᱥᱟᱱᱟᱧ ᱠᱟᱱᱟ᱾ ᱟᱫᱚ ᱚᱱᱟ ᱱᱚᱢᱵᱚᱨ ᱵᱟᱹᱧ ᱮᱢᱟᱫᱮ ᱛᱮ ᱩᱱᱤ ᱦᱚᱸ ᱱᱮᱛᱟᱨ ᱫᱚᱭ ᱵᱟᱹᱭᱨᱤᱭᱮᱱᱟ ᱤᱧ ᱥᱟᱞᱟᱜ᱾ ᱩᱱᱤ ᱦᱚᱸ ᱢᱮᱱᱟ, "ᱫᱟᱞ ᱢᱤᱭᱟᱹᱧ, ᱪᱮᱠᱟ ᱢᱤᱭᱟᱹᱧ, ᱮᱢᱟᱱ ᱢᱤᱭᱟᱹᱧ", ᱵᱟᱹᱨᱭᱟᱹᱲ ᱵᱟᱵᱟᱣᱟᱜ ᱱᱚᱢᱵᱚᱨ ᱵᱟᱹᱧ ᱮᱢᱟᱫᱮ ᱛᱮ᱾ ᱟᱫᱚ ᱱᱚᱜᱼᱚ ᱱᱚᱝᱠᱟ ᱛᱟᱵᱚ ᱨᱮᱯ ᱪᱮᱫ ᱠᱟᱱᱟ, ᱪᱮᱫ ᱞᱮᱠᱟᱨᱮ ᱨᱮᱯ ᱦᱩᱭᱩᱜ ᱠᱟᱱᱟ, ᱵᱟᱝ ᱫᱚ ᱢᱟᱱᱮ ᱦᱚᱯᱚᱱ ᱮᱨᱟ ᱛᱟᱵᱚ ᱚᱲᱟᱜ ᱨᱮᱜᱮ ᱵᱚ ᱛᱚᱞ ᱫᱚᱦᱚ ᱠᱟᱠᱚᱣᱟ, ᱪᱮ ᱵᱚ ᱟᱲᱟᱜ ᱠᱚᱣᱟ, ᱪᱮ ᱵᱚ ᱜᱟᱭᱤᱰ ᱠᱚᱣᱟ᱾ ᱟᱨ ᱱᱚᱣᱟ ᱠᱚᱨᱮᱱᱟᱜ ᱥᱚᱢᱟᱫᱷᱟᱱ ᱢᱟ ᱯᱩᱭᱥᱟᱹ ᱴᱟᱠᱟ ᱵᱟᱞᱟ ᱦᱚᱲ ᱢᱟ, ᱠᱤᱥᱟᱹᱬ ᱠᱤᱥᱟᱹᱬ ᱦᱚᱲ ᱨᱮᱱ ᱦᱚᱯᱚᱱ ᱮᱨᱟ ᱢᱟ ᱵᱟᱵᱚ ᱡᱚᱴᱮᱫ ᱫᱟᱲᱮᱭᱟᱠᱚᱣᱟ, ᱩᱱᱠᱩ ᱧᱮᱞ ᱦᱚᱸ ᱵᱟᱵᱚ ᱧᱮᱞ ᱧᱟᱢ ᱠᱚᱣᱟ᱾ ᱟᱨ ᱤᱧ ᱞᱮᱠᱟᱱ ᱨᱮᱸᱜᱮᱡ ᱦᱚᱲ ᱠᱚᱨᱮᱱ ᱫᱚ ᱡᱟᱦᱟᱸᱭ ᱜᱮ ᱡᱟᱦᱟᱸ ᱞᱮᱠᱟ ᱜᱮ ᱵᱮᱵᱚᱦᱟᱨ ᱠᱮᱜᱼᱟᱭ, ᱟᱨ ᱚᱠᱚᱭ ᱴᱷᱮᱱᱮᱢ ᱨᱟᱜᱟ? ᱟᱨ ᱱᱩᱠᱩ ᱱᱩᱭ ᱢᱟᱹᱭ ᱜᱤᱫᱽᱨᱟᱹ ᱡᱟᱦᱟᱸᱭ ᱩᱯᱨᱮ ᱢᱟᱱᱮ ᱱᱟᱦᱟᱪᱟᱨ ᱦᱩᱭ ᱟᱠᱟᱱᱟ, ᱱᱩᱭ ᱫᱚ ᱡᱟ ᱦᱚᱧ ᱵᱷᱟᱹᱵᱤᱭᱟ ᱟᱵᱚ ᱫᱮᱥ ᱫᱤᱥᱚᱢ ᱨᱤᱱᱤᱡ ᱥᱟᱱᱟᱢ ᱠᱚ ᱢᱤᱥᱨᱟ ᱦᱚᱯᱚᱱ ᱮᱨᱟ ᱞᱮᱠᱟ ᱤᱧ ᱦᱚᱧ ᱢᱟᱱᱟᱣᱟᱭ ᱠᱟᱱᱟ᱾ ᱱᱩᱱᱟᱹᱜ ᱦᱚᱲ ᱟᱡᱟᱜ ᱫᱩᱠ ᱨᱮ ᱡᱚᱛᱚ ᱦᱚᱲ ᱠᱚᱥᱴᱚ ᱵᱚ ᱵᱩᱡᱷᱟᱹᱣᱮᱫ ᱜᱮᱭᱟ᱾ ᱤᱧ ᱠᱮᱵᱚᱞ ᱪᱟᱞᱟᱣ ᱵᱟᱹᱧ ᱪᱟᱞᱟᱜ ᱠᱟᱱᱟ, ᱚᱱᱟ ᱪᱤᱠᱟᱹ ᱵᱟᱹᱧ ᱪᱟᱞᱟᱜ ᱠᱟᱱᱟ, ᱤᱧ ᱢᱟ ᱤᱧ ᱜᱮ ᱨᱮᱯᱤᱡ ᱠᱚ ᱫᱳᱥᱤᱧ ᱠᱟᱱᱟ᱾ ᱤᱧ ᱢᱟᱱᱮ ᱵᱟᱹᱨᱭᱟᱹᱲ ᱵᱟᱹᱦᱩᱭ ᱨᱮᱯᱤᱧ ᱠᱟᱱᱟ ᱟᱨ ᱵᱟᱹᱨᱭᱟᱹᱲ ᱵᱟᱹᱦᱩ ᱢᱮᱱᱮᱫᱼᱟ ᱤᱧᱤᱧ ᱨᱮᱯᱮ ᱠᱟᱱᱟ᱾ ᱦᱮᱸ ᱪᱮ? ᱱᱚᱣᱟ ᱨᱮᱱᱟᱜ ᱥᱚᱢᱟᱫᱷᱟᱱ ᱚᱠᱟᱨᱮ ᱦᱩᱭᱩᱜᱼᱟ ᱵᱟᱹᱧ ᱴᱷᱤᱠᱟᱹ ᱫᱟᱲᱮᱭᱟᱜ ᱠᱟᱱᱟ᱾ ᱠᱷᱟᱱ ᱤᱧ ᱚᱸᱰᱮ ᱪᱮᱫ ᱤᱧ ᱪᱟᱞᱟᱜᱼᱟ? ᱤᱧ ᱢᱟᱧ ᱧᱮᱞ ᱠᱮᱜᱼᱟ ᱟᱵᱚ ᱥᱟᱱᱛᱟᱲ ᱦᱚᱯᱚᱱ ᱮᱨᱟ ᱢᱤᱥᱨᱟ ᱠᱚ ᱛᱟᱵᱚ ᱟᱵᱚ ᱯᱟᱛᱟ ᱨᱮᱠᱚ ᱠᱩᱫᱟᱹᱣ ᱠᱩᱫᱤᱭᱮᱫ ᱠᱚᱣᱟ 15-20 ᱴᱤ ᱩᱱᱠᱩ ᱵᱟᱞᱚᱫ ᱥᱮᱛᱟ ᱠᱚ ᱞᱮᱠᱟ᱾ ᱦᱮᱸ ᱪᱮ? ᱩᱱᱠᱩ ᱚᱱᱟᱢ ᱢᱮᱱ ᱟᱨ ᱵᱟᱝᱠᱷᱟᱱ ᱢᱮᱨᱚᱢ ᱵᱚᱫᱟ ᱡᱟᱦᱟᱸ ᱵᱚᱜ ᱵᱟᱞᱟ ᱢᱮᱱᱟᱜ ᱠᱚᱣᱟ, ᱚᱱᱠᱟᱱ ᱠᱚ ᱞᱮᱠᱟ ᱠᱚ ᱠᱩᱫᱟᱹᱣ ᱟᱹᱪᱩᱨᱮᱫ ᱠᱚᱣᱟ ᱡᱚᱛᱚ᱾ ᱟᱨ ᱵᱟᱝᱠᱷᱟᱱ ᱵᱷᱟᱫᱚᱨ ᱵᱚᱸᱜᱟ ᱥᱮᱛᱟ ᱞᱮᱠᱟ ᱡᱚᱛᱚ ᱥᱟᱱᱟᱢ ᱟᱵᱚ ᱥᱟᱱᱛᱟᱲ ᱜᱮ᱾ ᱟᱪᱪᱷᱟ, ᱡᱟᱦᱟᱱᱟᱜ ᱨᱮᱸᱜᱮᱡ ᱦᱚᱲᱮᱢ ᱯᱷᱮᱨ ᱵᱮᱯᱟᱨᱟ ᱥᱯᱳᱨᱴ ᱯᱟᱛᱟ ᱠᱚᱨᱮ ᱡᱟᱦᱟᱸ ᱠᱚᱨᱮ, ᱮᱱᱠᱷᱟᱱ ᱟᱵᱚᱨᱮᱱ ᱦᱚᱲ ᱦᱮᱡ ᱠᱟᱛᱮ ᱠᱚ ᱫᱟᱫᱟᱜᱤᱨᱤᱭᱟ᱾ ᱤᱧ ᱚᱱᱠᱟᱛᱮ ᱠᱩᱫᱩᱨ ᱥᱟᱹᱭ ᱠᱚᱨᱮ ᱵᱟᱠᱚ ᱫᱚ ᱦᱟᱴ ᱦᱚᱪᱚᱣᱟᱫᱤᱧ ᱛᱟᱦᱮᱸᱫ ᱥᱯᱳᱨᱴ ᱯᱟᱛᱟ ᱠᱚᱨᱮ᱾ ᱟᱨ ᱵᱟᱝᱠᱷᱟᱱ ᱜᱤᱫᱽᱨᱟᱹ ᱠᱚ ᱥᱟᱞᱟᱜ ᱮᱢ ᱪᱟᱞᱟᱣ ᱠᱚᱜᱼᱟ, ᱠᱩᱲᱤ ᱜᱤᱫᱽᱨᱟᱹ ᱠᱚ, ᱮᱨᱟ ᱠᱚ ᱥᱟᱞᱟᱜ, ᱚᱸᱰᱮ ᱞᱟᱡᱟᱣ ᱯᱟᱲᱟ ᱠᱚ ᱚᱱᱠᱟ ᱠᱚ ᱨᱚᱲᱟᱢᱟ, ᱚᱠᱚᱭ ᱴᱷᱮᱱᱮᱢ ᱢᱮᱱᱟ, ᱚᱠᱚᱭ ᱴᱷᱮᱱ ᱫᱚ ᱵᱟᱝᱟ᱾ ᱚᱸᱰᱮ ᱱᱟ ᱱᱩᱭ ᱥᱚᱢᱟᱡᱽ ᱥᱩᱥᱟᱹᱨᱤᱭᱟᱹ ᱥᱟᱨᱱᱟ ᱢᱤᱰᱤᱭᱟ ᱵᱮᱨᱮᱲᱮ ᱦᱤᱡᱩᱜᱼᱟ, ᱪᱮ ᱨᱚᱧᱡᱤᱛᱮ ᱵᱩᱡᱷᱟᱹᱣ ᱢᱮᱭᱟ, ᱟᱨ ᱩᱱᱤ ᱡᱟᱦᱟᱸ ᱥᱩᱠᱞᱟᱞ ᱜᱚᱢᱠᱮ ᱛᱟᱵᱚ, ᱟᱨ ᱚᱠᱚᱭ ᱠᱚ ᱢᱮᱱᱟᱜ ᱠᱚᱣᱟ, ᱢᱟᱥᱟᱝ ᱠᱚ ᱪᱮ ᱪᱤᱞᱤ ᱠᱚ, ᱩᱱᱠᱩ ᱠᱚᱣᱟᱜ ᱱᱚᱢᱵᱚᱨ ᱠᱚᱢᱟ ᱱᱟᱦᱟᱜ ᱵᱟᱹᱧ ᱵᱟᱰᱟᱭᱟ, ᱟᱨ ᱤᱧᱟᱹᱜ ᱠᱟᱛᱷᱟ ᱦᱚᱸ ᱵᱟᱠᱚ ᱞᱩᱛᱩᱨ ᱫᱷᱮᱭᱟᱱᱟᱜᱼᱟ᱾ ᱩᱱᱠᱩ ᱫᱚ ᱚᱠᱟᱨᱮ ᱯᱟᱪᱮᱫ ᱛᱟᱠᱚ MLA, MP ᱠᱚᱨᱮ ᱛᱤᱸᱜᱩᱱ ᱥᱟᱱᱟᱭᱮᱫ ᱠᱚᱣᱟ, ᱯᱟᱪᱮᱫ ᱪᱮᱫ ᱪᱚᱝ ᱚᱱᱟ ᱴᱟᱭᱤᱯ ᱟᱠᱚ ᱡᱟᱦᱟᱸ ᱠᱚ ᱪᱷᱩᱴᱟᱹᱣ ᱠᱟᱱᱟ᱾ ᱚᱣᱟᱨ ᱚᱯᱚᱣᱟᱨ ᱠᱟᱹᱢᱤ ᱢᱟ ᱞᱟᱹᱠᱛᱤᱜ ᱠᱟᱱ ᱜᱮᱭᱟ, ᱤᱧ ᱵᱟᱹᱧ ᱪᱷᱩᱴᱟᱹᱜ ᱠᱟᱱ ᱠᱷᱟᱱ ᱪᱤᱠᱟᱹᱭᱮᱱᱟ? ᱟᱨ ᱱᱤᱭᱟᱹ ᱵᱟᱨᱥᱤᱧ ᱨᱮᱱᱟᱜ, ᱢᱟᱱᱮ ᱱᱚᱣᱟ CHSE +2 exam ᱪᱟᱹᱞᱩ ᱟᱠᱟᱱ ᱜᱮᱭᱟ ᱱᱟᱦᱟᱜ, 25 ᱛᱟᱹᱨᱤᱠᱷ ᱠᱚᱛᱮ ᱪᱟᱵᱟᱜᱼᱟ᱾ NIOS exam ᱠᱚᱦᱚᱸ ᱱᱟᱦᱟᱜ ᱢᱮᱱᱟᱜᱼᱟ, NIOS, National Institute of Open Schooling᱾ ᱟᱫᱚ ᱚᱱᱟ ᱠᱚᱨᱮ ᱠᱩᱲᱤ ᱜᱤᱫᱽᱨᱟᱹ ᱠᱚ ᱚᱞᱚᱜ ᱱᱚᱰᱮ ᱠᱳᱪᱤᱝ ᱥᱮᱱᱴᱟᱨ ᱢᱤᱫᱴᱤᱡ ᱢᱮᱱᱟᱜᱼᱟ᱾ ᱟᱨ ᱱᱚᱰᱮ ᱵᱟᱠᱚ ᱦᱤᱡᱩᱜ ᱠᱟᱱᱟ, ᱯᱷᱳᱱ ᱟᱠᱚ ᱠᱟᱱᱟᱞᱮ, ᱚᱠᱟᱨᱮ ᱢᱮᱱᱟᱜ ᱠᱚ, ᱥᱴᱨᱟᱭᱤᱠ ᱨᱮ ᱢᱮᱱᱟᱜ ᱞᱮᱭᱟ᱾ ᱦᱟᱸᱰᱮ ᱠᱩᱲᱤ ᱦᱚᱯᱚᱱ ᱱᱚᱝᱠᱟ ᱪᱷᱤᱛᱤ ᱵᱤᱛᱤ ᱟᱠᱟᱫ ᱛᱟᱭᱟ ᱠᱚ᱾ ᱟᱫᱚ ᱢᱤᱫᱴᱤᱡ ᱵᱟᱹᱦᱩ ᱠᱩᱲᱤ ᱡᱟᱦᱳ, ᱟᱡ ᱡᱟᱶᱟᱭ ᱫᱚ ᱵᱟᱦᱨᱮ ᱨᱮ ᱠᱟᱹᱢᱤᱭᱟᱭ, ᱚᱠᱟ ᱥᱮᱫ ᱨᱮᱪᱚᱝ, ᱱᱚᱛᱮ ᱨᱮ ᱨᱟᱭᱨᱚᱝᱯᱩᱨ ᱥᱮᱫ ᱨᱮ ᱮᱠᱞᱟᱭ ᱛᱟᱦᱮᱱᱟ ᱵᱷᱟᱲᱟ ᱦᱮᱸ ᱪᱮ᱾ ᱟᱫᱚ ᱴᱷᱤᱠ ᱜᱤᱧ ᱢᱮᱛᱟᱭ ᱠᱟᱱᱟ, ᱟᱢ ᱱᱚᱣᱟ ᱠᱚᱨᱮ ᱛᱟᱦᱮᱸ ᱠᱚᱜ ᱢᱮ, ᱠᱟᱹᱡ ᱦᱚᱲ ᱠᱚ ᱴᱷᱤᱠᱟᱹ ᱠᱟᱢ ᱢᱟ, ᱮᱠᱞᱟ ᱦᱚᱲ ᱠᱟᱱᱟᱢ, ᱪᱷᱤᱛᱤ ᱵᱤᱛᱤ ᱢᱮᱭᱟ ᱠᱚ, ᱪᱤᱠᱟ ᱢᱮᱭᱟ ᱠᱚ, ᱮᱱᱠᱷᱟᱱ ᱱᱚᱣᱟ ᱠᱚᱨᱮ ᱠᱚ ᱴᱷᱤᱠᱟᱹ ᱠᱟᱢ ᱠᱷᱟᱱ ᱵᱚᱛᱚᱨᱟᱢᱟ ᱠᱚ᱾ ᱟᱨ ᱡᱟᱦᱳ, ᱟᱹᱰᱤ ᱟᱹᱰᱤ ᱥᱟᱨᱦᱟᱣ ᱥᱟᱱᱟᱢ ᱛᱟᱵᱚ, ᱢᱟᱱᱮ ᱚᱱᱚᱞᱤᱭᱟᱹ, ᱠᱷᱮᱞᱳᱸᱰᱤᱭᱟᱹ, ᱰᱨᱟᱢᱟ ᱪᱮ ᱯᱷᱤᱞᱤᱢ ᱪᱮ ᱟᱞᱵᱚᱢ ᱵᱟᱞᱟ, ᱪᱮ ᱥᱤᱝᱜᱟᱨ ᱡᱟᱦᱟᱸ ᱞᱮᱠᱟ ᱱᱩᱠᱩ ᱱᱤᱨᱢᱚᱞᱟ ᱫᱟᱹᱭ ᱜᱤᱧ ᱢᱮᱱᱟ ᱪᱮ ᱢᱟᱹᱭ ᱜᱤᱧ ᱢᱮᱱᱟ, ᱡᱟᱦᱟᱸ ᱜᱮ, ᱪᱤᱠᱟᱹᱛᱮ ᱱᱤᱭᱟᱹ ᱵᱟᱨᱭᱟ ᱥᱟᱹᱜᱟᱹᱭ ᱜᱮ ᱛᱟᱵᱚ ᱢᱮᱱᱟᱜᱼᱟ ᱥᱟᱱᱛᱟᱲ ᱥᱚᱢᱟᱡᱽ ᱨᱮᱫᱚ᱾ ᱚᱠᱚᱭ ᱦᱚᱸ ᱮᱴᱟᱜ ᱥᱟᱹᱜᱟᱹᱭ ᱢᱟ ᱵᱟᱹᱱᱩᱜ ᱟᱱᱟᱝ᱾ ᱪᱤᱠᱟᱹᱛᱮ ᱟᱵᱚ ᱥᱟᱱᱛᱟᱲ ᱥᱚᱢᱟᱡᱽ ᱢᱟ ᱱᱟᱦᱟᱜ ᱡᱟᱦᱟᱸᱭ ᱯᱟᱛᱟ ᱨᱮᱢ ᱠᱩᱫᱟᱹᱣᱮᱭᱟ ᱜᱟᱫᱮᱞ ᱜᱟᱫᱮᱞ ᱟᱛᱮ, ᱩᱱᱤ ᱦᱚᱸ ᱢᱟᱹᱭ ᱜᱮ ᱟᱨ ᱫᱟᱹᱭ ᱜᱮ ᱠᱟᱱᱟᱭ᱾ ᱟᱨ ᱯᱟᱛᱟ ᱠᱚ ᱚᱠᱟ ᱠᱚᱨᱮ ᱪᱚ ᱵᱚᱱᱫ ᱥᱟᱱᱟᱭᱮᱫ ᱠᱚᱣᱟ ᱛᱟᱵᱚ, ᱟᱫᱚ ᱱᱚᱛᱮ ᱨᱮᱫᱚ ᱵᱟᱵᱚ ᱵᱚᱱᱫ ᱦᱟᱛᱟᱲᱟ, ᱡᱩᱢᱤᱫ ᱛᱟᱵᱚ ᱨᱟᱹᱯᱩᱫᱚᱜᱼᱟ ᱵᱟᱝᱠᱷᱟᱱ᱾ ᱟᱨ ᱨᱮᱸᱜᱮᱡ ᱦᱚᱲ ᱫᱚ ᱱᱚᱜᱼᱚ ᱱᱚᱝᱠᱟ ᱟᱞᱮ ᱴᱤᱭᱟᱹᱞ ᱴᱟᱯᱟᱞ, ᱟᱨ ᱯᱩᱭᱥᱟᱹ ᱵᱟᱞᱟ ᱦᱚᱲ ᱫᱚ ᱟᱹᱰᱤ ᱯᱨᱚᱠᱟᱨ ᱱᱚᱜᱼᱚ ᱱᱚᱝᱠᱟ ᱠᱚ ᱫᱮᱠᱷᱟᱣ ᱫᱟᱲᱮᱭᱟᱜᱼᱟ, ᱫᱟᱞ ᱛᱚᱯᱚᱞ᱾ ᱟᱫᱚ ᱱᱚᱰᱮ ᱫᱚ ᱜᱮᱭᱟᱱ ᱚᱱᱮᱧ ᱢᱮᱱᱮᱫᱼᱟ, ᱥᱚᱢᱚᱭ ᱡᱚᱛᱚ ᱜᱮᱭᱟᱱᱮ ᱮᱢᱟ ᱠᱚᱣᱟ, ᱯᱩᱞᱤᱥ ᱦᱚᱸ ᱜᱮᱭᱟᱱᱮ ᱮᱢᱟ ᱠᱚᱣᱟ᱾ ᱡᱮᱦᱮᱛᱩ ᱱᱤᱛᱚᱜ ᱫᱚ ᱢᱟᱱᱮ ᱫᱤᱠᱩ ᱛᱮᱫᱚ ᱠᱚ ᱢᱮᱱᱟ ᱠᱚᱲᱤ ᱡᱩᱜᱚ, ᱵᱟᱝ ᱫᱚ ᱠᱚᱲᱤ ᱡᱩᱜᱚ, ᱵᱟᱝ ᱫᱚ ᱠᱩᱲᱤ ᱡᱩᱜᱚ ᱠᱟᱱᱟ᱾ ᱱᱚᱣᱟ ᱠᱚᱲᱤ ᱟᱨ ᱠᱩᱲᱤ, ᱠᱚᱲᱤ ᱫᱚ ᱱᱟᱜ ᱱᱮᱭᱟᱣ ᱠᱚᱲᱤ ᱠᱚ ᱡᱮ ᱠᱚ ᱢᱮᱱ ᱛᱟᱦᱮᱸᱫ, ᱦᱮᱸ ᱪᱮ? ᱟᱨ ᱥᱟᱱᱛᱟᱲ ᱛᱮᱫᱚ ᱠᱩᱲᱤ ᱡᱩᱜᱽ ᱠᱟᱱᱟ᱾ ᱠᱩᱲᱤ ᱡᱩᱜᱽ ᱨᱮᱫᱚ ᱠᱩᱲᱤ ᱵᱟᱠᱷᱨᱟ ᱵᱚ ᱛᱟᱯᱟᱝᱟ, ᱜᱚᱯᱚᱡ ᱟᱵᱚ, ᱪᱤᱠᱟᱹᱜ ᱟᱵᱚ, ᱫᱩ ᱱᱚᱜᱼᱚᱭ ᱯᱩᱞᱤᱥ ᱦᱚᱸᱠᱚ ᱜᱚᱡ ᱩᱛᱟᱹᱨᱚᱜ ᱠᱟᱱ ᱨᱮᱦᱚᱸ ᱠᱚ ᱵᱟᱠᱚ ᱟᱸᱡᱚᱢᱮᱫ ᱠᱟᱛᱷᱟ, ᱦᱮᱸ ᱪᱮ? ᱟᱠᱚᱣᱟᱜ ᱡᱤᱫ ᱨᱮ ᱢᱮᱱᱟᱜ ᱠᱚᱣᱟ᱾ ᱟᱨ ᱟᱵᱚ ᱢᱟ ᱪᱷᱤᱛᱤ ᱵᱤᱛᱤ ᱟᱠᱟᱱᱟᱭ ᱛᱟᱵᱚ, ᱟᱵᱚ ᱢᱟᱵᱚ ᱚᱱᱠᱟᱭ ᱜᱮᱭᱟ᱾ ᱟᱨ ᱦᱟᱯᱮ ᱪᱷᱩᱴᱟᱹᱣ ᱠᱚᱜ ᱢᱟ ᱛᱟᱵᱚ᱾ ᱤᱧ ᱫᱚ ᱡᱷᱟᱹᱞ ᱠᱷᱚᱱ ᱜᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱚ ᱪᱷᱩᱴᱟᱹᱜ ᱯᱮ ᱛᱟᱵᱚ᱾ ᱤᱧ ᱫᱚ ᱨᱮᱯᱤᱥᱴ ᱠᱟᱹᱱᱟᱹᱧ ᱢᱤᱫᱴᱤᱡ, ᱦᱮᱸ ᱪᱮ? ᱤᱧ ᱢᱟ ᱥᱟᱱᱛᱟᱲ ᱠᱚᱜᱮᱧ ᱨᱮᱯᱮᱫ ᱠᱚᱣᱟ, ᱥᱟᱱᱛᱟᱲ ᱤᱧ ᱠᱚ ᱨᱮᱯᱤᱧ ᱠᱟᱱᱟ, ᱚᱱᱟ ᱵᱟᱭ ᱯᱷᱟᱭᱥᱟᱞᱟ ᱠᱟᱱᱟ, ᱚᱠᱟᱨᱤᱧ ᱨᱟᱜᱟ, ᱦᱮᱸ ᱪᱮ? ᱟᱫᱚ ᱤᱧ ᱱᱚᱣᱟᱧ ᱵᱟᱰᱟᱭ ᱥᱟᱱᱟᱧ ᱠᱟᱱᱟ, ᱠᱩᱲᱤ ᱡᱩᱫᱤ ᱠᱚᱲᱟ ᱡᱟᱦᱟᱸᱭ ᱥᱟᱞᱟᱜ ᱮ ᱥᱚᱝᱜᱚᱢᱟ, ᱦᱮᱸ ᱪᱮ, ᱪᱟᱦᱟᱣᱟᱭ, ᱠᱚᱯᱟᱨᱮᱴᱟᱭ, ᱨᱟᱹᱥᱠᱟᱹᱜᱼᱟᱭ, ᱨᱚᱢᱚᱡᱟᱭ, ᱮᱱᱠᱷᱟᱱ ᱠᱚᱲᱟ ᱡᱩᱫᱤ ᱠᱚᱯᱟᱨᱮᱴ ᱠᱮᱫ ᱠᱷᱟᱱ ᱢᱟ ᱨᱮᱯ ᱢᱟ ᱵᱟᱹᱱᱩᱜ᱾ ᱟᱨ ᱠᱩᱲᱤ ᱡᱩᱫᱤᱢ ᱟᱡ ᱥᱟᱞᱟᱜ ᱥᱟᱹᱜᱟᱹᱭ ᱥᱟᱱᱟᱢᱟ, ᱵᱟᱭ ᱠᱚᱯᱟᱨᱮᱴ ᱠᱮᱜᱼᱟ, ᱮᱱᱠᱷᱟᱱ ᱱᱚᱣᱟ ᱫᱚ ᱨᱮᱯ᱾ ᱟᱨ ᱵᱟᱝᱠᱷᱟᱱ ᱠᱤᱪᱷᱩ ᱫᱤᱱᱮ ᱠᱚᱯᱟᱨᱮᱴ ᱠᱮᱜᱼᱟ, ᱠᱤᱪᱷᱩ ᱫᱤᱱ ᱵᱤᱱ ᱥᱟᱹᱜᱟᱹᱭ ᱥᱚᱢᱯᱚᱨᱠᱚ ᱠᱮᱜᱼᱟ, ᱫᱩᱞᱟᱹᱲ ᱠᱮᱜᱼᱟ ᱵᱤᱱ, ᱦᱚᱲᱢᱚ ᱥᱟᱹᱜᱟᱹᱭ ᱛᱟᱦᱮᱸᱭᱮᱱᱟ, ᱚᱱᱟ ᱯᱚᱨᱮ ᱟᱨᱦᱚᱸ ᱚᱱᱮ ᱵᱷᱟᱫᱚᱨ ᱵᱚᱸᱜᱟ ᱥᱮᱛᱟ ᱞᱮᱠᱟ ᱟᱨ ᱢᱤᱫᱴᱤᱡ ᱚᱱᱟ ᱪᱚᱴᱨᱮ ᱫᱮᱡᱚᱜᱼᱟᱭ ᱠᱷᱟᱱ, ᱡᱩᱫᱤ ᱢᱟᱲᱟᱝᱤᱡ ᱮ ᱨᱤᱡᱮᱠᱴ ᱦᱚᱪᱚᱭᱮᱱᱟ, ᱦᱟᱹᱱᱤ ᱥᱮᱛᱟ ᱢᱤᱫ ᱫᱷᱟᱣ ᱮ ᱫᱮᱡᱚᱜᱼᱟ᱾ ᱚᱱᱟ ᱯᱚᱨᱮ ᱟᱨᱦᱚᱸ ᱟᱹᱰᱤ ᱰᱷᱮᱨ ᱥᱮᱛᱟ ᱠᱚ ᱵᱚᱫᱚᱞ ᱤᱫᱤᱭᱟ᱾ ᱟᱨ ᱢᱟᱲᱟᱝ ᱠᱚᱫᱚ ᱠᱚ ᱨᱟᱹᱜᱤᱜᱼᱟ, ᱤᱧ ᱪᱮᱫᱟᱜ ᱪᱟᱱᱥ ᱵᱟᱹᱧ ᱧᱟᱢᱮᱜᱼᱟ? ᱮᱱᱠᱷᱟᱱ ᱢᱟᱲᱟᱝ ᱠᱚᱫᱚ ᱠᱩᱲᱤ ᱫᱚ ᱪᱮᱫ ᱮ ᱪᱤᱠᱟ ᱠᱚᱣᱟ? ᱱᱩᱠᱩ ᱫᱚᱠᱚ ᱨᱮᱯ ᱠᱟᱱᱟᱭ ᱢᱮᱱᱟ᱾ ᱢᱟᱲᱟᱝ ᱫᱚ ᱩᱱᱠᱩ ᱥᱟᱞᱟᱜ ᱜᱮ ᱯᱮᱲᱟᱭ ᱛᱟᱦᱮᱱᱟ, ᱛᱟᱭᱱᱚᱢ ᱦᱚᱲ ᱵᱚᱫᱚᱞ ᱤᱫᱤ ᱠᱚᱣᱟ, ᱮᱠ ᱥᱮ ᱮᱠ 1000 ᱜᱚᱴᱟᱝ ᱮ ᱵᱚᱫᱚᱞ ᱤᱫᱤ ᱠᱚᱣᱟ᱾ ᱛᱟᱭᱱᱚᱢ ᱫᱚ ᱫᱚᱥᱟᱨ ᱯᱮᱥᱟᱨ ᱠᱚᱫᱚᱭ ᱢᱮᱱᱟ, ᱩᱱᱠᱩ ᱫᱚ ᱵᱮᱥ ᱯᱮᱲᱟ, ᱟᱨ ᱦᱟᱱᱠᱩ ᱢᱟᱲᱟᱝ ᱠᱚ ᱱᱟᱦᱟᱜ ᱨᱤᱡᱮᱠᱴ ᱟᱠᱟᱫ ᱠᱚᱣᱟ, ᱩᱱᱠᱩ ᱫᱚ ᱨᱮᱯ ᱠᱚ᱾ ᱚᱱᱮ ᱚᱱᱠᱟ ᱛᱟᱵᱚ, ᱚᱠᱟ ᱫᱚ ᱚᱨᱤᱡᱤᱱᱟᱞ ᱨᱮᱯ, ᱡᱚᱯᱚᱴ ᱮᱨᱟᱛᱮ ᱨᱮᱯ, ᱪᱮ ᱡᱷᱟᱹᱞ ᱠᱷᱚᱱ ᱨᱮᱯᱚᱜ ᱠᱟᱱᱟ, ᱤᱧ ᱨᱮᱯ ᱦᱚᱪᱚᱭᱮᱱᱟ, ᱚᱱᱟᱧ ᱵᱟᱲᱟᱭ, ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱪᱮ ᱤᱧ ᱨᱮᱯᱮᱫ ᱠᱚᱣᱟ ᱪᱮᱫ ᱞᱮᱠᱟ, ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱱᱚᱜᱼᱚ ᱱᱚᱝᱠᱟ ᱛᱟᱵᱚ᱾ ᱤᱧ ᱢᱤᱫᱴᱤᱡ ᱱᱮᱦᱚᱨ ᱥᱟᱱᱟᱧ ᱠᱟᱱᱟ, ᱢᱤᱫᱴᱤᱡ ᱠᱩᱲᱤ ᱦᱚᱯᱚᱱ ᱡᱩᱫᱤ ᱵᱟᱭ ᱵᱟᱯᱞᱟ ᱟᱠᱟᱱᱟ ᱟᱨ ᱵᱟᱝᱠᱷᱟᱱ ᱵᱟᱯᱞᱟ ᱟᱠᱟᱱ ᱨᱮᱦᱚᱸ ᱟᱡ ᱡᱟᱶᱟᱭ ᱜᱚᱡ ᱟᱠᱟᱱᱟ, ᱵᱟᱨᱭᱟ ᱠᱮᱥ ᱢᱮᱱᱟᱜᱼᱟ᱾ ᱡᱩᱫᱤ ᱰᱟᱺᱜᱩᱣᱟᱹ ᱜᱮᱭᱟᱭ, ᱩᱱᱤ ᱡᱩᱫᱤ ᱢᱟᱱᱮ ᱢᱤᱫᱴᱤᱡ ᱠᱷᱚᱱ ᱟᱹᱰᱤ ᱰᱷᱮᱨ ᱥᱮᱠᱥ ᱯᱟᱨᱴᱱᱟᱨ, ᱥᱮᱠᱥᱩᱣᱟᱞ ᱯᱟᱨᱴᱱᱟᱨ ᱪᱮᱧᱡᱮᱥ ᱤᱫᱤᱭᱮᱫ ᱠᱚᱣᱟ, ᱠᱷᱟᱱ ᱱᱚᱣᱟ ᱩᱯᱨᱮ ᱪᱮᱫ ᱥᱟᱹᱥᱛᱤ ᱢᱮᱱᱟᱜᱼᱟ? ᱪᱤᱠᱟᱹᱛᱮ ᱟᱡ ᱢᱟ ᱡᱚᱛᱚ ᱠᱚ ᱠᱚᱯᱟᱨᱮᱴ ᱟᱠᱟᱱᱟ, ᱡᱟᱦᱟᱸ ᱨᱮ ᱵᱷᱤᱸᱫᱟᱹᱲᱚᱜ ᱠᱟᱱᱟ ᱚᱸᱰᱮ ᱜᱮ ᱥᱤᱠᱲᱤᱡ ᱟᱨ ᱵᱟᱪᱷᱟᱣ ᱡᱚᱝᱟᱜ ᱠᱟᱱᱟ᱾ ᱟᱡᱟᱜ ᱠᱩᱥᱤ ᱢᱚᱱ ᱢᱚᱛᱟᱵᱚᱠ ᱠᱚᱲᱟᱭ ᱨᱤᱡᱮᱠᱴᱮᱰ ᱠᱚᱣᱟ, ᱮᱠᱥᱮᱯᱴᱮᱰ ᱠᱚᱣᱟᱭ, ᱵᱚᱫᱚᱞ ᱟᱠᱟᱭ ᱛᱟᱦᱮᱱ ᱠᱟᱱᱟ᱾ ᱮᱱᱠᱷᱟᱱ ᱡᱟᱦᱟᱸᱭ ᱠᱚᱠᱚ ᱨᱤᱡᱮᱠᱴ ᱦᱚᱪᱚᱜ ᱠᱟᱱᱟ, ᱩᱱᱠᱩ ᱢᱟᱠᱚ ᱫᱩᱠᱚᱜ ᱠᱟᱱ ᱜᱮᱭᱟ᱾ ᱩᱱᱠᱩ ᱡᱟᱦᱟᱱᱟᱜ ᱪᱮᱫ ᱞᱮᱠᱟᱨᱮ ᱵᱟᱠᱚ ᱠᱞᱮᱢ ᱫᱟᱲᱮᱭᱟᱜᱼᱟ᱾ ᱪᱮᱫᱟᱜ? ᱠᱞᱮᱢ ᱟᱠᱟᱫ ᱠᱷᱟᱱ ᱜᱮ ᱨᱮᱯ ᱠᱮᱥ ᱮ ᱫᱚᱥ ᱠᱚᱣᱟ ᱥᱮ᱾ 1 ᱱᱚᱢᱵᱚᱨ ᱠᱟᱛᱷᱟ᱾ 2 ᱱᱚᱢᱵᱚᱨ ᱠᱟᱛᱷᱟ ᱱᱚᱣᱟ ᱠᱟᱱᱟ, ᱡᱟᱦᱟᱸᱭ ᱛᱟᱵᱚᱭ ᱵᱟᱯᱞᱟ ᱟᱠᱟᱱᱟ, ᱟᱡ ᱡᱟᱶᱟᱭ ᱛᱟᱦᱮᱱ ᱛᱩᱞᱩᱡ ᱛᱮ ᱮᱴᱟᱜ ᱨᱮ ᱠᱟᱨᱵᱟᱨᱟᱭ, ᱚᱱᱟ ᱛᱤᱱᱟᱹᱜ ᱢᱟᱨᱟᱝ ᱠᱨᱟᱭᱤᱢ ᱠᱟᱱᱟ ᱪᱮ ᱵᱟᱝ ᱠᱟᱱᱟ? ᱪᱮ ᱡᱩᱫᱤ ᱟᱡ ᱡᱟᱶᱟᱭ ᱜᱚᱡ ᱟᱠᱟᱱᱟ ᱟᱨ ᱫᱚᱲᱦᱟ ᱡᱟᱶᱟᱭᱚᱜ ᱥᱟᱱᱟᱭᱮ ᱠᱟᱱᱟ, ᱚᱱᱟᱭ ᱠᱟᱹᱢᱤ ᱠᱟᱱᱟ, ᱚᱱᱟ ᱢᱤᱫᱴᱤᱡ ᱟᱞᱟᱜᱽ ᱠᱟᱛᱷᱟ ᱠᱟᱱᱟ᱾ ᱠᱤᱱᱛᱩ ᱠᱚᱲᱟ ᱫᱚ ᱡᱟᱦᱟᱸᱭ ᱛᱟᱵᱚ ᱱᱚᱝᱠᱟ ᱰᱟᱺᱜᱩᱣᱟᱹ ᱜᱮᱭᱟᱭ, ᱩᱱᱤ ᱦᱚᱸ ᱟᱡᱟᱜ ᱤᱪᱪᱷᱟ ᱢᱚᱛᱟᱵᱚᱠ ᱫᱚ ᱡᱟᱦᱟᱸᱭ ᱥᱟᱞᱟᱜ ᱫᱚ ᱵᱟᱭ ᱢᱮᱱᱴᱮᱱ ᱫᱟᱲᱮᱭᱟᱜᱼᱟ᱾ ᱪᱤᱠᱟᱹᱛᱮ ᱟᱡ ᱠᱚ ᱠᱚᱯᱟᱨᱮᱴ ᱮᱭᱟ, ᱮᱱᱠᱷᱟᱱᱮ ᱠᱚᱨᱟᱣ ᱫᱟᱲᱮᱭᱟᱜᱼᱟ, ᱵᱟᱝᱠᱷᱟᱱ ᱵᱟᱝᱟ᱾ ᱢᱤᱥᱠᱚᱯᱟᱨᱮᱥᱚᱱ, ᱢᱤᱥᱠᱚᱯᱟᱨᱮᱥᱚᱱ ᱨᱮᱯ ᱨᱮᱱᱟᱜ ᱟᱨ ᱢᱤᱫᱴᱤᱡ ᱢᱟᱱᱮ ᱤᱭᱟᱹ ᱠᱟᱱᱟ, ᱵᱷᱤᱛᱨᱤᱭᱟᱹ ᱠᱟᱛᱷᱟ ᱠᱟᱱᱟ᱾ ᱡᱟᱦᱟᱸᱭ ᱠᱩᱲᱤ ᱢᱤᱥᱠᱚᱯᱟᱨᱮᱥᱚᱱ ᱠᱮᱫ ᱢᱮ, ᱮᱱᱠᱷᱟᱱ ᱫᱚ ᱡᱩᱫᱤ ᱟᱴᱮᱢᱯᱴᱟᱢ, ᱮᱱᱠᱷᱟᱱ ᱚᱱᱟ ᱫᱚ ᱨᱮᱯ ᱠᱟᱱᱟ᱾ ᱟᱡ ᱡᱩᱫᱤ ᱠᱩᱥᱤᱭᱮᱱᱟᱭ, 10 ᱛᱷᱚᱨ 10 ᱡᱚᱱ ᱥᱟᱞᱟᱜ ᱥᱟᱹᱜᱟᱹᱭ ᱫᱚᱦᱚᱭ ᱨᱮᱦᱚᱸ ᱨᱮᱯ ᱜᱮ ᱵᱟᱝ ᱠᱟᱱᱟ᱾ ᱠᱷᱟᱱ ᱠᱩᱲᱤ ᱠᱚ ᱱᱚᱣᱟ ᱟᱡᱟᱫᱤ ᱥᱮᱠᱥ ᱨᱮᱱᱟᱜ ᱪᱮᱫ ᱞᱮᱠᱟᱨᱮ ᱯᱟᱨᱢᱤᱴ ᱠᱚ ᱧᱟᱢ ᱟᱠᱟᱫᱟ? ᱩᱱᱠᱩ ᱨᱮᱯ ᱠᱮᱥ ᱨᱮ ᱵᱟᱠᱚ ᱯᱷᱟᱸᱥᱟᱜ ᱠᱟᱱᱟ᱾ ᱩᱱᱠᱩ ᱚᱠᱚᱭᱟᱜ ᱚᱲᱟᱜ ᱫᱩᱣᱟᱹᱨ ᱨᱟᱹᱯᱩᱫ, ᱚᱠᱚᱭ ᱚᱠᱚᱭᱟᱜ ᱱᱚᱥᱴᱚ ᱨᱮᱢᱟ ᱵᱟᱠᱚ ᱧᱩᱛᱩᱢᱚᱜ ᱠᱟᱱᱟ᱾ ᱟᱠᱚ ᱢᱟ ᱠᱩᱲᱤ ᱢᱟ ᱥᱟᱛᱚᱞ ᱜᱮᱠᱚ ᱞᱟᱹᱭᱚᱜ ᱠᱟᱱᱟ ᱛᱟᱵᱚ, ᱟᱨ ᱫᱮᱠᱷᱟᱜ ᱠᱟᱱ ᱜᱮᱭᱟ ᱠᱚ᱾ ᱤᱧ ᱵᱟᱹᱧ ᱢᱮᱱᱟ ᱵᱟᱹᱲᱤᱡ ᱠᱩᱲᱤ ᱠᱟᱱᱟ ᱠᱚ ᱡᱚᱛᱚ ᱫᱚ ᱱᱟᱜ, ᱵᱮᱥ ᱠᱚᱦᱚᱸ ᱢᱮᱱᱟᱜ ᱠᱚᱜᱮᱭᱟ, ᱵᱮᱥ ᱠᱩᱲᱤ ᱦᱚᱸ ᱢᱮᱱᱟᱜ ᱠᱚᱜᱮᱭᱟ᱾ ᱠᱤᱱᱛᱩ ᱡᱟᱦᱟᱸᱭ ᱠᱚ ᱛᱟᱵᱚ ᱢᱟᱞᱴᱤᱯᱚᱞ ᱥᱮᱠᱥ ᱯᱟᱨᱴᱱᱟᱨ ᱠᱚ ᱫᱚᱦᱚᱭᱮᱫ ᱠᱚᱣᱟ, ᱩᱱᱠᱩ ᱢᱟ ᱛᱤᱥ ᱦᱚᱸ ᱨᱮᱯ ᱨᱮ ᱵᱟᱠᱚ ᱠᱟᱣᱩᱱᱴᱚᱜ ᱠᱟᱱᱟ, ᱡᱮᱦᱮᱛᱩ ᱠᱚᱲᱟ ᱠᱚ ᱠᱚᱯᱟᱨᱮᱴᱟ᱾ ᱠᱚᱲᱟ ᱫᱚ ᱠᱩᱲᱤᱭᱟᱜ ᱰᱤᱢᱟᱱᱰ ᱵᱚ, ᱤᱪᱪᱷᱟ ᱵᱚ ᱯᱩᱨᱚᱱᱟ, ᱪᱟᱦᱮ ᱡᱚᱢ ᱧᱩ, ᱪᱟᱦᱮ ᱞᱩᱜᱽᱲᱤ ᱞᱟᱯᱚ, ᱪᱟᱦᱮ ᱦᱚᱨᱚᱜ ᱯᱟᱜᱽᱨᱟ, ᱪᱮ ᱵᱟᱝᱠᱷᱟᱱ ᱡᱟᱦᱟᱱᱟᱜ᱾ ᱠᱚᱲᱟ ᱫᱚ ᱪᱮᱫ ᱪᱚᱝᱮ ᱢᱮᱛᱟᱫ ᱢᱮᱭᱟ, ᱠᱩᱲᱤᱢ ᱟᱸᱡᱚᱢ ᱠᱮᱜᱼᱟ᱾ ᱟᱪᱪᱷᱟ, ᱠᱚᱲᱟ ᱡᱩᱫᱤ ᱟᱢ ᱥᱮᱠᱥ ᱥᱟᱱᱟᱢᱟ, ᱮᱱᱠᱷᱟᱱ ᱚᱠᱚᱭ ᱠᱩᱲᱤ ᱱᱟᱦᱟᱜ ᱮ ᱢᱮᱱᱟ, "ᱫᱮ ᱢᱟ ᱥᱮᱠᱥ ᱜᱚᱫᱤᱧ ᱢᱮ"? ᱚᱠᱚᱭ ᱫᱚ ᱚᱠᱟ ᱞᱮᱠᱟᱭ ᱢᱮᱛᱟᱢᱟ, ᱚᱠᱚᱭ ᱫᱚ ᱫᱟᱹᱨᱩᱲ ᱢᱮ, ᱚᱠᱚᱭ ᱫᱚ ᱫᱟᱞ ᱢᱮ, ᱚᱠᱚᱭ ᱫᱚ ᱨᱮᱯ ᱮ ᱫᱚᱥ ᱢᱮᱭᱟ, ᱚᱠᱚᱭ ᱪᱮᱫ ᱠᱚᱪᱚᱭ ᱫᱚᱥ ᱢᱮᱭᱟ ᱪᱮ᱾ ᱛᱚ ᱡᱩᱫᱤ ᱤᱧ ᱱᱤᱛᱚᱜ ᱢᱤᱫᱴᱤᱡ ᱢᱟᱨᱟᱝ ᱠᱟᱛᱷᱟᱧ ᱢᱮᱱᱮᱜᱼᱟ, ᱡᱩᱫᱤ ᱛᱟᱵᱚ ᱤᱧᱟᱹᱜ ᱠᱟᱛᱷᱟ ᱨᱮ ᱱᱟᱥᱮ ᱫᱷᱟᱨᱟ ᱱᱮᱜᱮᱴᱤᱵᱷ ᱯᱚᱡᱤᱴᱤᱵᱷ ᱜᱟᱵᱮᱭᱟᱱᱟ, ᱵᱟᱹᱲᱤᱡ ᱡᱩᱫᱤᱧ ᱨᱚᱲᱮᱜᱼᱟ ᱚᱱᱟ ᱦᱚᱸ, ᱟᱨ ᱵᱮᱥ ᱡᱩᱫᱤᱧ ᱨᱚᱲᱮᱜᱼᱟ ᱚᱱᱟ ᱦᱚᱸ, ᱡᱩᱫᱤ ᱯᱮ ᱠᱩᱥᱤᱭᱟᱜᱼᱟ ᱱᱟᱥᱮ ᱫᱷᱟᱨᱟ, ᱮᱱᱠᱷᱟᱱ ᱱᱚᱣᱟ ᱩᱱᱟᱹᱜ ᱰᱷᱮᱨ ᱦᱚᱲ ᱥᱮᱭᱟᱨ ᱟᱠᱚ ᱯᱮ, ᱩᱱᱟᱹᱜ ᱰᱷᱮᱨ ᱦᱚᱲ ᱥᱮᱭᱟᱨ ᱟᱠᱚ ᱯᱮ᱾ ᱱᱚᱣᱟ ᱠᱟᱛᱷᱟ ᱞᱟᱥᱴ ᱨᱮ ᱟᱵᱚ ᱫᱤᱥᱚᱢ ᱨᱮᱱ ᱢᱟᱱ ᱱᱮᱛᱟ ᱠᱚ ᱮᱢᱟᱱ ᱛᱮᱢᱟᱱ ᱟᱨ ᱢᱟᱨᱟᱝ ᱟᱭᱳ ᱫᱨᱳᱯᱚᱫᱤ ᱟᱭᱳ ᱴᱷᱮᱱᱤᱧ ᱱᱮᱦᱚᱨᱮᱜᱼᱟ, ᱡᱩᱫᱤ ᱟᱡ ᱠᱚᱲᱟ ᱨᱮᱯ ᱠᱮᱥ ᱨᱮ ᱯᱷᱟᱸᱥᱤ ᱫᱟᱲᱮᱭᱟᱠᱚᱣᱟᱭ, ᱮᱱᱠᱷᱟᱱ ᱠᱩᱲᱤ ᱟᱡ ᱡᱟᱶᱟᱭ ᱵᱟᱭ ᱜᱚᱡ ᱟᱠᱟᱱᱟ ᱟᱨ ᱵᱟᱝᱠᱷᱟᱱᱮ ᱜᱚᱡ ᱟᱠᱟᱱᱟ, ᱫᱚᱦᱲᱟ ᱡᱟᱶᱟᱭᱚᱜ ᱵᱟᱠᱷᱨᱟ ᱢᱤᱫᱴᱤᱡ ᱦᱚᱲ ᱥᱟᱞᱟᱜ, ᱥᱤᱝᱜᱮᱞ ᱦᱚᱲ ᱥᱟᱞᱟᱜ ᱥᱮᱠᱥ ᱨᱤᱞᱮᱥᱚᱱᱮ ᱫᱚᱦᱚ ᱫᱟᱲᱮᱭᱟᱜᱼᱟ᱾ ᱠᱩᱲᱤ ᱡᱩᱫᱤ ᱢᱟᱞᱴᱤᱯᱩᱞ ᱯᱟᱨᱴᱱᱟᱨ ᱟᱨ ᱥᱮᱠᱥ ᱨᱤᱞᱮᱥᱚᱱᱮ ᱫᱚᱦᱚᱭᱮᱜᱼᱟ, ᱠᱷᱟᱱ ᱩᱱᱤ ᱦᱚᱸ ᱯᱷᱟᱸᱥᱤ ᱠᱚ ᱮᱢᱟᱭ ᱢᱟ᱾ ᱪᱮᱠᱟᱛᱮ ᱩᱱᱤ ᱢᱟᱞᱴᱤᱯᱩᱞ ᱥᱮᱠᱥ ᱯᱟᱨᱴᱱᱟᱨ ᱮ ᱫᱚᱦᱚ ᱠᱚᱣᱟ, ᱮᱱᱠᱷᱟᱱ ᱱᱤᱦᱟᱹᱛᱤ ᱠᱚ ᱛᱟᱯᱟᱢ ᱜᱮᱭᱟ᱾ ᱩᱱᱤ ᱟᱡ ᱥᱟᱞᱟᱜ ᱦᱚᱸᱠᱚ ᱛᱟᱯᱟᱢᱟ, ᱪᱮ ᱟᱠᱚ ᱟᱠᱚ ᱦᱚᱸᱠᱚ ᱛᱟᱯᱟᱢᱟ᱾ ᱚᱱᱟ ᱤᱫᱤᱛᱮ ᱢᱤᱫ ᱦᱚᱲᱟᱜ ᱡᱤᱵᱚᱱ ᱪᱟᱞᱟᱣ ᱫᱟᱲᱮᱭᱟᱜᱼᱟ, ᱢᱤᱫᱴᱤᱡ ᱯᱚᱨᱤᱵᱟᱨ ᱨᱟᱹᱯᱩᱫ ᱫᱟᱲᱮᱭᱟᱜᱼᱟ᱾ ᱮᱱᱠᱷᱟᱱ ᱠᱩᱲᱤ ᱦᱚᱯᱚᱱ ᱫᱚ ᱪᱮᱫᱟᱜ ᱯᱷᱟᱸᱥᱤ ᱵᱟᱵᱚ ᱮᱢᱟ ᱠᱚᱣᱟ? ᱪᱮ ᱠᱩᱲᱤ ᱫᱚ ᱢᱟᱱᱮ ᱟᱭᱳ ᱛᱟᱵᱚ ᱠᱩᱲᱤ ᱠᱟᱱᱟᱭ ᱫᱚ, ᱚᱱᱟ ᱪᱤᱠᱟᱹ ᱩᱱᱤ ᱢᱟᱨᱟᱝ ᱟᱭᱳ ᱛᱟᱵᱚ ᱡᱟᱦᱟᱸᱭ ᱱᱟᱜ ᱫᱨᱳᱯᱚᱫᱤ ᱢᱮᱰᱟᱢ, ᱮᱱᱠᱷᱟᱱ ᱠᱩᱲᱤ ᱫᱚ ᱱᱚᱣᱟ ᱫᱚ ᱢᱟᱱᱮ ᱜᱩᱸᱜᱩᱫ ᱠᱟᱠᱚ ᱠᱟᱱᱟᱭ ᱟᱡᱟᱜ ᱩᱢᱩᱞ ᱨᱮ᱾ ᱤᱧ ᱫᱩᱧ ᱢᱮᱱᱟ ᱢᱟᱞᱴᱤᱯᱩᱞ ᱥᱮᱠᱥ ᱯᱟᱨᱴᱱᱟᱨ ᱡᱟᱦᱟᱸᱭ ᱜᱮ ᱫᱚᱦᱚ ᱠᱚᱣᱟᱭ, ᱪᱟᱦᱮ ᱰᱟᱺᱜᱩᱣᱟᱹ ᱠᱩᱲᱤ, ᱪᱟᱦᱮ ᱵᱟᱹᱦᱩᱣᱟᱱ ᱠᱩᱲᱤ, ᱢᱤᱫᱴᱤᱡ ᱯᱚᱡᱤᱴᱤᱵᱷ ᱯᱷᱮᱠᱴᱚᱨ ᱛᱟᱦᱮᱱ ᱫᱚᱨᱠᱟᱨ᱾ ᱡᱩᱫᱤ ᱟᱡ ᱡᱟᱶᱟᱭ ᱜᱚᱡ ᱟᱠᱟᱱᱟ, ᱪᱮ ᱟᱡ ᱡᱟᱶᱟᱭ ᱥᱟᱞᱟᱜ ᱮ ᱛᱟᱞᱟᱠ ᱟᱠᱟᱜᱼᱟ, ᱮᱴᱟᱜ ᱥᱟᱞ ᱨᱮ ᱵᱟᱯᱞᱟᱜ ᱥᱟᱱᱟᱭᱮ ᱠᱟᱱᱟ, ᱵᱟᱝᱠᱷᱟᱱ ᱞᱚᱵᱷ ᱮᱜᱼᱟ, ᱰᱟᱭᱵᱷᱚᱨᱥ ᱟᱠᱟᱱᱟᱭ, ᱚᱱᱟ ᱠᱮᱥ ᱫᱚ ᱠᱚᱱᱥᱤᱰᱟᱨᱮᱴ ᱜᱮᱭᱟ, ᱠᱚᱱᱥᱤᱰᱟᱨᱮᱵᱚᱞ᱾ ᱠᱤᱱᱛᱩ ᱚᱠᱟ ᱡᱤᱱᱤᱥ ᱦᱚᱸ ᱵᱟᱝᱟ, ᱩᱱᱤ ᱱᱟ ᱚᱠᱟᱨᱮ ᱡᱟᱶᱟᱭᱚᱜ ᱠᱟᱱᱟᱭ, ᱱᱟ ᱟᱡ ᱡᱟᱶᱟᱭ ᱥᱟᱞᱟᱜ ᱦᱚᱸᱭ ᱫᱚᱦᱚᱭᱮᱜᱼᱟ, ᱱᱚᱝᱠᱟᱱ ᱠᱩᱲᱤ ᱫᱚ ᱮᱰᱥ ᱠᱚ ᱯᱷᱮᱞᱟᱣᱟ, ᱥᱯᱨᱮᱰ ᱟᱠᱚ, ᱢᱟᱨᱟᱝ ᱢᱟᱨᱟᱝ ᱥᱮᱠᱥᱩᱣᱟᱞ ᱰᱤᱡᱤᱡᱽ, ᱡᱟᱦᱟᱸ ᱠᱚ ᱢᱮᱛᱟᱜ ᱠᱟᱱᱟ ᱥᱮᱠᱥᱩᱣᱟᱞ ᱴᱨᱟᱱᱥᱢᱤᱴᱮᱰ ᱰᱤᱡᱤᱡᱽ, ᱱᱩᱠᱩ ᱠᱩᱲᱤ ᱠᱚ ᱯᱷᱮᱞᱟᱣᱮᱫᱼᱟ᱾ ᱟᱨ ᱱᱩᱠᱩ ᱫᱚ ᱟᱵᱚ ᱫᱮᱥ ᱨᱮ, ᱫᱤᱥᱚᱢ ᱨᱮ ᱥᱚᱱᱛᱨᱟᱥᱵᱟᱫᱤ ᱞᱮᱠᱟᱱ ᱠᱚ ᱠᱟᱱᱟ ᱠᱚ᱾ ᱱᱩᱠᱩ ᱫᱚ ᱫᱮᱥᱫᱨᱳᱦᱤ ᱠᱟᱱᱟ ᱠᱚ᱾ ᱱᱩᱠᱩ ᱡᱟᱦᱟᱸ ᱥᱮᱠᱥᱩᱣᱟᱞ ᱰᱤᱡᱤᱡᱽ ᱠᱚ ᱥᱯᱨᱮᱰᱟ, UTI, urinal tract infection, ᱵᱟᱝᱠᱷᱟᱱ STD, ᱵᱟᱝᱠᱷᱟᱱ ᱮᱰᱥ ᱠᱚ ᱯᱷᱮᱞᱟᱣᱟ, ᱱᱚᱣᱟ ᱛᱮᱫᱚ ᱟᱵᱚ ᱯᱚᱨᱤᱵᱟᱨ ᱨᱮ ᱮᱯᱷᱮᱠᱴᱟᱭ᱾ ᱟᱡᱟᱜ, ᱩᱱᱤ ᱠᱚᱲᱟ ᱯᱚᱨᱤᱵᱟᱨ ᱨᱮ ᱦᱟᱲᱟᱢ ᱵᱩᱲᱦᱤ ᱡᱩᱫᱤ ᱥᱣᱟᱢᱤ ᱥᱛᱨᱤ ᱠᱟᱱᱟ ᱠᱤᱱ, ᱩᱱᱠᱤᱱᱮ ᱱᱮᱭᱟᱣ ᱛᱟᱯᱟᱢ ᱦᱚᱪᱚ ᱠᱤᱱᱟ, ᱠᱚᱲᱟ ᱠᱚᱲᱟᱭ ᱛᱟᱯᱟᱢ ᱦᱚᱪᱚ ᱠᱚᱣᱟ, ᱟᱹᱰᱤ ᱯᱨᱚᱠᱟᱨᱮ ᱪᱤᱠᱟᱹ ᱫᱟᱲᱮᱭᱟᱜᱼᱟ ᱫᱩᱱᱤᱭᱟᱹ ᱨᱮ᱾ ᱠᱤᱱᱛᱩ ᱢᱤᱫᱴᱤᱡ ᱠᱚᱲᱟ ᱡᱩᱫᱤ ᱱᱚᱝᱠᱟ ᱢᱟᱞᱴᱤᱯᱩᱞ ᱥᱮᱠᱥ ᱯᱟᱨᱴᱱᱟᱨ ᱮ ᱫᱚᱦᱚ ᱠᱚᱣᱟ, ᱮᱱᱠᱷᱟᱱ ᱩᱱᱤ ᱫᱚ ᱠᱩᱲᱤ ᱟᱨᱟᱢ ᱛᱮ ᱨᱮᱯ ᱠᱮᱥ ᱨᱮᱠᱚ ᱯᱷᱟᱸᱥᱟᱣ ᱫᱟᱲᱮᱭᱟᱭᱟ᱾ ᱛᱚ ᱟᱨ ᱫᱚᱦᱲᱟᱧ ᱢᱮᱱᱟ, ᱯᱨᱮᱥᱤᱰᱮᱱᱴ ᱟᱭᱳ ᱴᱷᱮᱱᱤᱧ ᱱᱮᱦᱚᱨᱟ ᱡᱮ ᱠᱚᱲᱟ ᱢᱟ ᱯᱷᱟᱸᱥᱤᱢ ᱮᱢᱟ ᱠᱚᱣᱟ, ᱠᱩᱲᱤ ᱡᱩᱫᱤ ᱢᱟᱞᱴᱤᱯᱩᱞ ᱥᱮᱠᱥ ᱯᱟᱨᱴᱱᱟᱨ ᱠᱚ ᱫᱚᱦᱚ ᱠᱚᱣᱟ, ᱚᱱᱟ ᱨᱮᱱᱟᱜ ᱡᱩᱫᱤ ᱢᱟᱱᱮ ᱨᱮᱡᱟᱞᱴ ᱟᱣᱩᱴᱚᱜᱼᱟ, ᱪᱮ CDR ᱛᱮ, ᱪᱮ ᱯᱷᱳᱱ ᱛᱮ, ᱪᱮ ᱡᱟᱦᱟᱱᱟᱜ ᱛᱮᱜᱮ, ᱚᱠᱚᱭᱟᱜ ᱠᱮᱨᱮᱠᱴᱟᱨ ᱚᱠᱟ ᱞᱮᱠᱟᱱᱟ, ᱠᱷᱟᱱ ᱩᱱᱠᱩ ᱪᱮᱫ ᱥᱟᱹᱥᱛᱤᱢ ᱮᱢᱟ ᱠᱚᱣᱟ? ᱟᱨ ᱡᱩᱫᱤ ᱟᱢ ᱱᱮᱭᱟᱭᱫᱷᱤᱥ ᱠᱟᱱᱟᱢ, ᱱᱮᱭᱟᱭ ᱢᱟᱹᱪᱤ ᱨᱮ ᱢᱮᱱᱟᱢᱟ, ᱮᱱᱠᱷᱟᱱ ᱩᱱᱠᱩ ᱠᱩᱲᱤ ᱦᱚᱸ ᱢᱳᱨ ᱫᱮᱱ ᱣᱟᱱ ᱥᱮᱠᱥ ᱯᱟᱨᱴᱱᱟᱨ ᱡᱟᱦᱟᱸᱭ ᱜᱮᱠᱚ ᱫᱚᱦᱚ ᱠᱚᱣᱟ, ᱮᱱᱠᱷᱟᱱ ᱩᱱᱠᱩ ᱫᱚ ᱯᱷᱟᱸᱥᱤ ᱮᱢᱟ ᱠᱚᱢᱮ᱾ ᱩᱱᱠᱩ ᱯᱷᱟᱸᱥᱤ ᱵᱟᱢ ᱮᱢᱟ ᱠᱚ ᱠᱟᱱᱟ, ᱚᱱᱟ ᱨᱮᱱᱟᱜ ᱠᱟᱨᱚᱱ ᱦᱩᱭᱱᱟ ᱱᱚᱣᱟ ᱥᱮᱠᱥᱩᱣᱟᱞ ᱨᱮᱠᱮᱴ ᱥᱯᱨᱮᱰ ᱵᱟᱠᱷᱨᱟ, ᱥᱮ ᱟᱵᱚ ᱯᱨᱚᱥᱴᱤᱪᱩᱥᱚᱱ ᱵᱟᱲᱦᱟᱣ ᱵᱟᱠᱷᱨᱟ᱾ ᱥᱮ ᱩᱱᱠᱩ ᱯᱨᱚᱥᱴᱤᱪᱩᱴ ᱠᱚ ᱵᱟᱲᱦᱟᱣ ᱞᱮᱠᱷᱟᱱ ᱟᱵᱚᱣᱟᱜ ᱪᱮᱫ ᱛᱟᱵᱚ, ᱢᱟᱱᱮ, ᱤᱱᱠᱚᱢ ᱴᱮᱠᱥ ᱵᱚ ᱧᱟᱢᱮᱜᱼᱟ, ᱴᱮᱠᱥ ᱠᱚ ᱮᱢᱚᱜ ᱠᱟᱱᱟ, ᱚᱠᱚᱭᱟᱜ ᱯᱚᱠᱮᱴ ᱯᱮᱨᱮᱡᱚᱜ ᱠᱟᱱᱟ ᱯᱟᱪᱮᱫ? ᱚᱱᱟ ᱯᱟᱹᱨᱣᱟᱹ ᱟᱹᱠᱷᱨᱤᱧ ᱡᱟᱦᱟᱸ ᱞᱮᱠᱟ ᱵᱚ ᱮᱞᱟᱣ ᱠᱟᱜᱼᱟ, ᱯᱟᱹᱨᱣᱟᱹ, ᱤᱝᱞᱤᱥ ᱯᱟᱹᱨᱣᱟᱹ ᱟᱹᱠᱷᱨᱤᱧ ᱞᱮᱠᱷᱟᱱ ᱫᱚ ᱯᱟᱹᱨᱣᱟᱹ ᱫᱚ ᱵᱟᱝ ᱠᱟᱱᱟ, ᱧᱩᱭ ᱨᱮᱦᱚᱸ ᱴᱮᱠᱥ ᱮᱢ, ᱯᱩᱭᱥᱟᱹᱢ ᱮᱢ ᱠᱮᱫ ᱠᱷᱟᱱ ᱦᱩᱭᱩᱜᱼᱟ᱾ ᱛᱚ ᱱᱚᱣᱟ ᱦᱚᱸ ᱯᱩᱭᱥᱟᱹᱢ ᱮᱢ ᱞᱮᱠᱷᱟᱱ ᱫᱚ ᱩᱱᱤ ᱠᱩᱲᱤ ᱢᱟᱞᱴᱤᱯᱩᱞ ᱥᱮᱠᱥ ᱯᱟᱨᱴᱱᱟᱨ ᱮ ᱫᱚᱦᱚ ᱫᱟᱲᱮᱭᱟᱠᱚᱣᱟ, ᱟᱨ ᱠᱚᱲᱟ ᱫᱚ ᱨᱮᱯ ᱠᱮᱥ ᱨᱮᱠᱚ ᱯᱷᱟᱸᱥᱤᱭᱮᱭᱟ᱾ ᱤᱧ ᱱᱚᱣᱟᱧ ᱫᱚᱨᱠᱟᱨ ᱠᱟᱱᱟ, ᱤᱧᱟᱹᱜ ᱮᱠᱞᱟ ᱛᱮᱫᱚ ᱵᱟᱝᱟ᱾ ᱢᱤᱫᱴᱤᱡ ᱠᱩᱲᱤ ᱡᱩᱫᱤ ᱱᱟᱱᱟ ᱵᱤᱫᱷᱤ ᱠᱚᱲᱟᱭ ᱵᱮᱵᱚᱦᱟᱨ ᱠᱚᱣᱟ, ᱮᱱᱠᱷᱟᱱ ᱟᱠᱚ ᱚᱲᱟᱜ ᱨᱮ ᱱᱤᱦᱟᱹᱛᱤ ᱱᱮᱭᱟᱣ ᱛᱟᱯᱟᱢ ᱮᱦᱚᱵᱚᱜ ᱜᱮᱭᱟ ᱩᱱᱠᱩ ᱠᱚᱲᱟ ᱚᱲᱟᱜ ᱨᱮ, ᱥᱮ ᱥᱚᱢᱟᱡᱽ ᱨᱮ ᱠᱚᱲᱟ ᱠᱚᱲᱟ ᱢᱚᱫᱽᱫᱷᱮ ᱨᱮ, ᱟᱨ ᱥᱮᱠᱥᱩᱣᱟᱞ ᱴᱨᱟᱱᱥᱢᱤᱴᱮᱰ ᱰᱤᱡᱤᱡᱽ ᱱᱚᱣᱟ ᱥᱯᱨᱮᱰᱚᱜᱼᱟ᱾ ᱛᱚ ᱵᱟᱨ ᱵᱟᱨᱤᱧ ᱢᱮᱛᱟ ᱯᱮ ᱠᱟᱱᱟ ᱵᱚᱭᱦᱟ, ᱱᱚᱣᱟ ᱥᱯᱨᱮᱰ ᱯᱮ, ᱡᱮᱢᱚᱱ ᱦᱟᱹᱱᱤ ᱛᱟᱵᱚ ᱢᱟᱹᱱᱟᱱ ᱟᱭᱳ ᱴᱷᱮᱱ ᱥᱮᱴᱮᱨᱚᱜ ᱢᱟ᱾ ᱟᱨ ᱱᱩᱭ ᱡᱟᱦᱟᱸᱭ ᱠᱩᱲᱤ ᱢᱟᱞᱴᱤᱯᱩᱞ ᱥᱮᱠᱥ ᱯᱟᱨᱴᱱᱟᱨ ᱮ ᱫᱚᱦᱚ ᱠᱚᱣᱟ, ᱩᱱᱤ ᱫᱚ ᱦᱮᱝ᱾ ᱟᱨ ᱤᱧ ᱦᱚᱸᱠᱚ ᱦᱮᱝ ᱤᱧ ᱢᱟ, ᱡᱩᱫᱤ ᱤᱧᱟᱹᱜ ᱡᱟᱦᱟᱸ ᱯᱨᱩᱯᱷ ᱚᱰᱚᱠᱚᱜᱼᱟ, ᱚᱠᱚᱭ ᱠᱩᱲᱤᱧ ᱪᱷᱤᱛᱤ ᱵᱤᱛᱤ ᱠᱟᱱᱟ, ᱮᱢᱟᱱᱮ ᱠᱟᱹᱱᱟᱹᱧ, ᱩᱱᱤ ᱤᱧ ᱦᱚᱸᱠᱚ ᱦᱮᱝ ᱤᱧ ᱢᱟ᱾ ᱟᱨ ᱫᱚᱨᱠᱟᱨ ᱯᱟᱲᱟᱣ ᱞᱮᱱᱠᱷᱟᱱ ᱵᱟᱹᱨᱭᱟᱹᱲ ᱵᱟᱹᱵᱩ ᱦᱚᱸ ᱡᱩᱫᱤ ᱵᱟᱹᱲᱤᱡ ᱮ ᱠᱟᱹᱢᱤ ᱠᱟᱱᱟ, ᱩᱱᱤ ᱦᱚᱸᱠᱚ ᱦᱮᱝ ᱮᱢᱟ᱾ ᱟᱨ ᱱᱚᱣᱟ ᱠᱚᱨᱮᱱᱟᱜ ᱡᱚᱛᱚ ᱵᱟᱹᱨᱭᱟᱹᱲ ᱛᱤᱱᱟᱹᱜ ᱜᱟᱱ ᱦᱚᱲ ᱥᱟᱞᱟᱜ ᱛᱤᱱᱟᱹᱜ ᱨᱤᱞᱮᱥᱚᱱ ᱮ ᱫᱚᱦᱚᱭᱮᱫᱼᱟ, ᱛᱤᱱᱟᱹᱜ ᱜᱟᱱ ᱠᱩᱲᱤ ᱠᱚ ᱥᱟᱞᱟᱜ, ᱩᱱᱤ ᱡᱟᱦᱟᱸᱭ ᱜᱮ ᱱᱤᱛᱚᱜ ᱫᱚᱧ ᱢᱮᱱᱟ, ᱟᱨ ᱢᱤᱫᱴᱤᱡ ᱱᱮᱦᱚᱨ ᱛᱤᱧ, ᱡᱟᱦᱟᱸᱭ ᱜᱮ ᱯᱚᱫᱚ ᱨᱮᱵᱚ ᱛᱟᱦᱮᱱᱟ, ᱥᱚᱢᱟᱡᱽ ᱥᱩᱥᱟᱹᱨᱤᱭᱟᱹ ᱨᱮᱵᱚ ᱛᱟᱦᱮᱱᱟ, ᱯᱩᱞᱤᱥ ᱨᱮᱵᱚ ᱛᱟᱦᱮᱱᱟ, ᱡᱟᱦᱟᱸ ᱨᱮᱜᱮ, ᱩᱱᱤ ᱚᱱᱟ ᱯᱚᱫᱚ ᱨᱮ ᱦᱤᱡᱩᱜ ᱢᱟᱲᱟᱝ ᱨᱮ CDR ᱩᱱᱤᱭᱟᱜ ᱵᱚ ᱪᱮᱠᱟ, ᱥᱮ ᱢᱟᱱᱮ ᱠᱚᱞ ᱰᱤᱴᱮᱞ ᱨᱮᱠᱚᱨᱰᱤᱝ, ᱩᱱᱤᱭᱟᱜ ᱦᱤᱥᱴᱨᱤ ᱵᱚ ᱧᱮᱞᱟ᱾ ᱪᱟᱦᱮ ᱯᱚᱞᱤᱴᱤᱠᱟᱞ ᱨᱮ ᱦᱤᱡᱩᱜ, ᱨᱟᱡᱽᱱᱮᱛᱟ ᱨᱮ ᱦᱤᱡᱩᱜ, ᱥᱳᱥᱟᱞ ᱣᱟᱨᱠᱟᱨ ᱨᱮ ᱦᱤᱡᱩᱜ, ᱯᱩᱞᱤᱥ ᱨᱮ ᱦᱤᱡᱩᱜ, ᱡᱟᱦᱟᱱᱟᱜ ᱜᱮ ᱯᱚᱫᱚ, ᱡᱟᱦᱟᱸᱭ ᱯᱚᱫᱚ ᱨᱮ ᱦᱤᱡᱩᱜ ᱟᱭ, ᱚᱱᱟ ᱢᱟᱲᱟᱝ ᱨᱮ ᱩᱱᱤᱭᱟᱜ CDR ᱡᱟᱸᱪᱚᱜ ᱢᱟ᱾ ᱛᱤᱱᱟᱹᱜ ᱜᱟᱱ ᱯᱟᱨᱴᱱᱟᱨ ᱠᱚ ᱥᱟᱞᱟᱜ ᱮ ᱠᱟᱛᱷᱟᱜ ᱠᱟᱱᱟ, ᱛᱤᱱᱟᱹᱜ ᱰᱷᱮᱨ ᱥᱮᱠᱥ ᱨᱮᱠᱮᱴ ᱥᱮ ᱯᱷᱮᱞᱟᱣᱮᱫᱼᱟ, ᱪᱮᱫ ᱮ ᱠᱟᱹᱢᱤ ᱠᱟᱱᱟ ᱵᱷᱤᱛᱟᱹᱨ ᱵᱟᱦᱮᱨ ᱛᱮ᱾ ᱡᱮᱢᱚᱱ ᱚᱠᱟ ᱨᱤᱱᱤᱡ ᱯᱩᱞᱤᱥ ᱮ ᱫᱮᱠᱷᱟᱣᱟᱭ ᱠᱟᱱᱟ ᱱᱚᱣᱟ ᱤᱭᱟᱹ ᱨᱮ, ᱱᱤᱭᱩᱡᱽ ᱨᱮ, ᱡᱮ ᱩᱱᱤ ᱯᱩᱞᱤᱥ ᱤᱱᱥᱯᱮᱠᱴᱚᱨ ᱪᱮ ᱪᱤᱞᱤ ᱠᱟᱱᱟᱭ, 3 ᱥᱴᱟᱨ ᱠᱟᱱᱟᱭ, ᱟᱹᱰᱤ ᱰᱷᱮᱨ ᱦᱚᱲ ᱴᱷᱮᱱ ᱯᱚᱭᱥᱟᱭ ᱡᱚᱢᱮᱫ ᱛᱟᱦᱮᱱ, ᱟᱹᱰᱤ ᱦᱚᱲ ᱠᱚ ᱥᱟᱞᱟᱜ ᱠᱨᱟᱭᱤᱢ ᱮ ᱠᱟᱹᱢᱤ ᱠᱟᱱ ᱛᱟᱦᱮᱱ, ᱩᱱᱤ ᱠᱚ ᱥᱟᱵ ᱟᱠᱟᱫᱮᱭᱟ, ᱚᱱᱟᱭ ᱫᱮᱠᱷᱟᱣᱮᱫ ᱛᱟᱦᱮᱱ᱾ ᱛᱚ ᱟᱵᱚ ᱩᱱᱤ ᱯᱩᱞᱤᱥ ᱪᱮᱫᱟᱜ ᱮᱢ ᱫᱚᱦᱚᱭᱟ? ᱪᱮᱫᱟᱜ ᱟᱹᱰᱤ ᱦᱚᱲᱟᱜ ᱚᱱᱤᱥᱴᱚ ᱦᱩᱭᱩᱜᱼᱟ? ᱟᱨ ᱪᱮᱫᱟᱜ ᱚᱱᱟ ᱢᱟᱲᱟᱝ ᱨᱮ ᱩᱱᱤ ᱡᱟᱦᱟᱸᱭ ᱜᱮ ᱡᱟᱦᱟᱱᱟᱜ ᱯᱚᱫᱚ ᱨᱮ ᱛᱟᱦᱮᱱᱟ, ᱢᱟᱨᱟᱝ ᱟᱭᱳ ᱴᱷᱮᱱ ᱤᱧᱟᱹᱜ ᱱᱮᱦᱚᱨ ᱢᱮᱱᱟᱜᱼᱟ, ᱩᱱᱠᱩᱣᱟᱜ ᱢᱟᱲᱟᱝ CDR ᱡᱟᱸᱪ ᱦᱩᱭᱩᱜ ᱢᱟ, ᱠᱚᱞ ᱰᱤᱴᱮᱞ ᱨᱮᱠᱚᱨᱰᱤᱝ, ᱪᱟᱦᱮ ᱤᱧ ᱪᱟᱦᱮ ᱡᱟᱦᱟᱸᱭ᱾ ᱟᱨ ᱮᱱᱟᱝ ᱯᱚᱫᱚ ᱨᱮᱵᱚ ᱧᱮᱞᱟ ᱵᱚ ᱛᱟᱦᱮᱱᱟ ᱵᱚ᱾ ᱟᱨ ᱱᱚᱣᱟ ᱨᱮ ᱪᱷᱟᱹᱯᱤᱛ ᱵᱟᱝᱟ, ᱱᱚᱣᱟ ᱠᱟᱛᱷᱟ ᱟᱹᱰᱤ ᱡᱳᱨ ᱥᱯᱨᱮᱰ ᱯᱮ ᱵᱚᱭᱦᱟ ᱠᱚ ᱛᱟᱵᱚ᱾ ᱱᱤᱱᱟᱹᱜ ᱜᱤᱧ ᱢᱮᱱᱟ, ᱵᱷᱤᱰᱤᱭᱳ ᱟᱹᱰᱤ ᱞᱚᱢᱵᱟᱜ ᱠᱟᱱᱟ᱾ ᱥᱟᱱᱟᱢ ᱠᱚ ᱡᱚᱦᱟᱨ᱾